ᱵᱟᱨ ᱠᱚᱞᱤᱧ ᱢᱮᱱᱟ, ᱚᱱᱟ ᱥᱟᱶᱛᱮ ᱟᱹᱞᱤᱧ ᱩᱭᱦᱟᱹᱨ ᱡᱟᱦᱟᱸ ᱠᱩᱬᱵᱤ ᱠᱚ ᱪᱮᱛᱟᱱ ᱨᱮ ᱡᱟᱦᱟᱸ ᱧᱮᱞᱚᱜ ᱠᱟᱱᱟ, ᱚᱱᱟ ᱪᱮᱛᱟᱱ ᱨᱮ ᱢᱤᱫ ᱵᱟᱨ ᱯᱚᱫ ᱠᱟᱛᱷᱟ ᱞᱤᱧ ᱫᱚᱦᱚᱭᱮᱫᱼᱟ ᱛᱟᱵᱚ᱾ ᱟᱫᱚ ᱯᱨᱚᱛᱷᱚᱢ ᱠᱟᱛᱷᱟ ᱞᱤᱧ ᱢᱮᱱᱟ, ᱱᱚᱣᱟ ᱰᱤᱡᱤᱴᱟᱞ ᱨᱮᱜᱮ 3-4 ᱫᱤᱱ ᱛᱚᱨᱮ ᱞᱤᱧ ᱧᱮᱞᱮᱫ ᱛᱟᱦᱮᱸ ᱫᱚ, ᱨᱟᱦᱩᱞ ᱜᱟᱱᱫᱷᱤᱭᱟᱜ ᱡᱚ ᱯᱮᱯᱟᱨ ᱨᱮ ᱚᱞ ᱟᱠᱟᱱᱟ, ᱚᱱᱟ ᱞᱤᱧ ᱯᱟᱲᱦᱟᱣᱮᱫ ᱛᱟᱦᱮᱸᱫ᱾ ᱟᱫᱚ ᱨᱟᱦᱩᱞ ᱜᱟᱱᱫᱷᱤ ᱦᱚᱸ ᱱᱤᱛᱚᱜ ᱫᱚ ᱢᱮᱱᱮᱜᱼᱟᱭ ᱠᱩᱬᱵᱤ ᱠᱚ ᱮᱥᱴᱤ ᱢᱟᱠᱚ ᱢᱮᱱᱛᱮ ᱠᱮᱱᱫᱨᱚ ᱥᱚᱨᱠᱟᱨᱮ ᱯᱨᱚᱥᱛᱟᱵ ᱮ ᱮᱢᱟᱭ ᱠᱟᱱᱟ, ᱵᱟᱝ ᱡᱳᱨᱮ ᱢᱮᱛᱟᱭ ᱠᱟᱱᱟ᱾ ᱟᱫᱚ ᱟᱵᱚ ᱵᱚ ᱩᱭᱦᱟᱹᱨ ᱜᱟᱱ ᱞᱮᱠᱷᱟᱱ, ᱟᱵᱚᱭᱤᱡ ᱡᱤᱣᱤᱫ ᱵᱚᱸᱜᱟ ᱥᱟᱞᱠᱷᱟᱱ ᱢᱩᱨᱢᱩ ᱜᱚᱢᱠᱮ ᱛᱤᱠᱤᱱ ᱡᱟᱦᱟᱸ ᱠᱤᱱ ᱩᱭᱦᱟᱹᱨ ᱟᱠᱟᱫᱼᱟ ᱡᱮ ᱛᱮᱦᱮᱧ ᱡᱩᱫᱤ ᱠᱩᱬᱵᱤ ᱡᱟᱹᱛᱤ ᱡᱩᱫᱤ ᱮᱥᱴᱤ ᱥᱩᱪᱤ ᱨᱮᱠᱚ ᱵᱚᱞᱚᱱᱟ, ᱮᱱᱠᱷᱟᱱ ᱟᱵᱚ ᱫᱚ ᱡᱚᱛᱚ ᱜᱚᱡ ᱪᱟᱵᱟ, ᱜᱚᱡ ᱢᱟᱵᱚ ᱜᱚᱡ ᱟᱠᱟᱱᱟ, ᱜᱚᱡ ᱟᱠᱟᱱ ᱞᱮᱠᱟ ᱢᱮᱱᱟᱜ ᱟᱠᱟᱫ ᱵᱚᱱᱟ, ᱟᱨᱚ ᱛᱟᱹᱦᱩ ᱵᱚ ᱜᱩᱡᱩᱜᱼᱟ᱾ ᱟᱫᱚ ᱚᱱᱟ ᱩᱭᱦᱟᱹᱨ ᱛᱮ ᱜᱚᱢᱠᱮ ᱛᱤᱠᱤᱱᱟᱜ ᱟᱹᱭᱩᱨ ᱛᱮ ᱡᱟᱦᱟᱸ ᱟᱵᱚ ᱵᱚ ᱠᱚᱨᱟᱣ ᱞᱮᱜᱼᱟ ᱢᱤᱪᱷᱤᱞ ᱠᱚ, ᱡᱮ ᱡᱟᱦᱟᱸᱭ ᱠᱚᱜᱮ ᱱᱩᱠᱩ ᱠᱚ ᱥᱟᱯᱳᱨᱴᱮᱫ ᱠᱚᱣᱟ, ᱩᱱᱠᱩ ᱜᱮ ᱟᱵᱚ ᱫᱚᱵᱚ ᱯᱩᱛᱞᱟᱹ ᱫᱚᱦᱚᱱ ᱠᱚᱵᱚ ᱠᱚᱨᱟᱣᱟ ᱟᱨ ᱫᱷᱚᱨᱱᱟ ᱯᱨᱚᱫᱚᱨᱥᱚᱱ ᱵᱟᱝ ᱢᱤᱴᱤᱝ ᱥᱤᱴᱤᱝ ᱵᱚ ᱠᱚᱨᱟᱣᱟ ᱢᱮᱱᱛᱮ ᱚᱱᱟ ᱠᱚᱵᱚ ᱠᱚᱨᱟᱣ ᱟᱠᱟᱫ᱾ ᱟᱫᱚ ᱡᱟᱦᱟᱸ ᱦᱚᱸ ᱩᱲᱤᱥᱥᱟ ᱨᱮᱫᱚ ᱵᱤᱡᱮᱰᱤ ᱛᱟᱦᱮᱸ ᱠᱟᱱ ᱜᱮᱭᱟ, ᱱᱤᱛᱚᱜ ᱥᱟᱥᱚᱱ ᱨᱮ ᱢᱮᱱᱟᱭ ᱵᱮᱝᱜᱚᱞ ᱨᱤᱱᱤᱡ ᱛᱟᱵᱚ ᱛᱨᱤᱱᱚᱢᱩᱞ ᱠᱚᱝᱜᱨᱮᱥ ᱢᱚᱢᱚᱛᱟ ᱵᱟᱱᱟᱨᱡᱤ, ᱟᱨ ᱚᱥᱚᱞ ᱠᱟᱛᱮ ᱫᱚ ᱦᱩᱭᱩᱜ ᱠᱟᱱᱟ ᱡᱷᱟᱲᱠᱷᱚᱸᱰ ᱨᱤᱱᱤᱡ ᱡᱮᱮᱢᱮᱢ, ᱚᱱᱟ ᱥᱟᱶᱛᱮ ᱢᱮᱱᱟᱭᱟ ᱠᱚᱝᱜᱨᱮᱥ᱾ ᱱᱩᱠᱩ ᱠᱚᱜᱮ ᱠᱩᱬᱵᱤ ᱠᱚᱠᱚ ᱟᱹᱫᱤᱵᱟᱹᱥᱤ ᱢᱟ ᱢᱮᱱᱛᱮ ᱚᱞ ᱠᱟᱛᱮ ᱠᱮᱱᱫᱨᱚ ᱥᱚᱨᱠᱟᱨ ᱠᱚ ᱮᱢ ᱠᱟᱣᱫᱮᱭᱟ᱾ ᱟᱨ ᱠᱚ ᱱᱩᱠᱩ ᱦᱚᱸᱠᱚ ᱢᱮᱱ ᱟᱠᱟᱫ ᱠᱚᱣᱟ ᱡᱮ ᱟᱯᱮ ᱞᱮ ᱮᱥᱴᱤ ᱥᱩᱪᱤ ᱨᱮᱞᱮ ᱢᱮᱥᱟ ᱯᱮᱭᱟ᱾ ᱟᱫᱚ ᱤᱧᱟᱹᱜ ᱚᱱᱟ ᱯᱟᱲᱦᱟᱣ ᱠᱟᱛᱮ ᱩᱭᱦᱟᱹᱨ ᱡᱮ ᱨᱟᱦᱩᱞ ᱜᱟᱱᱫᱷᱤ ᱢᱤᱫ ᱯᱚᱫᱮ ᱢᱮᱱ ᱞᱮᱫ ᱛᱟᱦᱮᱸ ᱡᱚ, ᱟᱵᱚ ᱦᱚᱸᱭ ᱢᱮᱛᱟ ᱵᱚᱱ ᱠᱟᱱ ᱛᱟᱦᱮᱸᱫ ᱤᱞᱮᱠᱥᱚᱱ ᱢᱟᱲᱟᱝ ᱨᱮ ᱡᱮ ᱟᱹᱫᱤᱵᱟᱹᱥᱤ ᱠᱚ ᱯᱨᱚᱠᱨᱤᱛᱤ ᱯᱩᱡᱟᱹᱠ ᱠᱟᱱᱟ ᱠᱚ, ᱩᱱᱠᱩ ᱫᱚ ᱥᱟᱨᱱᱟ ᱫᱷᱚᱨᱚᱢ ᱠᱚ ᱧᱟᱢ ᱢᱟ᱾ ᱟᱪᱪᱷᱟ, ᱩᱱ ᱢᱟᱲᱟᱝ ᱮ ᱢᱮᱱ ᱠᱮᱜᱼᱟ ᱱᱩᱠᱩ ᱫᱚ ᱥᱟᱨᱱᱟ ᱫᱷᱚᱨᱚᱢ ᱠᱚ ᱧᱟᱢ ᱢᱟ᱾ ᱱᱤᱛᱚᱜ ᱢᱟ ᱥᱟᱨᱱᱟ ᱫᱷᱚᱨᱚᱢ ᱵᱟᱞᱟ ᱴᱷᱮᱱ ᱫᱚ ᱪᱮᱫ ᱞᱮᱠᱟᱛᱮ ᱟᱨᱦᱚᱸ ᱢᱮᱱ ᱫᱟᱲᱮᱭᱟᱜ ᱠᱟᱱᱟᱭ ᱡᱮ ᱠᱩᱬᱵᱤ ᱠᱚᱠᱚ ᱟᱹᱫᱤᱵᱟᱹᱥᱤ ᱢᱟ ᱢᱮᱱᱛᱮ? ᱩᱱᱠᱩ ᱢᱟ ᱦᱤᱱᱫᱩ ᱨᱮ ᱢᱮᱱᱟᱜ ᱟᱠᱟᱫ ᱠᱚᱣᱟ, OBC ᱨᱮ ᱢᱮᱱᱟᱜ ᱟᱠᱟᱫ ᱠᱚᱣᱟ᱾ ᱩᱱᱠᱩ ᱟᱨᱦᱚᱸ ᱪᱮᱫ ᱞᱮᱠᱟᱛᱮ ᱱᱚᱰᱮ ᱢᱮᱱ ᱫᱟᱲᱮᱭᱟᱜ ᱠᱟᱱᱟᱭ ᱡᱮ ᱵᱟᱝᱟ ᱱᱩᱠᱩ ᱫᱚ ᱥᱟᱨᱱᱟ ᱫᱷᱚᱨᱚᱢ ᱯᱟᱨᱴᱤ ᱨᱮᱠᱚ ᱢᱮᱥᱟᱜᱼᱟ, ᱚᱱᱟ ᱡᱩᱲᱩ ᱠᱚ ᱧᱟᱢ ᱢᱟ ᱢᱮᱱᱛᱮ? ᱟᱫᱚ ᱩᱭᱦᱟᱹᱨ ᱜᱟᱱᱚᱜᱼᱟ ᱱᱚᱰᱮ, ᱱᱩᱠᱩ ᱫᱚ ᱯᱟᱞᱮ ᱫᱚ ᱨᱟᱡᱽᱱᱤᱛᱤ ᱠᱷᱟᱹᱛᱤᱨ ᱛᱮ ᱡᱚᱛᱚ ᱠᱚ ᱯᱟᱜᱽᱞᱟ ᱪᱟᱵᱟ ᱟᱠᱟᱱᱟ᱾ ᱟᱠᱚᱣᱟᱜ ᱵᱟᱠᱚᱥ, ᱟᱠᱚᱣᱟᱜ ᱥᱤᱸᱫᱩᱠ ᱨᱮ ᱪᱮᱫ ᱞᱮᱠᱟᱛᱮ ᱯᱮᱨᱮᱡᱚᱜᱼᱟ, ᱚᱱᱟ ᱩᱭᱦᱟᱹᱨ ᱜᱮ᱾ ᱦᱚᱲ ᱫᱚᱠᱚ ᱡᱟᱦᱟᱸ ᱟᱠᱟᱱ ᱜᱮ, ᱡᱟᱦᱟᱸ ᱞᱮᱠᱟ ᱜᱮᱠᱚ ᱵᱟᱧᱪᱟᱣᱮᱱ, ᱟᱵᱚ ᱴᱷᱤᱠ ᱨᱮᱵᱚ ᱛᱟᱦᱮᱱ᱾ ᱟᱫᱚ ᱜᱚᱢᱠᱮ ᱛᱤᱠᱤᱱ ᱢᱮᱱ ᱦᱤᱥᱟᱹᱵ ᱛᱮ ᱟᱵᱚ ᱟᱹᱫᱤᱵᱟᱹᱥᱤ, ᱥᱟᱱᱛᱟᱲ, ᱢᱩᱱᱰᱟᱹ, ᱢᱟᱦᱞᱮ ᱡᱟᱦᱟᱸ ᱜᱮ ᱢᱮᱱᱟᱜ ᱟᱠᱟᱫ ᱵᱚᱱ, ᱱᱤᱛ ᱯᱚᱨᱡᱚᱱᱛᱚ ᱟᱵᱚ ᱫᱚ ᱡᱟᱦᱟᱸ ᱛᱤᱱᱟᱹᱜ ᱜᱮᱵᱚ ᱚᱞ ᱯᱟᱲᱦᱟᱣ ᱟᱠᱟᱱ, ᱥᱚᱪᱮᱛᱚᱱ ᱜᱮ ᱟᱹᱣᱨᱤ ᱦᱮᱡ ᱟᱵᱚᱱᱟ᱾ ᱚᱱᱟ ᱛᱮᱜᱤᱧ ᱢᱮᱱ ᱟᱠᱟᱫ ᱵᱚᱱᱟ, ᱟᱵᱚ ᱟᱹᱫᱤᱵᱟᱹᱥᱤ ᱵᱟᱝ ᱥᱟᱱᱛᱟᱲ ᱥᱚᱢᱟᱡᱽ ᱠᱤ ᱞᱟᱲᱠᱟ ᱢᱩᱱᱰᱟᱹ ᱢᱟᱦᱞᱮ ᱫᱚ ᱟᱵᱚ ᱫᱚ ᱥᱮᱛᱟ ᱥᱩᱠᱨᱤ ᱞᱮᱠᱟ ᱜᱮᱵᱚ ᱵᱟᱧᱪᱟᱣ ᱟᱠᱟᱱᱟ᱾ ᱟᱫᱚ ᱱᱤᱛᱚᱜ ᱫᱚ ᱱᱚᱣᱟ ᱨᱟᱡᱽᱜᱟᱲ ᱠᱚᱨᱮ ᱦᱚᱸ ᱢᱤᱢᱤᱫ ᱦᱚᱲ ᱠᱚ ᱢᱮᱱᱟ ᱡᱮ ᱥᱟᱞᱠᱷᱟᱱ ᱢᱩᱨᱢᱩ ᱜᱚᱢᱠᱮ ᱛᱟᱹᱠᱤᱱ ᱡᱟᱦᱟᱸ ᱠᱤᱱ ᱢᱮᱱ ᱟᱠᱟᱫᱼᱟ, ᱟᱵᱚ ᱫᱚ ᱟᱹᱫᱤᱵᱟᱹᱥᱤ ᱥᱚᱢᱟᱡᱽ ᱵᱟᱝᱠᱷᱟᱱ ᱥᱟᱱᱛᱟᱲ ᱢᱩᱱᱰᱟᱹ ᱢᱟᱦᱞᱮ ᱠᱚᱫᱚ ᱥᱮᱛᱟ ᱥᱩᱠᱨᱤ ᱞᱮᱠᱟᱜᱮ ᱢᱮᱱᱟᱜ ᱟᱠᱟᱫ ᱵᱚᱱᱟ᱾ ᱚᱱᱟ ᱫᱚ ᱮᱠᱪᱩᱭᱮᱞᱤ ᱴᱷᱤᱠ ᱜᱮᱠᱤᱱ ᱢᱮᱱ ᱟᱠᱟᱫᱼᱟ᱾ ᱱᱤᱛᱚᱜ ᱦᱚᱲ ᱠᱚ ᱦᱨᱩᱫᱚᱝᱜᱚᱢᱮᱫᱼᱟ ᱠᱚ, ᱢᱮᱱᱮᱫ ᱜᱮᱭᱟ ᱠᱚ, ᱟᱨᱮ ᱵᱷᱟᱭ, ᱩᱱᱤ ᱦᱚᱲ ᱡᱟᱦᱟᱸᱭ ᱢᱮᱱ ᱟᱠᱟᱫᱼᱟ, ᱚᱱᱟ ᱫᱚ ᱥᱟᱹᱨᱤ ᱜᱮ᱾ ᱥᱩᱠᱨᱤ ᱦᱚᱸ ᱡᱟᱦᱟᱸ ᱨᱮ ᱜᱩᱲᱫᱟᱹᱣ ᱟᱠᱟᱱ ᱠᱷᱟᱱ ᱜᱩᱲᱫᱟᱹᱣ ᱟᱠᱟᱱᱟ, ᱰᱩᱡ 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 ᱠᱟᱛᱮ ᱮ ᱪᱟᱹᱞᱩ ᱟᱠᱟᱫᱼᱟ ᱥᱮ ᱛᱟᱲᱟᱢ ᱟᱠᱟᱫᱼᱟ᱾ ᱥᱮᱛᱟ ᱦᱚᱸ ᱚᱱᱠᱟ ᱜᱮ ᱪᱟᱞᱟᱣ ᱟᱠᱟᱱᱟ, ᱡᱟᱦᱟᱸ ᱨᱮᱜᱮ ᱡᱚᱢᱮ ᱧᱟᱢ ᱠᱟᱜᱼᱟ, ᱚᱸᱰᱮ ᱜᱮ ᱜᱩᱲᱫᱟᱹᱣ ᱮᱱᱟᱭ, ᱛᱟᱦᱮᱸᱭᱮᱱᱟᱭ, ᱡᱚᱢ ᱠᱮᱜᱼᱟ, ᱚᱱᱟ ᱠᱚᱭᱚᱜ ᱟᱠᱟᱫᱼᱟ, ᱛᱤᱱ ᱨᱮᱠᱚ ᱤᱢᱟᱹᱧᱟ᱾ ᱟᱵᱚᱣᱟᱜ ᱥᱚᱢᱟᱡᱽ ᱦᱚᱸ ᱚᱱᱠᱟ᱾ ᱟᱫᱚ ᱜᱚᱢᱠᱮ ᱛᱟᱹᱠᱤᱱ ᱡᱟᱦᱟᱸ ᱠᱤᱱ ᱯᱟᱱᱛᱮ ᱧᱟᱢ ᱠᱟᱛᱮ ᱠᱤᱱ ᱢᱤᱢᱤᱫᱴᱟᱝ ᱥᱚᱵᱫᱚ ᱠᱤᱱ ᱢᱮᱱᱮᱜᱼᱟ, ᱚᱱᱟ ᱫᱚ ᱟᱹᱫᱤᱵᱟᱹᱥᱤ ᱞᱟᱹᱜᱤᱫ ᱫᱚ ᱯᱩᱨᱟᱹ ᱯᱨᱚᱡᱳᱡᱽᱡᱚ, ᱯᱩᱨᱟᱹ ᱜᱮ ᱚᱱᱟ ᱫᱚ ᱠᱟᱹᱢᱤ ᱨᱮ ᱚᱱᱠᱟ ᱜᱮᱵᱚ ᱞᱟᱜᱟᱣ᱾ ᱟᱨ ᱵᱟᱝᱠᱷᱟᱱ ᱱᱤᱛᱚᱜ ᱫᱷᱟᱹᱵᱤᱡ ᱛᱮ ᱱᱩᱱᱟᱹᱜ ᱦᱩᱨᱞᱟᱹ ᱪᱟᱢᱠᱟ ᱦᱩᱭᱩᱜ ᱠᱟᱱᱟ ᱥᱟᱨᱟ ᱵᱷᱟᱨᱚᱛ ᱨᱮ, ᱡᱮ ᱠᱩᱬᱵᱤ ᱠᱚᱠᱚ ᱟᱹᱫᱤᱵᱟᱹᱥᱤᱜ ᱠᱟᱱᱟ ᱱᱟᱦᱟᱜ, ᱟᱠᱚ ᱠᱩᱨᱩᱢᱩᱴᱩ ᱨᱮ ᱢᱮᱱᱟᱜ ᱠᱚᱣᱟ, ᱟᱱᱰᱟ ᱵᱟᱪᱪᱟ ᱜᱤᱫᱽᱨᱟᱹ ᱯᱤᱫᱽᱨᱟᱹ ᱡᱚᱛᱚ ᱠᱚ ᱦᱤᱡᱩᱜ ᱠᱟᱱ ᱛᱮ ᱱᱚᱣᱟ ᱨᱮᱠᱚ ᱥᱚᱦᱚᱡᱳᱜᱤᱭᱟ᱾ ᱨᱮᱞ ᱨᱳᱠ ᱪᱟᱠᱟ ᱡᱟᱢ ᱠᱚ ᱠᱚᱨᱟᱣᱮᱫᱼᱟ, ᱟᱵᱚᱨᱮᱱ ᱦᱚᱲ ᱫᱚ ᱵᱟᱝ ᱜᱮ᱾ ᱛᱟᱨ ᱢᱟᱱᱮ ᱫᱚ ᱪᱮᱫ? ᱟᱵᱚ ᱫᱚᱵᱚ ᱡᱟᱹᱯᱤᱫ ᱟᱠᱟᱫ ᱜᱮ, ᱟᱵᱚ ᱫᱚᱵᱚ ᱢᱩᱨᱩᱠ ᱜᱮᱭᱟ᱾ ᱟᱵᱚ ᱡᱟᱦᱟᱸ ᱠᱚ ᱮᱢ ᱧᱚᱜ ᱟᱵᱚᱱ ᱠᱟᱱᱟ ᱠᱚ, ᱴᱷᱤᱠ ᱜᱮᱭᱟ, ᱟᱹᱰᱤ ᱨᱟᱹᱥᱠᱟᱹ ᱨᱮᱭᱟᱜ ᱠᱟᱛᱷᱟ ᱠᱟᱱ ᱜᱮᱭᱟ᱾ ᱟᱫᱚ ᱱᱚᱜᱼᱚ ᱱᱚᱝᱠᱟ ᱠᱟᱛᱷᱟ ᱤᱫᱤ ᱠᱟᱛᱮ ᱱᱤᱛᱚᱜ ᱦᱚᱸ ᱟᱵᱚ ᱫᱚ ᱡᱩᱲᱩ ᱨᱮᱡ ᱦᱚᱪᱚ ᱨᱮᱜᱮ ᱢᱮᱱᱟᱜ ᱟᱠᱟᱫ᱾ ᱚᱱᱟᱛᱮ ᱟᱵᱚᱨᱮᱱ ᱥᱟᱱᱛᱟᱲ ᱠᱚ ᱱᱚᱣᱟ ᱠᱚᱨᱮ ᱦᱚᱸ ᱜᱟᱹᱠᱷᱩᱲ ᱜᱚᱢᱠᱮ ᱠᱚᱠᱚ ᱱᱚᱝᱠᱟ ᱞᱮ ᱫᱩᱲᱩᱵ ᱧᱟᱯᱟᱢ ᱠᱷᱟᱱ ᱠᱚ ᱜᱚᱞᱯᱚᱭᱟ, ᱵᱟᱝᱟ, ᱟᱵᱚ ᱫᱚ ᱦᱚᱨᱚᱥᱯᱟ ᱠᱚᱨᱮ ᱵᱚ ᱛᱟᱦᱮᱸ ᱠᱟᱱᱟ, ᱟᱵᱚ ᱫᱚ ᱦᱟᱱᱮ ᱥᱟᱥᱟᱝ ᱵᱩᱨᱩ ᱪᱮ ᱥᱟᱥᱟᱝ ᱰᱩᱝᱨᱤ ᱠᱚ ᱢᱮᱱᱟ, ᱚᱱᱟ ᱠᱚᱨᱮ ᱵᱚ ᱛᱟᱦᱮᱸ ᱠᱟᱱᱟ᱾ ᱟᱨᱮ ᱵᱷᱟᱹᱭ ᱯᱮ ᱛᱟᱦᱮᱸ ᱠᱟᱱ ᱠᱷᱟᱱ ᱫᱚ ᱪᱮᱫ ᱪᱤᱠᱟ ᱚᱱᱟ ᱠᱚᱨᱮ ᱯᱮ ᱫᱚ ᱯᱮ ᱦᱮᱡ ᱮᱱᱟ? ᱪᱮᱫ ᱪᱤᱠᱟ ᱯᱮ ᱦᱮᱡ ᱞᱮᱱᱟ? ᱵᱟᱝᱟ, ᱟᱵᱚ ᱫᱚᱠᱚ ᱞᱟᱜᱟ ᱠᱮᱫ ᱵᱚᱱᱟ, ᱵᱟᱝᱠᱷᱟᱱ ᱱᱚᱝᱠᱟ ᱰᱩᱵᱤ ᱠᱚ ᱯᱟᱲᱟᱣ ᱮᱱᱟ, ᱟᱵᱚ ᱫᱚ ᱡᱟᱦᱟᱸ ᱠᱚ ᱜᱚᱡ ᱤᱫᱤᱭᱮᱫ ᱠᱟᱛᱮ ᱱᱚᱝᱠᱟ ᱱᱚᱝᱠᱟ ᱛᱮ ᱦᱟᱸᱰᱮ ᱵᱷᱟᱨᱚᱛ ᱨᱮᱵᱚ ᱥᱮᱴᱮᱨ ᱮᱱᱟ᱾ ᱟᱫᱚ ᱚᱱᱟ ᱠᱚᱨᱮ ᱦᱚᱸ ᱛᱚ ᱵᱮᱥ ᱵᱮᱥ ᱫᱤᱥᱚᱢ ᱛᱟᱦᱮᱸ ᱠᱟᱱᱟ᱾ ᱟᱨ ᱚᱱᱟ ᱠᱚᱨᱮ ᱫᱚ ᱟᱵᱚᱨᱮᱱ ᱦᱚᱲ ᱫᱚ ᱢᱤᱫᱴᱟᱝ ᱦᱚᱸ ᱵᱟᱹᱱᱩᱜ ᱠᱚᱣᱟ᱾ ᱤᱧ ᱢᱮᱛᱟ ᱠᱚᱣᱟ, ᱪᱮᱫ ᱢᱤᱫᱴᱟᱝ ᱦᱚᱸ ᱚᱱᱟ ᱠᱚᱨᱮ ᱫᱚ ᱵᱟᱠᱚ ᱥᱟᱨᱮᱡ ᱞᱮᱱᱟ, ᱡᱚᱛᱚ ᱠᱚ ᱧᱤᱨ ᱪᱟᱵᱟ ᱦᱮᱡ ᱮᱱᱟ ᱥᱮ ᱪᱮᱫ? ᱤᱧᱟᱹᱜ ᱩᱭᱦᱟᱹᱨ ᱛᱤᱧ ᱢᱮᱱᱟ, ᱚᱸᱰᱮ ᱠᱚ ᱛᱟᱦᱮᱸ ᱠᱟᱱᱟ ᱪᱮ ᱵᱟᱠᱚ ᱛᱟᱦᱮᱸ ᱠᱟᱱᱟ, ᱥᱟᱱᱛᱟᱲᱟᱜ ᱱᱮᱪᱚᱨ ᱫᱚ ᱱᱚᱣᱟ ᱠᱟᱱᱟ, ᱦᱚᱲ ᱥᱤᱠᱤᱲ ᱵᱟᱠᱚ ᱥᱟᱦᱟᱣ᱾ ᱡᱟᱦᱟᱸ ᱜᱮ ᱢᱮᱱᱟᱢᱟ, ᱫᱟᱝ ᱩᱴᱷᱟᱹᱣ ᱢᱮ ᱚᱸᱰᱮ ᱠᱷᱚᱱᱟᱜ᱾ ᱱᱚᱝᱠᱟ ᱦᱚᱸ ᱱᱤᱛᱚᱜ ᱥᱤᱪᱩᱭᱮᱥᱚᱱ ᱥᱮᱴᱮᱨ ᱟᱠᱟᱱᱟ ᱡᱮ ᱟᱵᱚ ᱡᱩᱫᱤ ᱛᱮᱦᱮᱧ ᱵᱟᱨᱭᱟ ᱯᱮᱭᱟ ᱡᱟᱹᱛᱤ ᱟᱵᱚ ᱮᱥᱴᱤ ᱥᱩᱪᱤ ᱨᱮ ᱵᱚᱞᱚᱱ ᱞᱟᱹᱜᱤᱫ ᱠᱩᱨᱩᱢᱩᱴᱩ ᱨᱮ ᱢᱮᱱᱟᱜ ᱠᱚᱣᱟ, ᱩᱱᱠᱩ ᱠᱚ ᱵᱚᱞᱚ ᱞᱮᱱᱠᱷᱟᱱ ᱟᱵᱚ ᱫᱚᱵᱚ ᱪᱷᱩᱨ ᱠᱩᱰᱩᱜᱼᱟ, ᱩᱠᱲᱟᱹᱣᱟᱜ ᱠᱟᱱ ᱜᱮᱭᱟᱢ, ᱵᱷᱟᱨᱚᱛ ᱨᱮ ᱵᱟᱵᱚ ᱛᱟᱦᱮᱱᱟ, ᱚᱠᱟ ᱫᱚᱨᱭᱟ ᱥᱮᱫ ᱵᱚ ᱪᱟᱞᱟᱜᱼᱟ, ᱩᱱᱩᱢ ᱜᱚᱡ ᱪᱟᱵᱟᱜᱼᱟ᱾ ᱱᱚᱜᱼᱚ ᱱᱚᱣᱟ ᱪᱤᱱᱛᱟᱹ ᱫᱷᱟᱨᱟ ᱛᱟᱠᱚ ᱦᱤᱡᱩᱜᱼᱟ, ᱵᱟᱠᱚ ᱛᱟᱦᱮᱱᱟ ᱱᱩᱠᱩ ᱫᱚ᱾ ᱱᱩᱠᱩ ᱱᱤᱡᱮᱛᱮ ᱵᱩᱫᱽᱫᱷᱤ ᱠᱷᱟᱴᱟᱣ ᱠᱟᱛᱮ, ᱱᱤᱡᱮ ᱩᱭᱦᱟᱹᱨ ᱠᱟᱛᱮ, ᱵᱟᱧᱪᱟᱣ ᱟᱞᱮ ᱪᱮᱫ ᱞᱮᱠᱟᱛᱮ, ᱟᱞᱮᱭᱟᱜ ᱥᱚᱢᱟᱡᱽ ᱞᱮ ᱵᱟᱧᱪᱟᱣ ᱫᱚᱦᱚᱭᱟ ᱪᱮᱫ ᱞᱮᱠᱟᱛᱮ, ᱟᱞᱮᱭᱟᱜ ᱡᱟᱹᱛᱤ, ᱫᱷᱚᱨᱚᱢ, ᱟᱥᱟ, ᱵᱷᱟᱥᱟ ᱪᱮᱫ ᱞᱮᱠᱟᱛᱮ ᱞᱮ ᱵᱟᱧᱪᱟᱣ ᱫᱚᱦᱚᱭᱟ, ᱚᱱᱟ ᱩᱭᱦᱟᱹᱨ ᱫᱚ ᱛᱟᱠᱚ ᱵᱟᱹᱱᱩᱜᱼᱟ᱾ ᱟᱨ ᱵᱟᱭ ᱦᱤᱡᱩᱜ ᱜᱮᱭᱟ᱾ ᱟᱨ ᱟᱵᱚ ᱜᱚᱢᱠᱮ ᱢᱮᱱ ᱠᱮᱫ ᱞᱮᱠᱟ, ᱱᱚᱣᱟ ᱠᱚ ᱞᱟᱹᱜᱤᱫ ᱛᱮᱫᱚ ᱢᱩᱲ ᱫᱟᱭᱤ ᱫᱚᱠᱚ ᱦᱩᱭᱩᱜ ᱠᱟᱱᱟ ᱟᱹᱛᱩ ᱫᱤᱥᱚᱢ ᱨᱤᱱ ᱢᱟᱹᱡᱷᱤ ᱠᱚ, ᱯᱟᱨᱜᱟᱱᱟ ᱠᱚ, ᱜᱚᱰᱮᱛ ᱠᱚ, ᱱᱩᱜᱼᱩ ᱱᱩᱠᱩ᱾ ᱚᱱᱮ ᱚᱱᱠᱟ ᱦᱤᱥᱟᱹᱵ ᱛᱮ ᱚᱱᱛᱮ ᱡᱩᱫᱤ ᱵᱚ ᱯᱟᱸᱡᱟᱭᱟ, ᱱᱤᱛᱚᱜ ᱫᱚ ᱟᱹᱰᱤ ᱜᱟᱱ ᱢᱮᱱᱟᱜ ᱠᱚᱣᱟ ᱪᱟᱸᱜᱟ, ᱟᱥᱮᱠᱟ ᱢᱮᱱᱟᱭᱟ, ᱢᱟᱹᱡᱷᱤ ᱯᱟᱨᱜᱟᱱᱟ ᱢᱚᱦᱚᱞ ᱢᱮᱱᱟᱭᱟ, ᱥᱚᱥᱟᱥᱚᱱ ᱵᱮᱵᱚᱥᱛᱷᱟ ᱵᱟ ᱥᱳᱥᱚᱱ ᱵᱮᱵᱚᱥᱛᱷᱟ ᱨᱮᱭᱟᱜ ᱟᱹᱛᱩ ᱟᱹᱛᱩ ᱢᱟᱹᱡᱷᱤ ᱢᱮᱱᱟᱜ ᱠᱚᱣᱟ, ᱚᱞ ᱤᱱᱰᱤᱭᱟ ᱨᱟᱭᱴᱟᱨᱥ ᱮᱥᱳᱥᱤᱭᱮᱥᱚᱱ ᱢᱮᱱᱟᱜ ᱠᱚᱣᱟ, ᱱᱩᱜᱼᱩ ᱱᱩᱠᱩ ᱠᱚᱜᱮ ᱦᱩᱭᱩᱜ ᱠᱟᱱᱟ ᱠᱚ ᱟᱵᱚ ᱥᱚᱢᱟᱡᱽ ᱨᱤᱱ ᱜᱟᱸᱰᱟᱨ ᱟᱨ ᱜᱚᱜᱚᱡ ᱠᱚ ᱨᱟᱥᱛᱟ ᱫᱷᱟᱨᱟ ᱫᱚ᱾ ᱱᱩᱠᱩ ᱜᱮᱠᱚ ᱜᱚᱡ ᱦᱚᱪᱚᱭᱮᱫ᱾ ᱱᱩᱠᱩ ᱢᱤᱢᱤᱫᱴᱟᱝ ᱵᱷᱟᱹᱨᱭᱟᱹ ᱠᱚ ᱜᱚᱜ ᱟᱠᱟᱫ ᱛᱮ ᱟᱵᱚᱨᱮᱱ ᱦᱚᱲ ᱫᱚᱠᱚ ᱡᱟᱦᱟᱸ ᱠᱟᱱ ᱜᱮ, ᱟᱵᱚᱣᱟᱜ ᱵᱷᱟᱹᱨᱭᱟᱹ ᱫᱚ ᱴᱷᱤᱠ ᱜᱮᱭᱟ᱾ ᱱᱚᱜᱼᱚ ᱱᱚᱝᱠᱟᱱ ᱦᱚᱲ ᱠᱚᱜᱮ ᱛᱮᱦᱮᱧ ᱟᱵᱚ ᱥᱚᱢᱟᱡᱽ ᱨᱮ ᱜᱚᱜᱚᱡ ᱦᱚᱲ ᱫᱚᱠᱚ ᱛᱟᱦᱮᱸ ᱠᱟᱱᱟ᱾ ᱱᱩᱠᱩ ᱠᱚ ᱱᱤᱛ ᱡᱩᱫᱤ ᱟᱵᱟᱡᱽ ᱠᱚ ᱨᱟᱠᱟᱵᱟ, ᱟᱨᱮ ᱵᱷᱟᱹᱭ, ᱱᱩᱱᱟᱹᱜ ᱢᱟᱨᱟᱝ ᱢᱟᱨᱟᱝ ᱜᱟᱶᱛᱟ ᱠᱟᱱᱟ ᱛᱟᱯᱮ, ᱠᱩᱬᱵᱤ ᱠᱚ ST ᱥᱩᱪᱤ ᱨᱮᱠᱚ ᱵᱚᱞᱚᱱ ᱠᱟᱱᱟ, ᱚᱱᱟ ᱫᱚ ᱩᱭᱦᱟᱹᱨ ᱫᱚ ᱚᱠᱚᱭᱟᱜ ᱦᱚᱸ ᱛᱟᱯᱮ ᱵᱟᱹᱱᱩᱜᱼᱟ᱾ ᱡᱩᱫᱤ ᱱᱤᱛᱚᱜ ᱥᱚᱢᱟᱡᱽ ᱮ ᱵᱮᱨᱮᱫᱼᱟ, ᱮᱵᱷᱮᱱᱚᱜᱼᱟᱭ, ᱮᱱᱠᱷᱟᱱ ᱡᱟᱦᱟᱸᱭ ᱡᱟᱦᱟᱸᱭ ᱥᱚᱨᱠᱟᱨ ᱱᱩᱠᱩ ᱠᱚ ᱥᱚᱯᱚᱴᱮᱫ ᱠᱚᱣᱟ, ᱩᱱᱠᱩ ᱵᱤᱨᱳᱫᱷ ᱨᱮ ᱡᱩᱫᱤ ᱟᱵᱚ ᱥᱚᱨᱚᱵ ᱛᱟᱵᱚᱱᱟ, ᱮᱱᱠᱷᱟᱱ ᱱᱤᱥᱪᱚᱭ ᱥᱚᱨᱠᱟᱨ ᱮ ᱟᱸᱡᱚᱢᱟ ᱡᱮ ᱟᱵᱚ ᱥᱚᱨᱠᱟᱨ ᱵᱤᱨᱳᱫᱷ ᱛᱮ ᱵᱟᱝ, ᱟᱵᱚ ᱡᱮ ᱯᱟᱨᱴᱤ ᱢᱮᱱᱟᱜ ᱵᱚᱱᱟ, ᱚᱱᱟ ᱵᱤᱨᱳᱫᱷ ᱛᱮ ᱱᱤᱛᱚᱜ ᱢᱟ ᱥᱚᱢᱟᱡᱽ ᱢᱤᱫᱴᱟᱝ ᱮ ᱵᱮᱨᱮᱫ ᱮᱱ ᱫᱚ᱾ ᱪᱮᱫ? ᱵᱟᱝᱟ, ᱟᱵᱚ ᱠᱩᱬᱵᱤ ᱠᱚ ᱟᱹᱫᱤᱵᱟᱹᱥᱤ ᱥᱩᱪᱤ ᱨᱮᱵᱚ ᱠᱷᱟᱹᱲᱮᱫ ᱠᱚ ᱠᱷᱟᱹᱛᱤᱨ ᱛᱮ ᱡᱷᱟᱲᱠᱷᱚᱸᱰ ᱨᱮ ᱛᱮᱦᱮᱧ JMM ᱧᱩᱛᱩᱢ ᱛᱮ ᱯᱩᱛᱞᱟ ᱫᱟᱦᱚᱱ, ᱯᱩᱨᱵᱚ ᱪᱤᱯ ᱢᱤᱱᱤᱥᱴᱟᱨ ᱡᱟᱦᱟᱸᱭ ᱛᱟᱦᱮᱸ ᱠᱟᱱᱟ ᱳᱰᱤᱥᱟ ᱨᱤᱱᱤᱡ ᱱᱚᱵᱤᱱ ᱯᱚᱴᱱᱟᱭᱮᱠ, ᱩᱱᱤᱭᱟᱜ ᱧᱩᱛᱩᱢ ᱛᱮ ᱯᱩᱛᱞᱟ ᱫᱟᱦᱚᱱ, ᱚᱱᱟ ᱥᱟᱶᱛᱮ ᱛᱨᱤᱱᱚᱢᱩᱞ ᱠᱚᱝᱜᱨᱮᱥ ᱢᱮᱱᱟᱭᱟ ᱵᱟᱝᱜᱟᱞ ᱫᱮᱥ ᱨᱮ, ᱢᱚᱢᱚᱛᱟ ᱵᱟᱱᱟᱨᱡᱤ ᱧᱩᱛᱩᱢ ᱛᱮ ᱯᱩᱛᱞᱟ ᱫᱟᱦᱚᱱ, ᱟᱨ ᱵᱟᱝ ᱯᱨᱚᱛᱤᱨᱳᱫᱷ ᱱᱟᱱᱟ ᱯᱨᱚᱠᱟᱨ ᱡᱚ ᱦᱩᱭᱩᱜᱼᱟ, ᱩᱱᱠᱩ ᱠᱚ ᱵᱟᱲᱟᱭ ᱫᱟᱲᱮᱭᱟᱜᱼᱟ ᱵᱟᱝᱟ ᱟᱞᱮ ᱪᱮᱫ ᱞᱮ ᱵᱷᱩᱞ ᱟᱠᱟᱫᱼᱟ ᱢᱮᱱᱛᱮ᱾ ᱵᱷᱩᱞ ᱠᱚ ᱥᱚᱝᱥᱳᱫᱷᱚᱱᱟ, ᱟᱨ ᱵᱟᱝᱠᱷᱟᱱ ᱫᱚ ᱞᱟᱹᱲᱦᱟᱹᱭ ᱠᱚ ᱵᱮᱱᱟᱣ ᱦᱚᱪᱚᱭᱟ᱾ ᱱᱚᱜᱼᱚ ᱱᱚᱝᱠᱟ ᱡᱤᱱᱤᱥ ᱱᱤᱛᱚᱜ ᱱᱚᱣᱟ ᱠᱚᱨᱟᱣ ᱫᱚᱨᱠᱟᱨ, ᱦᱩᱭᱩᱜ ᱫᱚᱨᱠᱟᱨ᱾ ᱩᱱᱠᱩ ᱵᱟᱝᱠᱚ ᱩᱭᱦᱟᱹᱨᱮᱫᱼᱟ᱾ ᱟᱵᱚᱭᱤᱡ ᱡᱤᱣᱤ ᱵᱚᱸᱜᱟ ᱥᱟᱞᱠᱷᱟᱱ ᱢᱩᱨᱢᱩ ᱛᱤᱠᱤᱱ ᱡᱟᱦᱟᱸ ᱠᱤᱱ ᱩᱭᱦᱟᱹᱨ ᱧᱟᱢ ᱟᱠᱟᱫ, ᱟᱵᱚᱨᱮᱱ ᱡᱟᱦᱟᱸ ᱜᱮ ᱢᱮᱱᱟᱜ ᱵᱚᱱᱟ ᱱᱚᱣᱟ ᱨᱮᱵᱚ ᱥᱮᱞᱮᱫ ᱟᱠᱟᱱ, ᱠᱚᱢ ᱛᱟᱭ ᱰᱷᱮᱨ ᱛᱟᱭ, ᱟᱵᱚ ᱜᱮ ᱱᱚᱣᱟ ᱨᱮᱵᱚ ᱠᱩᱨᱩᱢᱩᱴᱩᱭᱮᱫᱟ᱾ ᱟᱫᱚ ᱤᱧᱟᱹᱜ ᱢᱮᱱ ᱨᱮᱭᱟᱜ ᱩᱫᱽᱫᱮᱥ ᱱᱚᱣᱟ ᱡᱮ ᱛᱮᱦᱮᱧ ᱡᱮ ᱨᱟᱦᱩᱞ ᱜᱟᱱᱫᱷᱤ ᱱᱚᱜᱼᱚ ᱱᱚᱣᱟ ᱢᱮᱱᱮᱜᱼᱟᱭ, ᱠᱮᱱᱫᱨᱚ ᱥᱚᱨᱠᱟᱨᱮ ᱡᱩᱨᱤ ᱠᱟᱱᱟ ᱡᱮ ᱵᱟᱝᱟ ᱢᱟᱦᱟᱱᱛᱚ ᱠᱚᱠᱚ ᱟᱹᱫᱤᱵᱟᱹᱥᱤ ᱢᱟ ᱢᱮᱱᱛᱮ᱾ ᱟᱫᱚ ᱱᱚᱣᱟ ᱫᱚ ᱪᱮᱫ? ᱱᱚᱣᱟ ᱫᱚ ᱛᱟᱠᱚ ᱵᱷᱳᱴ ᱵᱟᱠᱚ ᱟᱠᱚᱣᱟᱜ ᱵᱮᱱᱟᱣ ᱞᱟᱹᱜᱤᱫ ᱛᱮ᱾ ᱠᱤᱱᱛᱩ ᱚᱱᱟ ᱵᱷᱤᱛᱤᱨ ᱨᱮ ᱡᱟᱦᱟᱸ ᱢᱮᱱᱟᱜ ᱠᱚᱣᱟ ᱱᱤᱨᱤᱦᱚ ᱟᱹᱫᱤᱵᱟᱹᱥᱤ, ᱱᱩᱠᱩ ᱠᱚ ᱜᱩᱡᱩᱜᱼᱟ᱾ ᱟᱨ ᱟᱵᱚᱨᱮᱱ ᱟᱹᱫᱤᱵᱟᱹᱥᱤ ᱦᱚᱸ ᱜᱩᱡᱩᱜ ᱞᱟᱹᱜᱤᱫ ᱠᱚ ᱧᱟᱢ ᱠᱟᱫᱟ᱾ ᱟᱫᱚ ᱛᱮᱦᱮᱧ ᱢᱤᱫᱴᱟᱝ ᱥᱚᱢᱟᱡᱽ, ᱠᱩᱬᱵᱤ ᱥᱚᱢᱟᱡᱽ, ᱩᱱᱤ ᱡᱮ ᱱᱩᱱᱟᱹᱜ ᱢᱟᱨᱟᱝ ᱦᱚᱨ ᱰᱟᱦᱟᱨ ᱵᱮᱱᱟᱣ ᱠᱟᱛᱮ ᱟᱡ ᱵᱚᱲᱮ ᱵᱚᱲᱮ ᱠᱚ ᱥᱮ ᱦᱩᱭᱩᱜ ᱨᱮᱭᱟᱜ ᱮ ᱵᱮᱱᱟᱣᱮᱫᱼᱟ ᱛᱟᱭ ST ᱥᱩᱪᱤ, ᱚᱱᱟ ᱫᱚ ᱟᱵᱚᱨᱮᱱ ᱦᱚᱲ ᱱᱤᱛ ᱯᱚᱨᱡᱚᱱᱛᱚ ᱵᱟᱠᱚ ᱴᱷᱤᱠᱟᱹ ᱫᱟᱲᱮᱭᱟᱜ ᱠᱟᱱᱟ᱾ ᱟᱵᱚᱨᱮᱱ ᱦᱚᱲ ᱫᱚ ᱱᱤᱱᱟᱹᱜ, ᱟᱵᱚ ᱫᱚ ᱦᱟᱺᱰᱤ ᱵᱚ ᱧᱟᱢ ᱠᱮᱫ ᱠᱷᱟᱱ ᱦᱮᱞᱟ, ᱱᱚᱣᱟ ᱦᱟᱺᱰᱤ ᱨᱮᱜᱮ ᱟᱵᱚ ᱫᱚᱵᱚ ᱜᱚᱡ ᱮᱱᱟ᱾ ᱟᱨ ᱦᱟᱺᱰᱤ ᱜᱮ ᱟᱵᱚ ᱫᱚᱭ ᱜᱚᱡᱮᱫ ᱵᱚᱱᱟ᱾ ᱚᱱᱟ ᱢᱮᱱ ᱜᱟᱱ ᱞᱮᱠᱷᱟᱱ ᱛᱮᱦᱮᱧ ᱡᱚ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱤᱠᱤᱱ ᱚᱞ ᱠᱟᱛᱮ ᱠᱤᱱ ᱫᱚᱦᱚ ᱦᱚᱴᱚ ᱟᱠᱟᱫᱼᱟ ᱡᱮ ᱦᱟᱺᱰᱤ ᱫᱚ ᱟᱵᱚ ᱫᱚ ᱨᱟᱱ ᱞᱮᱠᱟ ᱵᱚᱱ ᱧᱩᱭᱟ᱾ ᱛᱮᱦᱮᱧ ᱫᱚ ᱨᱟᱱ ᱫᱚ ᱵᱟᱝᱟ, ᱵᱤᱥ ᱞᱮᱠᱟ ᱧᱩ ᱯᱮ᱾ ᱚᱱᱟᱜᱮ ᱛᱮᱦᱮᱧ ᱫᱚ ᱥᱟᱨᱟ ᱵᱷᱟᱨᱚᱛ ᱨᱮ, ᱥᱟᱨᱟ ᱥᱚᱢᱟᱡᱽ, ᱟᱵᱚ ᱥᱟᱱᱛᱟᱲ ᱟᱹᱫᱤᱵᱟᱹᱥᱤ ᱥᱚᱢᱟᱡᱽ ᱨᱮ ᱱᱚᱣᱟ ᱫᱚ ᱯᱩᱨᱟᱹ ᱵᱷᱟᱸᱵᱟᱣ ᱮᱱᱟ᱾ ᱡᱟᱦᱟᱸ ᱯᱷᱚᱞᱚ ᱜᱮ ᱛᱮᱦᱮᱧ ᱟᱵᱚ ᱚᱱᱟ ᱛᱮᱜᱮ ᱵᱷᱟᱹᱵᱤᱭᱮᱫᱼᱟ ᱵᱚ ᱡᱮ ᱥᱚᱢᱟᱡᱽ ᱫᱚ ᱛᱟᱦᱞᱮ ᱵᱟᱧᱪᱟᱜᱼᱟ᱾ ᱵᱟᱧᱪᱟᱣ ᱫᱚ ᱵᱟᱭ ᱵᱟᱧᱪᱟᱜᱼᱟ, ᱟᱵᱚ ᱵᱚ ᱜᱩᱡᱩᱜᱼᱟ, ᱯᱩᱨᱟᱹ ᱵᱚ ᱜᱩᱡᱩᱜᱼᱟ᱾ ᱟᱨ ᱵᱚ ᱜᱩᱡᱩᱜ ᱠᱟᱱ ᱜᱮᱭᱟ᱾ ᱱᱚᱣᱟ ᱦᱩᱭᱩᱜ ᱠᱟᱱᱟ ᱢᱮᱱ ᱠᱟᱛᱷᱟ᱾ ᱟᱫᱚ ᱱᱚᱣᱟ, ᱚᱱᱟ ᱠᱚ ᱡᱚᱛᱚ ᱥᱟᱢᱴᱟᱣ ᱠᱟᱛᱮ ᱢᱤᱫ ᱴᱷᱮᱱ ᱡᱟᱨᱣᱟᱭ ᱠᱷᱟᱱ ᱫᱚ ᱦᱤᱡᱩᱜᱼᱟ ᱚᱠᱟᱨᱮ? ᱟᱹᱛᱩ ᱫᱤᱥᱚᱢ ᱛᱮᱜᱮ ᱦᱤᱡᱩᱜᱼᱟ᱾ ᱩᱱᱠᱩ ᱢᱟᱹᱡᱷᱤ ᱠᱚ ᱡᱟᱦᱟᱸ ᱵᱮᱵᱚᱥᱛᱷᱟ ᱢᱮᱱᱟᱜᱼᱟ, ᱩᱱᱠᱩ ᱱᱤᱛ ᱩᱭᱦᱟᱹᱨ ᱨᱮᱭᱟᱜ ᱫᱚᱨᱠᱟᱨ ᱡᱮ ᱟᱞᱮ ᱥᱚᱢᱟᱡᱽ ᱚᱠᱟ ᱥᱮᱫ ᱪᱟᱞᱟᱜ ᱠᱟᱱᱟ᱾ ᱱᱩᱠᱩ ᱠᱚᱠᱚ ᱵᱩᱡᱷᱟᱹᱣ ᱞᱮᱱᱠᱷᱟᱱ ᱥᱚᱢᱟᱡᱽ ᱫᱚ ᱵᱟᱧᱪᱟᱜᱼᱟ᱾ ᱥᱚᱢᱟᱡᱽ ᱵᱮᱨᱮᱫ ᱞᱮᱱᱠᱷᱟᱱ ᱜᱮ ᱜᱚᱢᱠᱮ ᱛᱤᱠᱤᱱᱟᱜ ᱩᱭᱦᱟᱹᱨ ᱵᱮᱨᱮᱫᱚᱜᱼᱟ ᱯᱩᱨᱟᱹᱯᱩᱨᱤ᱾ ᱱᱤᱛᱚᱜ ᱟᱹᱛᱩ ᱫᱤᱥᱚᱢ ᱨᱮᱱ ᱦᱚᱲ ᱫᱚ ᱡᱟᱦᱟᱸ ᱠᱚ ᱢᱮᱱᱮᱫᱼᱟ, ᱪᱷᱩᱛ ᱪᱷᱟᱹᱴᱭᱟᱹᱨ ᱵᱷᱟᱸᱰᱟᱱ ᱛᱮᱞᱵᱟᱦᱟᱱ, ᱤᱱᱟᱹ ᱨᱮᱜᱮ ᱥᱤᱢᱤᱛ ᱢᱮᱱᱟᱜ ᱟᱠᱟᱫ ᱠᱚᱣᱟ᱾ ᱚᱸᱰᱮ ᱠᱷᱚᱱᱟᱜ ᱵᱟᱦᱨᱮ ᱥᱮᱫ ᱵᱟᱠᱚ ᱪᱟᱞᱟᱜᱼᱟ᱾ ᱡᱩᱫᱤ ᱠᱚ ᱪᱟᱞᱟᱜᱼᱟ, ᱮᱱᱠᱷᱟᱱ ᱥᱚᱢᱟᱡᱽ ᱫᱚ ᱟᱹᱰᱤ ᱜᱟᱱ ᱜᱮ ᱯᱚᱨᱤᱵᱚᱨᱛᱚᱱᱚᱜᱼᱟ᱾ ᱢᱮᱱ ᱦᱩᱱᱟᱹᱝ ᱜᱚᱢᱠᱮ ᱚᱱᱟ ᱛᱮᱜᱤᱧ ᱢᱮᱱ ᱟᱠᱟᱫ ᱵᱚᱱᱟ᱾ ᱟᱵᱚ ᱡᱩᱫᱤ ᱛᱮᱦᱮᱧ ᱥᱚᱢᱟᱡᱽ ᱵᱟᱧᱪᱟᱣ ᱞᱟᱹᱜᱤᱫ ᱛᱮ ᱠᱷᱟᱱ ᱱᱩᱠᱩ ᱢᱟᱹᱡᱷᱤ ᱠᱚ ᱥᱚᱡᱷᱮ ᱛᱮ ᱦᱩᱭᱩᱜᱼᱟ᱾ ᱚᱱᱟ ᱥᱟᱶᱛᱮ ᱡᱟᱦᱟᱸ ᱟᱵᱚ ᱥᱚᱢᱟᱡᱽ ᱨᱮ ᱵᱤᱥ ᱢᱮᱱᱛᱮ ᱢᱮᱱᱟᱜᱼᱟ ᱦᱟᱺᱰᱤ, ᱚᱱᱟ ᱥᱟᱦᱟ ᱛᱮ ᱦᱩᱭᱩᱜᱼᱟ᱾ ᱱᱚᱣᱟ ᱡᱤᱱᱤᱥ ᱠᱤᱱ ᱵᱟᱨᱭᱟ ᱡᱩᱫᱤ ᱯᱨᱚᱛᱷᱚᱢ ᱟᱛᱮᱫ ᱵᱚ ᱥᱟᱦᱟᱭᱟ, ᱮᱱᱠᱷᱟᱱ ᱫᱚ ᱥᱚᱢᱟᱡᱽ ᱮ ᱵᱮᱨᱮᱫ ᱫᱟᱲᱮᱭᱟᱜᱼᱟ᱾ ᱚᱱᱟ ᱠᱷᱟᱹᱛᱤᱨ ᱛᱮᱜᱮ ᱟᱵᱚ ᱜᱚᱢᱠᱮ ᱛᱟᱹᱠᱤᱱ ᱠᱤᱱ ᱢᱮᱱ ᱟᱠᱟᱫ, ᱥᱚᱢᱟᱡᱽ ᱨᱮ ᱛᱮᱦᱮᱧ ᱟᱵᱚ ᱱᱚᱣᱟ ᱦᱟᱺᱰᱤ ᱜᱮ ᱵᱟᱵᱚ ᱪᱟᱵᱟᱜᱼᱟ᱾ ᱚᱱᱟ ᱤᱫᱤ ᱠᱟᱛᱮ ᱟᱵᱚ ᱫᱚ ᱡᱟᱦᱟᱸ ᱛᱤᱱᱟᱹᱜ ᱜᱮ ᱥᱮᱸᱜᱮᱞ ᱥᱚᱢᱟᱡᱽ ᱨᱮᱠᱚ ᱵᱚᱞᱚ ᱟᱠᱟᱱ, ᱩᱱᱠᱩᱣᱟᱜ ᱠᱟᱹᱢᱤ ᱦᱚᱨᱟ ᱫᱚ ᱪᱷᱩᱛ ᱪᱷᱟᱹᱴᱭᱟᱹᱨ ᱵᱷᱟᱸᱰᱟᱱ ᱛᱮᱞᱢᱟᱦᱟᱱ ᱵᱤᱱᱟᱹ ᱦᱟᱺᱰᱤ ᱛᱮᱜᱮ ᱦᱩᱭᱩᱜ ᱠᱟᱱᱟ᱾ ᱩᱱᱠᱩ ᱦᱚᱸ ᱵᱮᱥ ᱨᱮᱜᱮ ᱢᱮᱱᱟᱜ ᱟᱠᱟᱫ ᱠᱚᱣᱟ᱾ ᱡᱟᱦᱟᱸᱭ ᱦᱟᱺᱰᱤ ᱵᱚᱸᱜᱟᱭᱮᱫᱼᱟ, ᱩᱱᱤ ᱫᱚ ᱛᱚ ᱦᱟᱹᱱ ᱨᱮᱜᱮ ᱢᱮᱱᱟᱭ᱾ ᱪᱮᱫ ᱞᱮᱠᱟᱛᱮ ᱦᱟᱹᱱ ᱨᱮ ᱢᱮᱱᱟᱭ? ᱩᱱᱤ ᱢᱟ ᱧᱩ ᱠᱟᱛᱮ ᱪᱮᱫ ᱦᱚᱸ ᱵᱟᱭ ᱩᱭᱦᱟᱹᱨ ᱡᱚᱝ ᱠᱟᱱᱟ᱾ ᱠᱟᱹᱢᱤ ᱦᱚᱸ ᱛᱟᱭ ᱚᱱᱠᱟ ᱜᱮ ᱢᱮᱱᱟᱜᱼᱟ, ᱯᱮᱱᱰᱤᱝ ᱠᱚᱜᱼᱟ᱾ ᱛᱮᱦᱮᱧ ᱡᱩᱫᱤ ᱚᱠᱟ ᱨᱮᱠᱚ ᱵᱟᱯᱞᱟᱜ ᱠᱟᱱᱟ, 5 ᱢᱟᱦᱟ ᱦᱚᱸᱠᱚ ᱵᱟᱯᱞᱟᱜ ᱠᱟᱱᱟ᱾ ᱠᱤᱱᱛᱩ ᱥᱮᱸᱜᱮᱞ ᱡᱟᱦᱟᱸ ᱛᱮᱦᱮᱧ ᱡᱟᱦᱟᱸᱭ ᱩᱭᱦᱟᱹᱨ ᱟᱠᱟᱫ, ᱡᱟᱦᱟᱸᱭ ᱠᱟᱹᱢᱤ ᱠᱟᱱᱟ ᱵᱤᱱᱟᱹ ᱦᱟᱺᱰᱤ ᱛᱮ, ᱪᱷᱩᱛ ᱪᱷᱟᱹᱴᱭᱟᱹᱨ ᱵᱷᱟᱸᱰᱟᱱ ᱛᱮᱞᱢᱟᱱ ᱢᱤᱫ ᱫᱤᱱ ᱛᱮ ᱦᱩᱭᱩᱜ ᱠᱟᱱᱟ ᱡᱚᱛᱚ ᱠᱟᱹᱢᱤ᱾ ᱴᱟᱭᱤᱢ ᱥᱮᱵᱷ, ᱦᱚᱲ ᱦᱚᱸ ᱡᱟᱦᱟᱸᱭ ᱡᱟᱦᱟᱸᱭ ᱦᱚᱲ ᱠᱟᱹᱢᱤ ᱨᱮᱭᱟᱜ ᱠᱟᱛᱷᱟ, ᱚᱱᱟ ᱥᱮᱱ ᱠᱟᱛᱮ ᱯᱮ ᱠᱟᱹᱢᱤ ᱫᱟᱲᱮᱭᱟᱜᱼᱟ᱾ ᱡᱚᱛᱚ ᱯᱨᱚᱠᱟᱨ ᱛᱮ ᱥᱩᱵᱤᱫᱷᱟ ᱱᱚᱣᱟ᱾ ᱱᱮᱭᱟᱣ ᱵᱟᱹᱱᱩᱜ, ᱨᱚᱯᱚᱲ ᱵᱟᱹᱱᱩᱜ, ᱠᱟᱹᱢᱤ ᱥᱩᱨᱠᱷᱩᱨ ᱨᱮ ᱪᱟᱹᱞᱩᱭᱮᱱᱟ᱾ ᱡᱚᱢ ᱠᱮᱜᱼᱟᱢ, ᱧᱩ ᱠᱮᱜᱼᱟᱢ, ᱠᱟᱹᱢᱤ ᱵᱚ ᱦᱟᱥᱚᱞ ᱦᱚᱴᱚᱣᱟᱫ ᱢᱮᱭᱟ, ᱪᱟᱞᱟᱣ ᱮᱱᱟ᱾ ᱟᱫᱚ ᱱᱚᱣᱟ ᱠᱷᱚᱡᱟᱜ ᱵᱮᱥ ᱡᱤᱱᱤᱥ ᱫᱚ ᱟᱨ ᱪᱮᱫ ᱢᱮᱱᱟᱜᱼᱟ? ᱟᱫᱚ ᱚᱱᱟᱛᱮ ᱤᱧᱤᱧ ᱩᱭᱦᱟᱹᱨ ᱠᱟᱱᱟ, ᱡᱟᱦᱟᱸ ᱛᱤᱱᱟᱹᱜ ᱜᱮ ᱟᱵᱚᱨᱮᱱ ᱢᱮᱱᱟᱜ ᱟᱠᱟᱫ ᱠᱚᱣᱟ ᱯᱩᱨᱵᱚ ᱯᱩᱨᱩᱥ ᱠᱚ, ᱟᱠᱚᱣᱟᱜ ᱵᱮᱲᱟ ᱨᱮ ᱚᱱᱟ ᱪᱮᱫ ᱛᱟᱦᱮᱸ ᱠᱟᱱᱟ, ᱚᱱᱟ ᱵᱮᱲᱟ ᱨᱮ ᱟᱠᱚ ᱚᱱᱟ ᱠᱚ ᱪᱤᱱᱛᱟᱹ ᱞᱮᱫᱼᱟ, ᱚᱱᱟ ᱠᱚ ᱢᱮᱱ ᱞᱮᱫᱼᱟ᱾ ᱠᱤᱱᱛᱩ ᱱᱤᱛᱚᱜ ᱫᱚ ᱥᱚᱢᱚᱭ ᱱᱚᱝᱠᱟ ᱥᱮᱴᱮᱨᱮᱱᱟ ᱡᱮ ᱱᱚᱣᱟ ᱥᱚᱢᱚᱭ ᱥᱟᱞᱟᱜ ᱛᱟᱲᱚ ᱮᱢ ᱞᱟᱹᱜᱤᱫ ᱛᱮᱠᱷᱟᱱ ᱡᱚᱛᱚ ᱡᱤᱱᱤᱥ ᱯᱚᱨᱤᱵᱚᱨᱛᱚᱱ ᱛᱮ ᱦᱩᱭᱩᱜᱼᱟ᱾ ᱟᱵᱚᱣᱟᱜ ᱪᱟᱹᱞᱤ ᱪᱚᱞᱚᱱ, ᱡᱚᱢ ᱧᱩ, ᱨᱚᱲ ᱤᱛᱭᱟᱫᱤ ᱤᱛᱭᱟᱫᱤ ᱡᱚᱛᱚ ᱜᱮ ᱯᱚᱨᱤᱵᱚᱨᱛᱚᱱ᱾ ᱛᱚ ᱟᱢ ᱫᱚ ᱪᱮᱫᱟᱜ ᱵᱟᱢ ᱯᱚᱨᱤᱵᱚᱨᱛᱚᱱᱚᱜᱼᱟ? ᱟᱢ ᱦᱚᱸᱛᱚ ᱯᱚᱨᱤᱵᱚᱨᱛᱚᱱᱚᱜ ᱫᱚᱨᱠᱟᱨ᱾ ᱛᱚ ᱯᱚᱨᱤᱵᱚᱨᱛᱚᱱᱚᱜ ᱞᱟᱹᱜᱤᱫ ᱛᱮᱠᱷᱟᱱ ᱫᱚ ᱱᱤᱛᱚᱜ ᱫᱚ ᱦᱟᱺᱰᱤ ᱯᱟᱹᱣᱨᱟᱹ ᱦᱚᱸ ᱵᱟᱹᱜᱤ ᱛᱮ ᱦᱩᱭᱩᱜᱼᱟ᱾ ᱥᱚᱢᱟᱡᱽ ᱨᱮ ᱪᱮᱫ ᱪᱟᱹᱞᱩᱜ ᱠᱟᱱᱟ, ᱱᱚᱣᱟ ᱫᱷᱟᱹᱨᱛᱤ ᱨᱮ ᱪᱮᱫ ᱪᱟᱹᱞᱩᱜ ᱠᱟᱱᱟ, ᱚᱱᱟ ᱞᱮᱵᱮᱫ ᱥᱮᱴᱮᱨ ᱠᱟᱛᱮ ᱚᱱᱟ ᱦᱚᱨᱛᱮ ᱛᱟᱲᱟᱢ ᱨᱮᱭᱟᱜ ᱫᱚᱨᱠᱟᱨ ᱠᱟᱱᱟ᱾ ᱮᱱᱠᱷᱟᱱ ᱟᱵᱚ ᱥᱚᱢᱟᱡᱽ ᱵᱟᱝ ᱟᱵᱚ ᱟᱹᱫᱤᱵᱟᱹᱥᱤ ᱞᱟᱦᱟ ᱛᱮᱵᱚ ᱥᱮᱱ ᱫᱟᱲᱮᱭᱟᱜᱼᱟ᱾ ᱟᱨ ᱵᱟᱝᱠᱷᱟᱱ ᱵᱟᱵᱚ ᱥᱮᱱᱚᱜᱼᱟ, ᱚᱱᱠᱟ ᱞᱟᱛᱟᱨ ᱥᱮᱫ ᱵᱚ ᱪᱟᱞᱟᱜᱼᱟ, ᱮᱵᱚᱝ ᱪᱮᱛᱟᱱ ᱥᱮᱫ ᱵᱟᱵᱚ ᱨᱟᱠᱟᱵ ᱫᱟᱲᱮᱭᱟᱜᱼᱟ᱾ ᱚᱱᱟ ᱫᱚ ᱜᱚᱢᱠᱮ ᱛᱤᱠᱤᱱ ᱦᱚᱸᱠᱤᱱ ᱩᱭᱦᱟᱹᱨ ᱟᱠᱟᱫ ᱠᱚᱣᱟ᱾ ᱛᱚ ᱱᱚᱣᱟ ᱠᱚ ᱞᱟᱹᱜᱤᱫ ᱛᱮᱠᱷᱟᱱ ᱟᱵᱚ ᱵᱚ ᱩᱭᱦᱟᱹᱨ ᱜᱟᱱ ᱠᱷᱟᱱ ᱫᱚ ᱩᱱᱠᱩ ᱢᱟᱹᱡᱷᱤ ᱯᱟᱨᱜᱟᱱᱟ ᱴᱷᱮᱱ ᱠᱚ ᱪᱟᱞᱟᱜ ᱠᱟᱱᱟ, ᱥᱩᱥᱟᱥᱚᱱ ᱵᱮᱵᱚᱥᱛᱷᱟ ᱵᱚ ᱢᱮᱱᱮᱫ, ᱵᱟᱝ ᱥᱩᱥᱟᱥᱚᱱ ᱵᱮᱵᱚᱥᱛᱷᱟ ᱨᱮᱵᱚ ᱢᱮᱱᱮᱫ, ᱢᱟᱹᱡᱷᱤ ᱠᱚ ᱱᱩᱠᱩ ᱠᱚ ᱦᱩᱭᱩᱜ ᱠᱟᱱᱟ ᱫᱟᱭᱤ᱾ ᱚᱱᱟ ᱥᱟᱶᱛᱮ ᱟᱨᱦᱚᱸ ᱢᱮᱱᱟᱜ ᱠᱚᱣᱟ ᱱᱩᱠᱩ ᱠᱚ ᱟᱥᱮᱠᱟ, ᱢᱟᱹᱡᱷᱤ ᱯᱟᱨᱜᱟᱱᱟ ᱢᱚᱦᱚᱞ, ᱚᱞ ᱤᱱᱰᱤᱭᱟ ᱨᱟᱭᱴᱟᱨᱥ ᱮᱥᱳᱥᱤᱭᱮᱥᱚᱱ, ᱩᱲᱤᱥᱥᱟ ᱨᱮᱢᱟ ᱱᱤᱛᱚᱜ ᱢᱟ ᱟᱹᱰᱤ ᱨᱚᱠᱚᱢ ᱠᱚᱠᱚ ᱵᱮᱱᱟᱣ ᱟᱠᱟᱱᱟ, ᱯᱮᱥᱟ ᱢᱟᱥᱟ, ᱩᱲᱤᱥᱥᱟ ᱥᱚᱨᱠᱟᱨ ᱤᱛᱭᱟᱫᱤ ᱤᱛᱭᱟᱫᱤ᱾ ᱢᱟᱱᱮ ᱪᱮᱫ ᱞᱮᱠᱟᱱ ᱵᱮᱵᱚᱥᱛᱷᱟ ᱟᱵᱚ ᱥᱟᱱᱛᱟᱲ ᱥᱚᱢᱟᱡᱽ ᱨᱮ ᱜᱩᱨᱞᱟᱹ ᱜᱷᱟᱱᱴᱟ ᱵᱮᱱᱟᱣ ᱠᱟᱛᱮ ᱟᱵᱚ ᱪᱮᱫ ᱞᱮᱠᱟᱛᱮ ᱞᱟᱛᱟᱨ ᱥᱮᱫ ᱵᱚᱱ ᱧᱩᱨᱩᱜᱼᱟ, ᱱᱚᱜᱼᱚ ᱱᱚᱣᱟ ᱵᱮᱵᱚᱥᱛᱷᱟ ᱨᱮᱜᱮ ᱠᱚ ᱵᱮᱱᱟᱣ ᱟᱠᱟᱫ ᱠᱚᱣᱟ᱾ ᱚᱱᱟᱛᱮ ᱟᱵᱚ ᱵᱚ ᱩᱭᱦᱟᱹᱨᱮᱜᱼᱟ ᱡᱮ ᱪᱮᱫ ᱞᱮᱠᱟᱛᱮ ᱜᱚᱢᱠᱮ ᱛᱤᱠᱤᱱ ᱢᱮᱱᱟᱜ ᱟᱠᱟᱫ ᱠᱤᱱ ᱵᱮᱲᱟ ᱨᱮᱜᱮ ᱟᱵᱚ ᱦᱚᱲ ᱡᱩᱢᱤᱫ ᱠᱟᱛᱮ ᱪᱮᱫ ᱞᱮᱠᱟᱛᱮ ᱪᱮᱛᱟᱱ ᱛᱮᱵᱚ ᱨᱟᱠᱟᱵᱼᱟ, ᱚᱱᱟ ᱫᱚ ᱟᱹᱠᱤᱱ ᱦᱚᱸᱠᱤᱱ ᱨᱟᱹᱥᱠᱟᱹᱜᱼᱟ᱾ ᱡᱟᱦᱟᱸ ᱦᱚᱸ ᱤᱧ ᱢᱤᱫᱴᱟᱝ ᱡᱤᱱᱤᱥ ᱛᱮᱦᱮᱧ ᱢᱤᱫᱴᱟᱝ ᱯᱷᱟᱣᱩᱱᱰᱮᱰ ᱠᱟᱛᱮ ᱤᱧ ᱵᱮᱱᱟᱣ ᱟᱠᱟᱫ ᱡᱮ ᱩᱱᱟᱹᱜ ᱥᱴᱨᱚᱝ, ᱤᱧ ᱨᱮᱱ ᱦᱚᱲ ᱛᱮᱦᱮᱧ ᱱᱚᱣᱟ ᱡᱤᱱᱤᱥ ᱨᱮᱠᱚ ᱥᱮᱴᱮᱨ ᱫᱟᱲᱮᱭᱟᱜ ᱠᱟᱱᱟ᱾ ᱟᱵᱚ ᱦᱚᱸ ᱩᱱᱟᱹᱜ ᱢᱟ ᱵᱟᱵᱚ ᱠᱟᱹᱢᱤ ᱫᱟᱲᱮᱭᱟᱜ ᱠᱟᱱ ᱜᱮᱭᱟ, ᱮᱱᱦᱚᱸ ᱩᱭᱦᱟᱹᱨ ᱢᱟ ᱦᱩᱭᱩᱜ ᱠᱟᱱ ᱜᱮᱭᱟ, ᱠᱟᱹᱢᱤ ᱠᱟᱛᱮ ᱚᱱᱟ ᱫᱮᱠᱷᱟᱣ ᱛᱮ ᱫᱚᱨᱠᱟᱨ᱾ ᱟᱫᱚ ᱤᱧᱟᱹᱜ ᱩᱭᱦᱟᱹᱨ ᱛᱮ ᱡᱟᱦᱟᱸ ᱱᱚᱜᱼᱚ ᱱᱚᱝᱠᱟ ᱚᱞ ᱛᱚᱞ ᱟᱠᱟᱱ ᱯᱟᱲᱦᱟᱣ ᱠᱟᱛᱮ ᱱᱚᱣᱟ ᱪᱮᱛᱟᱱ ᱨᱤᱧ ᱢᱮᱱ ᱠᱮᱜᱼᱟ, ᱟᱫᱚ ᱱᱚᱜᱼᱚ ᱱᱚᱝᱠᱟ ᱯᱚᱞᱤᱴᱤᱠᱟᱞ ᱦᱚᱲ ᱜᱮ ᱛᱮᱦᱮᱧ ᱫᱚ ᱟᱵᱚ ᱫᱚ ᱯᱨᱚᱛᱷᱚᱢ ᱟᱛᱮ 1 ᱱᱚᱢᱵᱚᱨ ᱨᱮ ᱜᱚᱜᱚᱡ ᱠᱚᱫᱚ ᱠᱚ ᱛᱤᱸᱜᱩ ᱟᱠᱟᱱᱟ᱾ ᱟᱫᱚ ᱚᱱᱟ ᱞᱟᱹᱜᱤᱫ ᱟᱵᱚ ᱪᱮᱫ ᱞᱮᱠᱟ ᱯᱚᱫᱚᱠᱷᱮᱯ, ᱚᱱᱟ ᱜᱚᱢᱠᱮ ᱛᱟᱹᱠᱤᱱ ᱢᱟᱠᱤᱱ ᱢᱮᱱᱮᱫ ᱜᱮᱭᱟ, ᱚᱱᱟ ᱨᱮᱭᱟᱜ ᱢᱟ ᱱᱟᱦᱟᱜ ᱛᱟᱵᱚ ᱛᱮᱦᱮᱧ ᱢᱟ 29, ᱜᱟᱯᱟ ᱢᱟ ᱱᱟᱦᱟᱜ ᱛᱟᱵᱚ 30᱾ ᱚᱱᱟ ᱞᱟᱹᱜᱤᱫ ᱛᱮ ᱱᱟᱦᱟᱜ ᱜᱟᱯᱟ 11 ᱵᱟᱡᱮ ᱠᱷᱚᱱᱟᱜ ᱟᱵᱚᱣᱟᱜ ᱦᱚᱸ ᱜᱚᱢᱠᱮ ᱛᱟᱹᱠᱤᱱᱟᱜ ᱟᱭᱰᱤ ᱨᱮ ᱱᱟᱦᱟᱜ ᱢᱤᱴᱤᱝ ᱵᱚ ᱫᱚᱦᱚ ᱟᱠᱟᱫᱼᱟ᱾ ᱟᱫᱚ ᱱᱚᱣᱟ ᱠᱚ ᱦᱤᱥᱟᱹᱵ ᱛᱮ ᱱᱟᱦᱟᱜ ᱟᱹᱰᱤ ᱜᱟᱱ ᱡᱤᱱᱤᱥ ᱚᱸᱰᱮ ᱠᱷᱚᱡ ᱵᱚ ᱪᱮᱫ ᱫᱟᱲᱮᱭᱟᱜᱼᱟ᱾ ᱟᱫᱚ ᱜᱟᱯᱟ ᱫᱚ ᱡᱚᱲᱟᱣ ᱜᱮ ᱫᱚᱨᱠᱟᱨ᱾ ᱟᱫᱚ ᱡᱟᱦᱟᱸ ᱦᱳᱠ, ᱱᱤᱛᱚᱜ ᱦᱤᱥᱟᱹᱵ ᱛᱮ ᱟᱨ ᱛᱮᱦᱮᱧᱟᱜ ᱦᱤᱥᱟᱹᱵ ᱛᱮ, ᱦᱚᱞᱟ ᱢᱟ ᱟᱹᱰᱤ ᱠᱚᱢ ᱦᱚᱲ ᱜᱮᱵᱚ ᱡᱟᱨᱣᱟ ᱞᱮᱱ ᱛᱟᱦᱮᱸᱫ, ᱛᱮᱦᱮᱧ ᱫᱚ ᱟᱹᱰᱤ ᱰᱷᱮᱨ ᱵᱚ ᱡᱟᱨᱣᱟ ᱠᱟᱱᱟ᱾ ᱦᱚᱞᱟ ᱫᱚ 52, 53 ᱠᱷᱚᱡ ᱜᱮ ᱵᱟᱠᱚ ᱞᱟᱦᱟ ᱞᱮᱱᱟ, ᱛᱮᱦᱮᱧ ᱫᱚ 73 ᱵᱚ ᱦᱮᱡ ᱟᱠᱟᱱᱟ᱾ ᱡᱟᱦᱟᱸ ᱱᱚᱝᱠᱟ ᱜᱮᱵᱚ ᱩᱭᱦᱟᱹᱨ ᱢᱟ, ᱟᱨ ᱱᱚᱝᱠᱟ ᱠᱟᱛᱮ ᱵᱟᱹᱭ ᱵᱟᱹᱭ ᱛᱮ ᱰᱷᱮᱨ ᱤᱫᱤᱜ ᱟᱵᱚ᱾ ᱟᱨ ᱜᱟᱯᱟ ᱫᱚ ᱠᱚᱢ ᱥᱮ ᱠᱚᱢ ᱜᱚᱢᱠᱮ ᱛᱤᱠᱤᱱᱟᱜ ᱩᱭᱦᱟᱹᱨ ᱛᱮ 500 ᱜᱟᱱ ᱦᱚᱲ ᱫᱚᱵᱚ ᱡᱚᱭᱮᱱ ᱢᱟ᱾ ᱡᱚᱛᱚ ᱦᱚᱲ ᱢᱟᱱᱮ ᱤᱭᱟᱹ ᱠᱟᱛᱮ ᱡᱟᱨᱣᱟ ᱞᱮᱱᱠᱷᱟᱱ ᱵᱚ, ᱟᱹᱰᱤ ᱫᱟᱢᱟᱜ ᱠᱟᱛᱷᱟ ᱜᱮ ᱱᱟᱦᱟᱜ ᱜᱟᱯᱟ ᱫᱚᱠᱤᱱ ᱩᱭᱦᱟᱹᱨ ᱟᱵᱚᱱᱟ᱾ ᱛᱚ ᱡᱚᱛᱚ ᱦᱚᱲ ᱩᱭᱦᱟᱹᱨ ᱠᱟᱛᱮ ᱱᱚᱣᱟ ᱨᱮ 11 ᱵᱟᱡᱮ ᱛᱮᱵᱚ ᱡᱚᱭᱮᱱ ᱢᱟ᱾ ᱟᱫᱚ ᱚᱱᱟ ᱥᱟᱶᱛᱮ ᱟᱹᱰᱤ ᱜᱟᱱ ᱡᱤᱱᱤᱥ ᱜᱮ ᱛᱟᱵᱚ ᱢᱮᱱᱟᱜᱼᱟ ᱟᱵᱚᱣᱟᱜ ᱛᱮᱦᱮᱧ ᱠᱚᱢᱡᱩᱨᱤ ᱨᱮᱭᱟᱜ ᱠᱟᱨᱚᱱ ᱫᱚ, ᱚᱱᱟ ᱫᱚ ᱟᱵᱚ ᱠᱚ ᱪᱮᱛᱟᱱ ᱨᱮᱜᱮ ᱛᱟᱦᱮᱱ ᱠᱟᱱᱟ ᱠᱚᱢᱡᱩᱨᱤ ᱨᱮᱭᱟᱜ ᱫᱚ᱾ ᱵᱟᱵᱚ ᱠᱚᱢᱡᱩᱨᱤ ᱦᱚᱪᱚᱣᱟᱜᱼᱟ᱾ ᱫᱟᱜ ᱵᱚ ᱫᱩᱞ ᱜᱮᱭᱟ, ᱫᱟᱨᱮ ᱵᱚ ᱵᱟᱧᱪᱟᱣ ᱜᱮᱭᱟ᱾ ᱰᱟᱹᱨ ᱦᱟᱨᱟᱜᱼᱟ, ᱵᱟᱦᱟ ᱵᱮᱱᱟᱜᱼᱟ, ᱡᱚ ᱦᱚᱸ ᱵᱮᱱᱟᱜᱼᱟ᱾ ᱚᱱᱟᱜᱮ ᱟᱵᱚᱣᱟᱜ ᱨᱟᱹᱥᱠᱟᱹ᱾ ᱜᱚᱢᱠᱮ ᱛᱤᱠᱤᱱ ᱚᱱᱟ ᱧᱮᱞ ᱠᱟᱛᱮ ᱟᱹᱰᱤ ᱠᱤᱱ ᱨᱟᱹᱥᱠᱟᱹᱜᱼᱟ᱾ ᱟᱫᱚ ᱢᱟ ᱛᱟᱵᱚ ᱵᱤᱥᱛᱤ ᱠᱟᱛᱷᱟ ᱵᱟᱹᱧ ᱢᱮᱱᱟ, ᱟᱹᱰᱤ ᱜᱟᱱ ᱥᱚᱢᱚᱭ ᱦᱩᱭ ᱤᱫᱤᱭᱮᱱᱟ᱾ ᱟᱫᱚ ᱱᱚᱣᱟ ᱠᱚᱧ ᱧᱮᱞ ᱠᱮᱫ ᱛᱤᱧ ᱢᱮᱱ ᱠᱮᱜᱼᱟ ᱛᱟᱵᱚ᱾ ᱟᱫᱚ ᱵᱤᱥᱛᱤ ᱵᱟᱝ ᱢᱮᱱ ᱠᱟᱛᱮ ᱱᱚᱰᱮ ᱜᱮ ᱤᱧᱟᱹᱜ ᱠᱟᱛᱷᱟᱧ ᱛᱷᱩᱠᱩᱢᱮᱜᱼᱟ᱾ ᱜᱚᱢᱠᱮ ᱛᱤᱠᱤᱱ ᱥᱟᱶᱛᱮ ᱡᱟᱦᱟᱸ ᱜᱮᱵᱚ ᱡᱚᱲᱟᱣ ᱟᱠᱟᱱ ᱡᱚᱛᱚ ᱠᱚᱜᱮ ᱟᱨᱦᱚᱸ ᱫᱚᱦᱲᱟ ᱛᱮ ᱤᱧ ᱯᱟᱦᱴᱟ ᱥᱮᱫ ᱠᱷᱚᱱᱟᱜ ᱥᱤᱸᱜᱟᱹᱲ ᱥᱮᱸᱜᱮᱞ ᱡᱚᱦᱟᱨ ᱪᱟᱞ ᱠᱟᱛᱮ ᱱᱚᱰᱮ ᱜᱤᱧ ᱠᱟᱛᱷᱟ ᱛᱤᱧ ᱛᱷᱩᱠᱩᱢ ᱠᱮᱜᱼᱟ᱾ ᱢᱟ ᱥᱟᱱᱟᱢ ᱠᱚᱜᱮ ᱡᱚᱦᱟᱨ᱾ ᱨᱮᱱ ᱢᱤᱫᱴᱮᱱ ᱥᱟᱨ, ᱢᱟᱨᱮᱱᱟᱜ, ᱢᱟᱨᱮᱱᱟᱜ ᱦᱟᱱᱟᱴᱟᱜ ᱠᱟᱱᱟ᱾ ᱱᱚᱣᱟ ᱫᱚ ᱵᱟᱦᱨᱮ ᱨᱮᱵᱚᱱ ᱜᱟᱛᱮᱜ ᱠᱟᱱᱟ᱾ ᱚᱠᱚᱭ ᱦᱚᱸ ᱵᱟᱝ ᱠᱚ ᱜᱟᱛᱮᱜ ᱠᱟᱱᱟ᱾ ᱟᱪᱪᱷᱟ, ᱡᱚᱛᱚ ᱥᱤᱠᱲᱤᱡ ᱠᱚ ᱜᱮᱨᱮᱫ ᱠᱚᱣᱟ ᱠᱟᱹᱰᱤᱧᱟ᱾ ᱛᱮᱦᱮᱧᱟᱜ ᱱᱚᱣᱟ ᱥᱤᱸᱜᱟᱹᱲ ᱡᱩᱢ ᱨᱮ ᱟᱵᱚᱭᱤᱡ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ, ᱥᱟᱶᱛᱮ ᱢᱮᱰᱟᱢ ᱥᱩᱢᱤᱛᱨᱟ ᱢᱩᱨᱢᱩ, ᱟᱸᱡᱚᱢᱚᱜ ᱠᱟᱱ ᱜᱮᱭᱟ ᱥᱮ ᱵᱟᱝ? ᱦᱚᱸ ᱜᱚᱢᱠᱮ, ᱟᱸᱡᱚᱢᱚᱜ ᱠᱟᱱ ᱜᱮᱭᱟ᱾ ᱟᱪᱪᱷᱟ, ᱟᱪᱪᱷᱟ᱾ ᱦᱮᱸ, ᱴᱷᱤᱠ ᱜᱮᱭᱟ᱾ ᱛᱚ ᱡᱟᱦᱟᱱᱟᱜ ᱨᱮᱥᱯᱚᱱᱥ ᱵᱟᱝ ᱧᱟᱢᱚᱜ ᱠᱟᱱ ᱛᱟᱦᱮᱸᱫ, ᱚᱱᱟᱛᱮᱧ ᱨᱩᱣᱟᱹᱲ ᱠᱮᱜᱼᱟ᱾ ᱛᱚ ᱱᱚᱜᱼᱚᱭ ᱛᱮᱦᱮᱧᱟᱜ ᱟᱵᱚᱣᱟᱜ ᱱᱚᱣᱟ ᱡᱩᱢ ᱨᱮ ᱥᱮᱴᱮᱨ ᱟᱠᱟᱱ ᱥᱟᱱᱟᱢ ᱨᱟᱡᱽ ᱨᱤᱱ, ᱟᱵᱚᱨᱮᱱ ᱥᱮᱸᱜᱮᱞ ᱱᱮᱛᱟ ᱟᱨ ᱠᱟᱨᱡᱽᱠᱟᱨᱛᱟ ᱠᱚ, ᱟᱯᱮ ᱥᱟᱱᱟᱢ ᱠᱚ ᱜᱩᱱ ᱢᱟᱱᱟᱣ ᱥᱟᱨᱦᱟᱣ ᱟᱨ ᱫᱩᱞᱟᱹᱲ ᱡᱚᱦᱟᱨ᱾ ᱛᱚ ᱛᱮᱦᱮᱧᱟᱜ ᱨᱤᱯᱳᱨᱴ ᱞᱮᱠᱟᱛᱤᱧ ᱞᱟᱹᱭᱮᱫᱼᱟ ᱛᱟᱵᱚ, ᱨᱤᱯᱳᱨᱴ ᱫᱚ ᱱᱚᱣᱟ ᱠᱟᱱᱟ, ᱢᱤᱫ ᱫᱤᱱᱚᱜ ᱨᱤᱯᱳᱨᱴ ᱨᱤᱧ ᱞᱟᱹᱭ ᱞᱮᱫ ᱛᱟᱦᱮᱸᱫ ᱡᱮ ᱵᱟᱝ ᱵᱚᱰᱟᱢ ᱮᱨᱤᱭᱟ ᱨᱮ ᱢᱤᱫᱴᱟᱝ ᱟᱛᱳ ᱨᱤᱱᱤᱡ ᱢᱟᱨᱮ ᱰᱟᱦᱟᱨ ᱨᱤᱱᱤᱡ ᱦᱚᱲ ᱜᱮ ᱪᱟᱞᱟᱣᱮᱱ ᱨᱚᱵᱤᱵᱟᱨ ᱦᱤᱞᱳᱜ ᱩᱱᱤᱭᱟᱜ 20 ᱞᱟᱠᱷ ᱴᱟᱠᱟ, 20,000 ᱴᱟᱠᱟ ᱰᱟᱸᱰᱚᱢ ᱨᱮᱭᱟᱜ ᱠᱟᱛᱷᱟ ᱛᱟᱦᱮᱸ ᱠᱟᱱᱟ ᱟᱨ ᱟᱛᱳ ᱨᱤᱱ ᱦᱚᱲ ᱠᱚ ᱵᱷᱚᱡᱽ ᱮᱢᱚᱜ ᱨᱮᱭᱟᱜ ᱛᱟᱦᱮᱸ ᱠᱟᱱᱟ᱾ ᱛᱚ ᱚᱱᱟᱨᱮ ᱟᱵᱚᱭᱤᱡ ᱚᱱᱟ ᱵᱚᱰᱟᱢ ᱮᱨᱤᱭᱟ ᱨᱤᱱᱤᱡ ᱜᱮ, ᱡᱟᱦᱟᱸᱭ ᱫᱚ ᱵᱟᱵᱩᱨᱟᱢ ᱢᱩᱨᱢᱩ, ᱡᱟᱦᱟᱸᱭ ᱠᱚ ᱥᱟᱢᱟᱡᱤᱠ ᱵᱟᱦᱤᱥᱠᱟᱨ ᱞᱮᱫᱮ ᱛᱟᱦᱮᱸᱫ, ᱢᱮᱱᱠᱷᱟᱱ ᱩᱱᱤ ᱟᱵᱚ ᱱᱚᱣᱟ ᱥᱮᱸᱜᱮᱞ ᱯᱟᱥᱴᱟ ᱥᱮᱫ ᱠᱷᱚᱱ ᱜᱮ ᱵᱚᱰᱟᱢ ᱛᱷᱟᱱᱟ ᱪᱟᱞᱟᱣ ᱠᱟᱛᱮ ᱡᱟᱦᱟᱸ ᱟᱛᱳ ᱨᱮᱱ ᱦᱚᱲ ᱠᱚ ᱮᱠᱟᱜᱷᱩᱨᱤᱭᱟᱹ, ᱵᱟᱲ ᱥᱮ ᱥᱟᱢᱟᱡᱤᱠ ᱵᱟᱦᱤᱥᱠᱟᱨ ᱨᱮᱭᱟᱜ ᱠᱚ ᱯᱷᱮᱥᱞᱟ ᱞᱮᱫ ᱛᱟᱦᱮᱸᱫ ᱟᱨ 5,000 ᱴᱟᱠᱟ ᱦᱚᱸᱠᱚ ᱦᱟᱛᱟᱣ ᱞᱮᱫ ᱛᱟᱦᱮᱸᱫ᱾ ᱛᱚ ᱩᱱᱠᱩ, ᱩᱱᱤ ᱵᱟᱵᱩᱨᱟᱢ ᱟᱵᱚ ᱟᱛᱳ ᱦᱚᱲ ᱴᱟᱠᱟ ᱦᱚᱸᱠᱚ ᱟᱯᱚᱥ ᱨᱩᱣᱟᱹᱲ ᱟᱫᱮᱭᱟ ᱟᱨ ᱟᱵᱚᱭᱤᱡ ᱥᱮᱸᱜᱮᱞ ᱯᱚᱨᱤᱵᱟᱨ ᱞᱮᱠᱟᱜᱮ ᱩᱱᱤ ᱫᱚ ᱢᱮᱱᱟᱭᱟ᱾ ᱟᱡ ᱥᱟᱞᱟᱜ ᱯᱩᱱ ᱢᱚᱬᱮ ᱚᱲᱟᱜ ᱱᱤᱛᱚᱜ ᱫᱚᱠᱚ ᱦᱩᱭ ᱟᱠᱟᱱᱟ᱾ ᱢᱮᱱᱠᱷᱟᱱ ᱩᱱᱤ ᱵᱟᱵᱩᱨᱟᱢ ᱢᱩᱨᱢᱩ ᱜᱮ ᱱᱚᱣᱟ ᱠᱟᱛᱷᱟ ᱫᱚᱭ ᱞᱟᱹᱭ ᱞᱮᱜᱼᱟ ᱡᱮ ᱵᱟᱝ ᱟᱨ ᱢᱤᱫ ᱟᱛᱳ ᱨᱤᱱᱤᱡ ᱠᱚ ᱵᱟᱲᱮᱭᱟ, ᱥᱟᱢᱟᱡᱤᱠ ᱵᱟᱦᱤᱥᱠᱟᱨᱮᱭᱟ ᱠᱚ, ᱡᱩᱫᱤ 20,000 ᱴᱟᱠᱟ ᱵᱟᱭ ᱮᱢᱚᱜᱼᱟ ᱟᱨ ᱟᱛᱳ ᱦᱚᱲ ᱵᱟᱭ ᱡᱚᱢ ᱧᱩ ᱦᱚᱪᱚ ᱠᱚᱣᱟ᱾ ᱟᱫᱚ ᱚᱱᱟ ᱪᱟᱞᱟᱣᱮᱱ ᱨᱚᱵᱤᱵᱟᱨ ᱚᱱᱟ ᱠᱟᱨᱡᱚᱠᱨᱚᱢ ᱟᱛᱳ ᱦᱚᱲ ᱥᱮᱫ ᱠᱷᱚᱱ ᱛᱟᱦᱮᱸ ᱠᱟᱱᱟ᱾ ᱢᱮᱱᱠᱷᱟᱱ ᱵᱟᱵᱩᱨᱟᱢ ᱢᱩᱨᱢᱩ ᱟᱨ ᱩᱱᱤ ᱡᱟᱦᱟᱸᱭ ᱠᱚ ᱮᱠᱟᱜᱷᱩᱨᱤᱭᱟᱹ ᱨᱮᱭᱟᱜ ᱡᱮ ᱱᱚᱣᱟ ᱵᱟᱲ ᱨᱮᱭᱟᱜ ᱛᱟᱦᱮᱸ ᱠᱟᱱᱟ, ᱩᱱᱤ ᱫᱚ ᱨᱚᱵᱤᱵᱟᱨ ᱦᱤᱞᱳᱜ ᱟᱵᱚᱣᱟᱜ ᱱᱚᱣᱟ ᱡᱩᱢᱤᱫ ᱛᱷᱟᱱ, ᱡᱟᱦᱟᱸ ᱫᱚ ᱵᱚᱲᱟᱢ ᱛᱷᱟᱱᱟ ᱨᱮᱭᱟᱜ ᱜᱮ ᱛᱤᱞᱤᱰᱤ ᱟᱛᱳ ᱨᱮ ᱪᱟᱞᱟᱜ ᱠᱟᱱᱟ᱾ ᱟᱫᱚ ᱩᱱᱤ ᱫᱚ ᱢᱮᱛᱟᱜ ᱫᱮᱭᱟ, ᱟᱢ ᱚᱱᱟ 20,000 ᱴᱟᱠᱟ ᱦᱚᱸ ᱟᱞᱚᱢ ᱮᱢᱟ, ᱟᱨ ᱚᱱᱟ ᱡᱚᱢ ᱦᱚᱲ ᱧᱩ ᱦᱚᱪᱚ ᱞᱟᱹᱜᱤᱫ ᱦᱚᱸ ᱮᱢᱚᱜ ᱨᱮᱭᱟᱜ ᱵᱟᱹᱱᱩᱜᱼᱟ᱾ ᱢᱮᱱᱠᱷᱟᱱ ᱱᱤᱱᱟᱹᱜ ᱜᱮ ᱢᱮᱱᱟᱜᱼᱟ, ᱠᱟᱨᱚᱱ ᱩᱱᱤ ᱫᱚ ᱢᱟᱨᱮ ᱰᱟᱦᱟᱨ ᱨᱤᱱᱤᱡ ᱠᱟᱱ ᱜᱮᱭᱟᱭ᱾ ᱛᱚ ᱚᱱᱟ ᱞᱮᱠᱟᱛᱮ ᱟᱵᱚᱣᱟᱜ ᱚᱠᱟᱴᱟᱜ ᱢᱮᱱᱟᱜᱼᱟ ᱢᱮᱢᱵᱟᱨᱥᱤᱯ ᱨᱮᱭᱟᱜ ᱯᱷᱚᱨᱚᱢ, ᱚᱱᱟ ᱯᱷᱤᱞᱟᱯᱟᱭ ᱦᱩᱭᱩᱜᱼᱟ᱾ ᱟᱨ ᱢᱟᱨᱮ ᱰᱟᱦᱟᱨ ᱨᱮᱭᱟᱜ ᱠᱟᱹᱢᱤ ᱫᱚ ᱵᱚᱱᱫᱚ ᱦᱩᱭᱩᱜᱼᱟ, ᱱᱟᱣᱟ ᱰᱟᱦᱟᱨ ᱨᱮᱭᱟᱜ ᱠᱟᱹᱢᱤ ᱞᱮᱠᱟᱛᱮ ᱦᱟᱺᱰᱤ ᱡᱟᱭᱜᱟ ᱨᱮ ᱵᱮᱨᱮᱞ ᱫᱟᱜ ᱟᱨ ᱚᱲᱟᱜ ᱨᱮ, ᱯᱚᱨᱤᱵᱟᱨ ᱨᱮ ᱱᱚᱣᱟ ᱱᱟᱥᱟᱯᱚᱱ ᱦᱚᱸ ᱵᱚᱱᱫᱚ ᱦᱩᱭᱩᱜᱼᱟ᱾ ᱛᱚ ᱚᱱᱠᱟ ᱞᱮᱠᱟᱛᱮ ᱥᱣᱤᱠᱟᱨ ᱠᱮᱫ ᱠᱟᱨᱚᱱ ᱛᱮ ᱩᱱᱤ ᱟᱵᱚ ᱴᱷᱮᱱ ᱟᱨᱡᱤ ᱮᱢ ᱟᱠᱟᱫᱼᱟᱭ᱾ ᱟᱨ ᱚᱱᱟ ᱞᱮᱠᱟᱛᱮ ᱩᱱᱤ ᱫᱚ ᱟᱵᱚ ᱥᱟᱞᱟᱜ ᱱᱤᱛᱚᱜ ᱫᱚᱭ ᱜᱟᱛᱮ ᱟᱠᱟᱱ ᱠᱟᱨᱚᱱ ᱛᱮ ᱚᱱᱟ ᱟᱛᱳ ᱦᱚᱲ ᱠᱚ ᱵᱟᱲᱟᱭ ᱠᱮᱜᱼᱟ ᱡᱮ ᱱᱤᱛᱚᱜ ᱫᱚ ᱱᱩᱭ ᱧᱩᱛᱩᱢ ᱛᱟᱭ ᱫᱚ ᱟᱱᱤᱞ ᱠᱤᱥᱠᱩ ᱟᱨ ᱟᱛᱳ ᱫᱚ ᱥᱚᱠᱟᱰᱤ, ᱴᱚᱞᱟ ᱠᱩᱞᱩ᱾ ᱛᱚ ᱚᱱᱠᱟ ᱞᱮᱠᱟᱛᱮ ᱩᱱᱠᱩ ᱠᱚ ᱵᱟᱰᱟᱭ ᱠᱮᱜᱼᱟ ᱱᱤᱛᱚᱜ ᱫᱚ ᱱᱩᱭ ᱥᱮᱸᱜᱮᱞ ᱥᱮᱫ ᱮ ᱪᱟᱞᱟᱣ ᱮᱱᱟ ᱟᱨ ᱮ ᱥᱮᱸᱜᱮᱞ ᱮᱱᱟ᱾ ᱟᱫᱚ ᱚᱱᱟ ᱠᱚ ᱵᱟᱰᱟᱭ ᱧᱟᱢ ᱠᱮᱫ ᱠᱷᱟᱱ, ᱚᱱᱮ ᱡᱮ 20,000 ᱴᱟᱠᱟ ᱰᱟᱸᱰᱚᱢ ᱨᱮᱭᱟᱜ ᱡᱟᱦᱟᱸ ᱛᱟᱦᱮᱸ ᱠᱟᱱᱟ, ᱚᱱᱟ ᱫᱚ ᱱᱤᱛᱚᱜ ᱫᱚ ᱵᱟᱠᱚ ᱜᱟᱞᱢᱟᱨᱟᱣ ᱠᱟᱱᱟ, ᱛᱷᱟᱨ ᱛᱷᱤᱨ ᱟᱠᱟᱱᱟ ᱠᱚ᱾ ᱟᱨ ᱚᱠᱟᱴᱟᱜ ᱡᱚᱢ ᱧᱩ ᱦᱚᱪᱚ ᱨᱮᱭᱟᱜ ᱛᱟᱦᱮᱸ ᱠᱟᱱᱟ, ᱚᱱᱟ ᱪᱮᱛᱟᱱ, ᱢᱮᱱᱠᱷᱟᱱ ᱮᱱᱛᱮ ᱨᱮᱦᱚᱸ ᱛᱮᱦᱮᱧ ᱯᱷᱤᱨ ᱟᱨᱦᱚᱸ ᱩᱱᱤ ᱵᱟᱵᱩᱨᱟᱢ ᱢᱩᱨᱢᱩ ᱥᱟᱞᱟᱜ ᱜᱮ ᱫᱚᱦᱲᱟ ᱜᱟᱯᱟᱞᱢᱟᱨᱟᱣ ᱦᱩᱭᱮᱱᱟ᱾ ᱟᱨ ᱚᱱᱟ ᱞᱮᱠᱟᱛᱮ ᱟᱵᱚᱣᱟᱜ ᱠᱟᱹᱢᱤ ᱦᱚᱨᱟ ᱫᱚ ᱡᱟᱹᱨᱤ ᱛᱟᱦᱮᱱ ᱜᱮᱭᱟ᱾ ᱚᱱᱟ ᱮᱞᱟᱠᱟ ᱨᱮ ᱡᱟᱦᱟᱸ ᱛᱤᱱᱟᱹᱜ ᱜᱮ ᱦᱚᱲ ᱟᱨᱦᱚᱸ ᱡᱩᱫᱤ ᱠᱚ ᱵᱟᱲ ᱠᱚᱣᱟ, ᱥᱟᱢᱟᱡᱤᱠ ᱵᱟᱦᱤᱥᱠᱟᱨ ᱠᱚᱣᱟ, ᱛᱚ ᱚᱱᱠᱟ ᱞᱮᱠᱟᱛᱮ ᱱᱤᱛᱚᱜ ᱫᱚ ᱥᱮᱸᱜᱮᱞ ᱥᱮᱫ ᱜᱮ ᱦᱚᱲ ᱧᱮᱞ ᱧᱟᱢᱮᱜᱼᱟ ᱠᱚ ᱡᱮ ᱱᱚᱰᱮ ᱜᱮ ᱱᱮᱭᱟᱭ ᱧᱟᱢᱚᱜᱼᱟ ᱟᱨ ᱱᱚᱰᱮ ᱠᱷᱚᱱ ᱜᱮ ᱵᱟᱧᱪᱟᱣᱟ᱾ ᱛᱚ ᱱᱚᱣᱟ ᱢᱤᱫᱴᱤᱡ ᱢᱟᱨᱟᱝ ᱠᱟᱛᱷᱟ ᱜᱮ ᱠᱟᱱᱟ᱾ ᱫᱚᱥᱟᱨ ᱨᱤᱯᱳᱨᱴ ᱫᱚ ᱱᱚᱣᱟ ᱠᱟᱱᱟ, ᱵᱷᱚᱫᱨᱚᱠ ᱡᱤᱞᱟ ᱨᱤᱱᱤᱡ ᱛᱤ ᱨᱤᱱᱤᱡ ᱯᱨᱮᱥᱤᱰᱮᱱᱴ, ᱩᱱᱤᱭᱟᱜ ᱫᱤᱱᱮᱥ ᱠᱩᱢᱟᱨ ᱢᱟᱹᱡᱷᱤ᱾ ᱟᱫᱚ ᱱᱩᱭ ᱫᱚ ᱪᱟᱹᱠᱨᱤ ᱡᱤᱣᱤ ᱠᱟᱱ ᱜᱮᱭᱟ, ᱵᱷᱚᱫᱨᱚᱠ ᱡᱤᱞᱟ ᱴᱤ ᱯᱨᱮᱥᱤᱰᱮᱱᱴ᱾ ᱱᱩᱭ ᱨᱤᱯᱳᱨᱴ ᱟᱹᱫᱤᱧᱟ ᱛᱮᱦᱮᱧ ᱡᱮ ᱵᱷᱚᱫᱨᱚᱠ ᱡᱤᱞᱟ ᱨᱮ ᱞᱟᱜᱽᱵᱷᱟᱜᱽ 10 ᱦᱚᱲ ᱥᱟᱜ ᱨᱤᱯᱳᱨᱴ ᱮ ᱠᱟᱞᱮᱠᱴ ᱠᱮᱭᱟ᱾ ᱟᱨ ᱩᱱᱠᱩ 10 ᱦᱚᱲ ᱫᱚ ᱚᱱᱟᱨᱮ ᱰᱟᱠᱛᱟᱨ ᱠᱚᱦᱚᱸ ᱢᱮᱱᱟᱜ ᱠᱚᱣᱟ ᱟᱨ ᱪᱟᱹᱠᱨᱤ ᱡᱤᱣᱤ ᱠᱚᱜᱮ ᱢᱮᱱᱟᱜ ᱠᱚᱣᱟ, ᱡᱟᱦᱟᱸᱭ ᱫᱚ ᱟᱵᱚᱭᱤᱡ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱵᱟᱠᱚ ᱠᱩᱥᱤᱭᱟᱭ ᱛᱟᱦᱮᱸᱫ ᱱᱩᱠᱩ ᱫᱚ᱾ ᱠᱟᱨᱚᱱ ᱡᱮ ᱱᱚᱜᱼᱚᱭ ᱜᱩᱨᱩᱡᱤ ᱟᱨ ᱦᱮᱢᱟᱱᱛ ᱥᱚᱨᱮᱱ ᱵᱟᱯ ᱵᱮᱴᱟ, ᱱᱩᱠᱤᱱ ᱥᱟᱞᱠᱷᱟᱱ ᱢᱩᱨᱢᱩ ᱞᱮᱛᱟᱲᱮ ᱨᱚᱦᱮᱫ ᱠᱤᱱ ᱛᱟᱦᱮᱸᱫ᱾ ᱚᱱᱟ ᱠᱟᱨᱚᱱ ᱛᱮ ᱩᱱᱠᱩ ᱰᱟᱠᱛᱚᱨ ᱠᱚ ᱟᱨ ᱠᱤᱪᱷᱩ ᱜᱟᱱ ᱱᱚᱠᱨᱤ ᱪᱟᱹᱠᱨᱤ ᱡᱤᱣᱤ ᱫᱚ ᱵᱟᱠᱚ ᱠᱩᱥᱤᱭᱟᱭ ᱠᱟᱱ ᱛᱟᱦᱮᱸᱫ ᱟᱵᱚᱭᱤᱡ ᱫᱤᱥᱚᱢ ᱜᱚᱢᱠᱮ ᱥᱟᱞᱠᱷᱟᱱ ᱢᱩᱨᱢᱩ᱾ ᱢᱮᱱᱠᱷᱟᱱ ᱱᱤᱛᱚᱜ ᱫᱚ ᱴᱷᱤᱠ ᱚᱱᱟ ᱨᱮᱭᱟᱜ ᱩᱞᱴᱟᱹ, ᱡᱮ ᱱᱤᱛᱚᱜ ᱱᱚᱜᱼᱚᱭ ᱡᱮ ᱛᱤᱱᱟᱹᱜ ᱜᱟᱱ 200 ᱥᱮᱨᱢᱟ ᱢᱟᱲᱟᱝ ᱚᱠᱟᱴᱟᱜ ᱥᱟᱨᱱᱟ ᱫᱷᱚᱨᱚᱢ ᱤᱫᱤ ᱠᱟᱛᱮ, ᱢᱟᱨᱟᱝ ᱵᱩᱨᱩ ᱵᱟᱧᱪᱟᱣ ᱤᱫᱤ ᱠᱟᱛᱮ, ᱟᱨ ᱠᱩᱬᱵᱤ ᱠᱚ ᱟᱞᱚ ᱠᱚ ᱟᱹᱫᱤᱵᱟᱹᱥᱤᱜ ᱢᱟ, ᱱᱚᱣᱟ ᱨᱮᱭᱟᱜ ᱴᱷᱟᱠᱮᱫ ᱨᱮᱭᱟᱜ ᱠᱟᱹᱢᱤ ᱦᱚᱨᱟ ᱤᱫᱤ ᱠᱟᱛᱮ ᱱᱤᱛᱚᱜ ᱡᱟᱦᱟᱸ ᱤᱭᱩᱴᱤᱭᱩᱵᱽ ᱢᱟᱫᱽᱫᱷᱚᱢ ᱛᱮ, ᱯᱷᱮᱥᱵᱩᱠ ᱢᱟᱫᱽᱫᱷᱚᱢ ᱛᱮ ᱡᱟᱦᱟᱸ ᱜᱚᱢᱠᱮ ᱠᱟᱛᱷᱟᱭ ᱨᱚᱲ ᱞᱮᱫ ᱛᱟᱦᱮᱸᱫ, ᱚᱱᱟ ᱠᱚ ᱱᱤᱛᱚᱜ ᱫᱚᱠᱚ ᱟᱸᱡᱚᱢ ᱧᱟᱢᱮᱜᱼᱟ, ᱵᱟᱰᱟᱭ ᱧᱟᱢᱮᱜᱼᱟ ᱠᱚ᱾ ᱟᱨ ᱩᱱᱠᱩ ᱦᱚᱲ ᱫᱚ ᱡᱮᱢᱚᱱ ᱥᱚᱢᱚᱨᱛᱷᱚᱠ ᱠᱚ ᱛᱟᱦᱮᱸ ᱠᱟᱱᱟ, ᱢᱮᱱᱠᱷᱟᱱ ᱱᱤᱛᱚᱜ ᱫᱚ ᱩᱱᱤ ᱜᱚᱢᱠᱮ ᱠᱚ ᱠᱩᱥᱤᱭᱟᱭ ᱠᱟᱱᱟ, ᱱᱚᱣᱟ ᱚᱱᱠᱟᱭ ᱨᱤᱯᱳᱨᱴ ᱠᱮᱜᱼᱟ᱾ ᱟᱫᱚ ᱪᱮᱫᱟᱜ ᱠᱚ ᱠᱩᱥᱤᱭᱟᱭ ᱠᱟᱱᱟ? ᱚᱱᱟ ᱞᱟᱹᱜᱤᱫ ᱠᱚ ᱠᱩᱥᱤᱭᱟᱭ ᱠᱟᱱᱟ ᱡᱮ ᱱᱚᱜᱼᱚᱭ ᱜᱚᱢᱠᱮ ᱚᱠᱟᱴᱟᱜ ᱠᱟᱛᱷᱟᱭ ᱨᱚᱲᱮᱫ ᱛᱟᱦᱮᱸᱫ ᱢᱟᱲᱟᱝ, ᱟᱞᱮ ᱦᱚᱸ ᱵᱟᱞᱮ ᱵᱩᱡᱷᱟᱹᱣ ᱧᱟᱢ ᱫᱟᱲᱮᱭᱟᱜ ᱠᱟᱱ ᱛᱟᱦᱮᱸᱫ, ᱢᱮᱱᱠᱷᱟᱱ ᱱᱤᱛᱚᱜ ᱫᱚ ᱟᱞᱮ ᱞᱮ ᱧᱮᱞ ᱠᱮᱜᱼᱟ ᱡᱮ ᱱᱩᱠᱤᱱ ᱵᱟᱯ ᱵᱮᱴᱟ ᱜᱮ ᱡᱷᱟᱲᱠᱷᱚᱸᱰ ᱨᱤᱱ ᱟᱹᱫᱤᱵᱟᱹᱥᱤ ᱥᱚᱢᱟᱡᱽ ᱨᱤᱱ ᱵᱟᱹᱭᱨᱤ ᱫᱚ ᱠᱟᱱᱟ ᱠᱤᱱ᱾ ᱱᱚᱝᱠᱟ ᱞᱮᱠᱟᱛᱮ ᱠᱤᱪᱷᱩ ᱜᱟᱱ ᱧᱩᱛᱩᱢ ᱤᱧ ᱠᱟᱞᱮᱠᱴ ᱦᱚᱪᱚ ᱟᱠᱟᱫᱮᱭᱟ᱾ ᱟᱫᱚ ᱩᱱᱠᱩ ᱥᱟᱞᱟᱜ ᱢᱤᱫᱴᱤᱡ ᱥᱯᱮᱥᱟᱞ ᱡᱩᱢ ᱤᱧ ᱥᱟᱯᱲᱟᱣ ᱦᱚᱪᱚᱭᱮ ᱠᱟᱱᱟ᱾ ᱟᱫᱚ ᱚᱱᱟ ᱡᱩᱢ ᱨᱮ ᱠᱚᱢ ᱥᱮ ᱠᱚᱢ ᱟᱵᱚ ᱥᱮᱫ ᱠᱷᱚᱱ ᱡᱷᱟᱲᱠᱷᱚᱸᱰ, ᱵᱤᱦᱟᱨ, ᱩᱲᱤᱥᱥᱟ, ᱟᱥᱟᱢ, ᱵᱟᱝᱜᱟᱞ ᱥᱮᱫ ᱠᱷᱚᱱ ᱚᱱᱟ ᱡᱩᱢ ᱨᱮ ᱟᱵᱚ ᱵᱚ ᱥᱮᱞᱮᱫᱚᱜᱼᱟ, ᱡᱟᱦᱟᱸ ᱨᱮ ᱤᱧ ᱵᱟᱲᱟᱭ ᱦᱚᱪᱚ ᱯᱮᱭᱟ, ᱛᱟᱠᱤ ᱚᱱᱠᱟᱱ ᱱᱚᱠᱨᱤ ᱟᱨ ᱪᱟᱹᱠᱨᱤ ᱡᱤᱣᱤ ᱠᱚᱦᱚᱸ ᱟᱵᱚ ᱚᱲᱟᱜ ᱠᱷᱚᱱ ᱜᱮ ᱩᱱᱠᱩ ᱵᱟᱠᱷᱨᱟ ᱢᱤᱴᱤᱝ ᱵᱚ ᱯᱷᱤᱠᱥ ᱞᱮᱠᱷᱟᱱ ᱱᱚᱰᱮ ᱠᱷᱚᱱ ᱜᱮ ᱢᱤᱫᱴᱟᱝ ᱥᱮᱬᱟ ᱵᱤᱪᱟᱹᱨ ᱟᱵᱚ ᱵᱚ ᱯᱟᱥᱱᱟᱣ ᱫᱟᱲᱮᱭᱟᱜᱼᱟ᱾ ᱟᱫᱚ ᱱᱚᱣᱟ ᱢᱤᱫᱴᱤᱡ ᱵᱮᱥ ᱨᱤᱯᱳᱨᱴ ᱜᱮ ᱠᱟᱱᱟ᱾ ᱟᱨ ᱛᱮᱥᱟᱨ ᱱᱚᱢᱵᱚᱨ ᱨᱮᱫᱚ ᱛᱮᱦᱮᱧ ᱦᱚᱸ ᱟᱥᱟᱢ ᱯᱚᱱᱚᱛ ᱞᱟᱹᱜᱤᱫ 5 ᱵᱟᱡᱮ ᱠᱷᱚᱱ ᱞᱟᱜᱽᱵᱷᱟᱜᱽ 7, 7:30 ᱵᱟᱡᱮ ᱜᱟᱱ ᱫᱷᱟᱹᱨᱤᱡ ᱡᱩᱢ ᱛᱟᱦᱮᱸ ᱠᱟᱱᱟ, ᱡᱟᱦᱟᱸ ᱨᱮᱫᱚ ᱠᱚ ᱥᱮᱞᱮᱫ ᱞᱮᱱᱟ 18 ᱡᱚᱱᱟ᱾ ᱛᱚ ᱚᱱᱟ ᱞᱮᱠᱟᱛᱮ ᱜᱟᱯᱟ ᱚᱠᱟ ᱥᱮᱱᱴᱨᱟᱞ ᱡᱩᱢ ᱢᱮᱱᱟᱜ, ᱡᱟᱦᱟᱸ ᱫᱚ 11 ᱵᱟᱡᱮ ᱠᱷᱚᱱ ᱥᱟᱦᱮᱵᱟᱜ ᱜᱚᱢᱠᱮᱭᱟᱜ ᱨᱮ, ᱚᱱᱟᱨᱮ ᱟᱵᱚ 11 ᱵᱟᱡᱮ ᱯᱟᱠᱠᱟ ᱟᱵᱚ ᱡᱚᱭᱮᱱᱚᱜ ᱦᱩᱭ ᱟᱵᱚᱱᱟ᱾ ᱟᱨ ᱯᱟᱸᱪ ᱨᱟᱡᱽ ᱟᱨ ᱮᱭᱟᱭ ᱨᱟᱡᱽ ᱡᱟᱦᱟᱸ ᱠᱟᱛᱷᱟ ᱵᱚ ᱢᱮᱱᱮᱫ, ᱠᱟᱢ ᱥᱮ ᱠᱟᱢ 100 ᱠᱟᱨᱡᱽᱠᱚᱨᱛᱟ ᱫᱚ ᱟᱵᱚ ᱡᱚᱭᱮᱱ ᱛᱮᱜᱮ ᱦᱩᱭ ᱟᱵᱚᱱᱟ, ᱛᱟᱠᱤ ᱦᱤᱡᱩᱜ ᱠᱟᱱ ᱫᱤᱱ ᱨᱮ ᱟᱵᱚᱣᱟᱜ ᱥᱚᱝᱜᱚᱴᱷᱚᱱ ᱤᱫᱤ ᱠᱟᱛᱮ, ᱟᱵᱚᱣᱟᱜ ᱱᱚᱣᱟ ᱡᱩᱢ ᱪᱟᱞᱟᱣ ᱵᱟᱱᱟᱣ ᱤᱫᱤ ᱠᱟᱛᱮ, ᱟᱵᱚ ᱟᱨ ᱱᱚᱜᱼᱚᱭ ᱡᱮ ᱠᱩᱲᱢᱤ ᱠᱚ ᱞᱮᱛᱟᱲ ᱟᱹᱫᱤᱵᱟᱹᱥᱤ ᱵᱮᱱᱟᱣ ᱞᱟᱹᱜᱤᱫ ᱠᱚ ᱟᱱᱫᱳᱞᱚᱱᱮᱫ, ᱱᱚᱣᱟ ᱴᱷᱟᱠᱮᱫ ᱨᱩᱣᱟᱹᱲ ᱞᱟᱹᱜᱤᱫ ᱟᱵᱚ ᱠᱟᱨᱡᱚᱠᱨᱚᱢ ᱦᱟᱛᱟᱣ ᱦᱩᱭ ᱟᱵᱚᱱᱟ᱾ ᱥᱟᱞᱟᱜ ᱛᱮ ᱟᱵᱚᱣᱟᱜ ᱡᱟᱹᱛᱤ, ᱫᱷᱚᱨᱚᱢ, ᱦᱟᱥᱟ, ᱵᱷᱟᱥᱟ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱠᱚ ᱵᱟᱧᱪᱟᱣ ᱞᱟᱹᱜᱤᱫ ᱜᱚᱢᱠᱮᱭᱟᱜ ᱚᱠᱟ ᱠᱩᱠᱢᱩ ᱢᱮᱱᱟᱜ ᱡᱮ ᱢᱟᱨᱟᱝ ᱵᱩᱨᱩ ᱵᱚ ᱵᱟᱧᱪᱟᱣᱮᱭᱟ ᱟᱨ ᱡᱷᱟᱲᱠᱷᱚᱸᱰ ᱫᱤᱥᱚᱢ ᱵᱚᱱ ᱵᱟᱧᱪᱟᱣᱟ᱾ ᱟᱨ ᱥᱟᱞᱟᱜ ᱛᱮ ᱱᱚᱜᱼᱚᱭ ᱡᱮ ᱟᱵᱚᱨᱮᱱ ᱟᱥᱟᱢ, ᱟᱱᱰᱟᱢᱟᱱ ᱨᱮ ᱟᱹᱫᱤᱵᱟᱹᱥᱤ ᱢᱮᱱᱟᱜ ᱠᱚ, ᱱᱩᱠᱩ ᱱᱤᱛᱚᱜ ᱫᱷᱟᱹᱨᱤᱡ ST ᱨᱮᱭᱟᱜ ᱡᱩᱲᱩ ᱵᱟᱠᱚ ᱧᱟᱢ ᱟᱠᱟᱫ᱾ ᱛᱚ ᱚᱠᱟᱴᱟᱜ ᱟᱹᱫᱤᱵᱟᱹᱥᱤᱭᱟᱜ ᱢᱩᱫᱽᱫᱟ ᱢᱮᱱᱟᱜ, ᱚᱱᱟ ᱫᱚ ᱟᱵᱚ ᱴᱷᱮᱱ ᱜᱮ ᱢᱮᱱᱟᱜ᱾ ᱟᱵᱚᱭᱤᱡ ᱚᱠᱚᱭᱴᱟᱜ ᱜᱚᱢᱠᱮ, ᱡᱟᱦᱟᱸᱭ ᱡᱤᱣᱤᱫ ᱵᱚᱸᱜᱟ, ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ, ᱥᱟᱹᱨᱤᱜᱮ ᱩᱱᱤ ᱵᱮᱜᱟᱨ ᱫᱚ ᱱᱚᱣᱟ ᱫᱷᱟᱹᱨᱛᱤ ᱨᱮᱱ ᱟᱹᱫᱤᱵᱟᱹᱥᱤ ᱢᱟᱱᱣᱟ ᱫᱚ ᱵᱟᱧᱪᱟᱣ ᱫᱚ ᱟᱹᱰᱤ ᱢᱩᱥᱠᱤᱞ ᱜᱮᱭᱟ᱾ ᱟᱫᱚ ᱚᱱᱟᱛᱮ ᱟᱵᱚ ᱥᱟᱱᱟᱢ ᱦᱚᱲ ᱵᱟᱧᱪᱟᱣ ᱠᱟᱹᱢᱤ ᱨᱮ, ᱡᱩᱢᱤᱫᱚᱜ ᱠᱟᱹᱢᱤ ᱨᱮ, ᱟᱨ ᱯᱨᱚᱛᱮᱠ ᱡᱟᱭᱜᱟ ᱨᱮ ᱚᱠᱟᱴᱟᱜ ᱡᱩᱢᱤᱫ ᱛᱷᱟᱱ ᱢᱮᱱᱟᱜ, ᱱᱚᱣᱟ ᱟᱵᱚ ᱪᱟᱞᱟᱣ ᱵᱮᱱᱟᱣ ᱛᱮ ᱦᱩᱭ ᱟᱵᱚᱱᱟ᱾ ᱥᱟᱸᱜᱮ ᱡᱩᱢᱤᱫ ᱛᱷᱟᱱ ᱵᱚ ᱵᱮᱱᱟᱣ ᱫᱟᱲᱮᱭᱟᱜᱼᱟ᱾ ᱥᱟᱯᱛᱟᱦᱤᱠ ᱟᱹᱛᱩ ᱫᱩᱲᱩᱵ ᱨᱮᱵᱚ ᱡᱩᱢᱤᱫᱚᱜᱼᱟ᱾ ᱱᱚᱰᱮ ᱠᱷᱚᱱ ᱜᱮ ᱟᱵᱚᱣᱟᱜ ᱥᱮᱬᱟ ᱡᱩᱢᱤᱫ ᱫᱟᱲᱮ ᱵᱮᱱᱟᱣ ᱨᱟᱠᱟᱵ ᱫᱟᱲᱮᱭᱟᱜᱼᱟ᱾ ᱟᱫᱚ ᱢᱟ ᱥᱟᱱᱟᱢ ᱠᱚ ᱡᱚᱦᱟᱨ᱾ ᱱᱤᱱᱟᱹ ᱵᱟᱨ ᱯᱮ ᱠᱟᱛᱷᱟ ᱢᱮᱱ ᱠᱟᱛᱮ ᱫᱚᱦᱲᱟ ᱛᱮ ᱱᱚᱣᱟ ᱡᱩᱢ ᱨᱮ ᱟᱯᱮ ᱥᱟᱱᱟᱢ ᱠᱚ ᱜᱩᱱ ᱢᱟᱱᱟᱣ ᱥᱟᱨᱦᱟᱣ ᱟᱨ ᱡᱚᱦᱟᱨ ᱢᱮᱱ ᱠᱟᱛᱮ ᱜᱮ ᱱᱤᱛᱚᱜ ᱡᱮᱠᱷᱟ ᱜᱟᱞᱢᱟᱨᱟᱣ ᱫᱚ ᱤᱧ ᱯᱟᱥᱴᱟ ᱥᱮᱫ ᱠᱷᱚᱱ ᱱᱚᱰᱮ ᱜᱤᱧ ᱢᱩᱪᱟᱹᱫᱮᱜᱼᱟ᱾ ᱢᱟ ᱡᱚᱦᱟᱨ᱾ ᱦᱮᱸ ᱢᱟ ᱡᱚᱦᱟᱨ᱾ ᱱᱟᱯᱟᱭ ᱟᱸᱡᱚᱢ ᱮᱱᱟ ᱜᱚᱢᱠᱮ᱾ ᱢᱟ ᱵᱷᱤᱢᱚ ᱢᱩᱨᱢᱩ ᱠᱮᱱᱫᱨᱤᱭᱚ ᱥᱚᱝᱭᱳᱡᱚᱠ ᱛᱟᱵᱚ ᱛᱤ ᱛᱩᱞ ᱟᱠᱟᱫ ᱟᱭ᱾ ᱟᱫᱚ ᱢᱟ ᱱᱩᱭᱟᱜ ᱠᱟᱛᱷᱟ ᱢᱤᱫ ᱫᱷᱟᱣ ᱵᱚ ᱟᱸᱡᱚᱢᱟ᱾ ᱤᱧ ᱵᱷᱤᱢᱚ ᱢᱩᱨᱢᱩ᱾ ᱟᱫᱚ ᱱᱚᱣᱟ ᱛᱮᱦᱮᱧᱟᱜ ᱥᱤᱸᱜᱟᱹᱲ ᱡᱩᱢ ᱢᱤᱴᱤᱝ ᱨᱮ ᱟᱵᱚᱭᱤᱡ ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱢᱟᱭᱰᱟᱢ ᱥᱩᱢᱤᱛᱨᱟ ᱢᱩᱨᱢᱩ ᱟᱨ ᱱᱚᱣᱟ ᱡᱩᱢ ᱨᱮ ᱥᱮᱞᱮᱫ ᱟᱠᱟᱱ ᱡᱮᱛᱮ ᱠᱚᱜᱮ ᱥᱮᱸᱜᱮᱞ ᱡᱚᱦᱟᱨ᱾ ᱛᱚ ᱨᱤᱯᱳᱨᱴᱤᱝ ᱞᱮᱠᱟᱛᱮ ᱚᱱᱮ ᱟᱵᱚ ᱯᱷᱟᱱᱰ ᱞᱮᱠᱟᱛᱮᱧ ᱞᱟᱹᱭ ᱟᱸᱡᱚᱢ ᱟᱵᱚᱱ ᱠᱟᱱᱟ᱾ ᱟᱫᱚ ᱱᱚᱜᱼᱚᱭ ᱱᱚᱣᱟ ᱢᱟᱹᱦᱱᱟᱹ ᱱᱚᱜᱼᱚᱭ ᱯᱩᱨᱟᱹᱜ ᱠᱟᱱᱟ, ᱜᱟᱯᱟ ᱯᱩᱨᱟᱹᱜ ᱠᱟᱱᱟ᱾ ᱟᱨ ᱱᱚᱣᱟ ᱥᱮᱯᱴᱮᱢᱵᱚᱨ 2025᱾ ᱟᱫᱚ ᱱᱚᱣᱟ ᱟᱵᱚ ᱥᱮᱸᱜᱮᱞ ᱯᱷᱟᱱᱰ ᱨᱮ ᱱᱤᱭᱟᱹ ᱫᱷᱟᱣ 12 ᱦᱚᱲ ᱠᱚ ᱮᱢ ᱟᱠᱟᱜᱼᱟ᱾ ᱟᱫᱚ ᱩᱱᱠᱩᱣᱟᱜ ᱜᱮ ᱢᱟᱲᱟᱝ ᱫᱷᱟᱣ ᱦᱚᱸ ᱵᱟᱨ ᱫᱷᱟᱣ ᱥᱮ ᱯᱮ ᱫᱷᱟᱣ ᱱᱚᱣᱟ ᱞᱟᱹᱭ ᱟᱠᱟᱫ ᱜᱮᱭᱟ᱾ ᱟᱫᱚ ᱱᱚᱣᱟ ᱨᱮ ᱱᱚᱣᱟ ᱢᱟᱹᱦᱱᱟᱹ ᱮᱢ ᱟᱠᱟᱫ ᱵᱩᱰᱷᱟᱱ ᱢᱟᱨᱰᱤ ᱨᱟᱩᱨᱠᱮᱞᱟ, 1000 ᱴᱟᱠᱟᱭ ᱵᱷᱮᱡᱟ ᱟᱠᱟᱜᱼᱟ᱾ ᱢᱟᱝᱜᱟᱞ ᱴᱩᱰᱩ ᱡᱟᱢᱥᱮᱫᱽᱯᱩᱨ, ᱱᱩᱭ 1000 ᱴᱟᱠᱟᱭ ᱵᱷᱮᱡᱟ ᱟᱠᱟᱜᱼᱟ 6 ᱥᱮᱯᱴᱮᱢᱵᱚᱨ ᱨᱮ᱾ ᱚᱱᱠᱟᱜᱮ ᱱᱮᱠᱥᱴ ᱢᱮᱱᱟᱭᱟ ᱨᱟᱡᱟᱨᱟᱢ ᱢᱟᱹᱡᱷᱤ, ᱠᱟᱴᱚᱜᱟᱸᱣ, ᱠᱮᱧᱡᱷᱚᱨ, ᱱᱩᱭ 1000 ᱴᱟᱠᱟᱭ ᱵᱷᱮᱡᱟ ᱟᱠᱟᱜᱼᱟ᱾ ᱚᱱᱠᱟᱜᱮ ᱨᱚᱵᱤᱱᱟᱨᱟᱭᱚᱱ ᱥᱚᱨᱮᱱ, ᱵᱷᱩᱵᱽᱱᱮᱥᱣᱚᱨ, ᱱᱩᱭ 500 ᱴᱟᱠᱟᱭ ᱵᱷᱮᱡᱟ ᱟᱠᱟᱜᱼᱟ 7 ᱥᱮᱯᱴᱮᱢᱵᱚᱨ ᱨᱮ᱾ ᱱᱮᱠᱥᱴ ᱢᱮᱱᱟᱭᱟ ᱢᱟᱝᱜᱟᱞ ᱯᱟᱲᱤᱭᱟ, ᱟᱨ ᱱᱩᱭ ᱦᱚᱸ ᱡᱟᱢᱥᱮᱫᱽᱯᱩᱨ ᱠᱷᱚᱱ ᱜᱮ, ᱱᱩᱭ 1000 ᱴᱟᱠᱟᱭ ᱵᱷᱮᱡᱟ ᱟᱠᱟᱜᱼᱟ 4 ᱥᱮᱯᱴᱮᱢᱵᱚᱨ ᱨᱮ᱾ ᱱᱮᱠᱥᱴ ᱢᱮᱱᱟᱭᱟ ᱱᱚᱨᱮᱱᱫᱚᱨ ᱦᱮᱢᱵᱨᱚᱢ, ᱨᱟᱩᱨᱠᱮᱞᱟ, ᱱᱩᱭ 1000 ᱴᱟᱠᱟᱭ ᱵᱷᱮᱡᱟ ᱟᱠᱟᱫ 3 ᱥᱮᱯᱴᱮᱢᱵᱚᱨ ᱨᱮ᱾ ᱨᱚᱛᱚᱱ ᱴᱩᱰᱩ, ᱫᱷᱟᱱᱭᱟᱠᱷᱟᱞᱤ ᱵᱞᱚᱠ, ᱦᱩᱜᱽᱞᱤ ᱡᱤᱞᱟ, ᱱᱩᱭ 1000 ᱴᱟᱠᱟᱭ ᱵᱷᱮᱡᱟ ᱟᱠᱟᱫ 8 ᱥᱮᱯᱴᱮᱢᱵᱚᱨ ᱨᱮ᱾ ᱟᱨᱡᱩᱱ ᱴᱩᱰᱩ, ᱛᱤᱨᱤᱝ ᱵᱞᱚᱠ, ᱩᱲᱤᱥᱥᱟ, ᱢᱚᱭᱩᱨᱵᱷᱚᱸᱡᱽ, ᱱᱩᱭ 1000 ᱴᱟᱠᱟᱭ ᱵᱷᱮᱡᱟ ᱟᱠᱟᱫᱼᱟ 3 ᱥᱮᱯᱴᱮᱢᱵᱚᱨ ᱨᱮ᱾ ᱱᱮᱠᱥᱴ ᱢᱮᱱᱟᱭᱟ ᱢᱚᱛᱤᱞᱟᱞ ᱥᱚᱨᱮᱱ, ᱟᱨ ᱥᱚᱱᱣᱟ ᱵᱞᱚᱠ, ᱯᱚᱥᱪᱤᱢ ᱥᱤᱝᱵᱷᱩᱢ, ᱟᱨ ᱱᱩᱭ 500 ᱴᱟᱠᱟᱭ ᱵᱷᱮᱡᱟ ᱟᱠᱟᱫᱼᱟ 8 ᱥᱮᱯᱴᱮᱢᱵᱚᱨ᱾ ᱟᱨ ᱚᱸᱰᱮ ᱠᱷᱚᱱ ᱥᱭᱟᱢᱞᱟᱞ ᱢᱩᱨᱢᱩ, ᱱᱩᱭ ᱫᱚ ᱡᱟᱢᱩᱨᱤᱭᱟ ᱵᱞᱚᱠ, ᱯᱚᱥᱪᱤᱢ ᱵᱚᱨᱫᱷᱚᱢᱟᱱ, ᱱᱩᱭ 1000 ᱴᱟᱠᱟᱭ ᱵᱷᱮᱡᱟ ᱟᱠᱟᱫᱼᱟ᱾ ᱟᱨ ᱱᱩᱭ ᱫᱚ 23 ᱥᱮᱯᱴᱮᱢᱵᱚᱨ᱾ ᱟᱨ ᱱᱮᱠᱥᱴ ᱢᱮᱱᱟᱭᱟ ᱥᱭᱟᱢᱞᱟᱞ ᱦᱮᱢᱵᱨᱚᱢ, ᱥᱭᱟᱢᱞᱟᱞ ᱦᱮᱢᱵᱨᱚᱢ, ᱟᱨ ᱱᱩᱭ ᱫᱚ ᱵᱟᱞᱨᱟᱢᱯᱩᱨ ᱵᱞᱚᱠ, ᱠᱟᱴᱤᱦᱟᱨ ᱡᱤᱞᱟ, ᱵᱤᱦᱟᱨ᱾ ᱱᱩᱭ 500 ᱴᱟᱠᱟᱭ ᱵᱷᱮᱡᱟ ᱟᱠᱟᱫᱼᱟ᱾ ᱟᱨ ᱛᱮᱦᱮᱧ ᱵᱷᱮᱡᱟ ᱟᱠᱟᱫ 1000 ᱴᱟᱠᱟ ᱱᱩᱭ ᱢᱟᱫᱟᱱ ᱢᱩᱨᱢᱩ, ᱡᱟᱦᱟᱸ ᱯᱟᱹᱠᱩᱲ ᱡᱤᱞᱟ, ᱢᱚᱦᱮᱥᱯᱩᱨ ᱵᱞᱚᱠ᱾ ᱛᱚ ᱚᱱᱠᱟᱛᱮ ᱱᱩᱠᱩ ᱠᱚ ᱵᱷᱮᱡᱟ ᱟᱠᱟᱫᱼᱟ 12 ᱦᱚᱲ᱾ ᱟᱫᱚ ᱴᱷᱤᱠ ᱜᱮᱭᱟ, ᱢᱟ ᱱᱩᱠᱩ ᱡᱚᱛᱚ ᱥᱮᱸᱜᱮᱞ ᱥᱮᱫ ᱠᱷᱚᱱ, ᱜᱚᱢᱠᱮ ᱥᱮᱫ ᱠᱷᱚᱱ ᱦᱚᱸ ᱟᱹᱰᱤ ᱥᱟᱨᱦᱟᱣ᱾ ᱟᱫᱚ ᱯᱷᱟᱱᱰ ᱪᱮᱛᱟᱱ ᱨᱮ ᱟᱵᱚ ᱱᱩᱠᱩ ᱦᱚᱲ ᱜᱮ ᱡᱟᱦᱟᱸ ᱜᱮ ᱢᱮᱱᱟᱜ ᱠᱚᱣᱟ, ᱱᱤᱠᱩ ᱦᱚᱲ ᱜᱮ ᱵᱟᱨᱟᱵᱟᱨ ᱠᱚ ᱵᱷᱮᱡᱟᱭᱟ, ᱵᱟᱹᱠᱤ ᱱᱚᱰᱮ ᱠᱷᱚᱱ ᱵᱟᱭ ᱵᱟᱲᱦᱟᱜ ᱠᱟᱱᱟ᱾ ᱤᱱᱠᱩ 10-12 ᱦᱚᱲ ᱱᱤᱭᱟᱹ ᱫᱷᱟᱣ ᱛᱮᱫ ᱱᱚᱜᱼᱚᱭ ᱟᱨᱦᱚᱸ ᱵᱟᱨ ᱦᱚᱲ ᱠᱤᱱ ᱵᱟᱲᱦᱟᱣ ᱟᱠᱟᱱᱟ, ᱵᱟᱠᱷᱟᱱ ᱚᱱᱮ ᱚᱠᱟ ᱢᱟᱹᱦᱱᱟᱹ ᱫᱚ ᱟᱴ ᱦᱚᱲ, ᱥᱟᱛ ᱦᱚᱲ, 10 ᱦᱚᱲ ᱤᱱᱠᱟᱹ ᱫᱷᱟᱨᱟ ᱜᱮ᱾ ᱟᱫᱚ ᱚᱱᱟ ᱞᱮᱠᱟᱛᱮ ᱱᱤᱭᱟᱹ ᱫᱷᱟᱣᱟᱜ 10,500 ᱴᱟᱠᱟ ᱱᱚᱣᱟ ᱢᱟᱹᱦᱱᱟᱹ᱾ ᱟᱫᱚ ᱱᱚᱣᱟ ᱨᱮ ᱟᱵᱚ ᱯᱷᱤᱨ ᱥᱮᱸᱜᱮᱞ ᱨᱮ ᱡᱟᱦᱟᱱᱟᱜ ᱱᱚᱣᱟ ᱡᱩᱢ ᱢᱤᱴᱤᱝ ᱪᱟᱞᱟᱜ ᱠᱟᱱᱟ ᱱᱚᱣᱟ ᱛᱟᱵᱚ, ᱱᱚᱣᱟ ᱨᱮᱦᱚᱸ ᱵᱷᱮᱡᱟᱭᱮᱱᱟ ᱱᱚᱣᱟ 7,200 ᱴᱟᱠᱟ ᱵᱚᱱ ᱵᱷᱮᱡᱟ ᱠᱮᱜᱼᱟ᱾ ᱟᱫᱚ ᱟᱵᱚ ᱴᱷᱮᱱ ᱢᱮᱱᱟᱜᱼᱟ ᱱᱤᱛᱚᱜ ᱫᱚ 53,300 ᱨᱩᱯᱤᱭᱟ, 53,300 ᱨᱩᱯᱤᱭᱟ ᱢᱮᱱᱟᱜᱼᱟ᱾ ᱟᱫᱚ ᱚᱱᱟ ᱞᱮᱠᱟᱛᱮ ᱱᱚᱣᱟ ᱥᱮᱸᱜᱮᱞ ᱯᱷᱟᱱᱰ, ᱟᱨ ᱱᱚᱣᱟ ᱡᱩᱫᱤ ᱟᱨᱦᱚᱸ ᱵᱚᱱ ᱠᱮᱴᱮᱡ ᱛᱮᱵᱚᱱ ᱥᱮᱬᱟ ᱞᱮᱠᱷᱟᱱ ᱟᱹᱰᱤᱜᱟᱱ ᱴᱟᱠᱟ ᱧᱮᱞᱚᱜᱼᱟ ᱦᱩᱱᱟᱹᱝ᱾ ᱟᱫᱚ ᱵᱞᱚᱠ ᱞᱮᱵᱮᱞ ᱱᱚᱜᱼᱚᱭ ᱜᱚᱢᱠᱮ ᱱᱚᱣᱟ ᱟᱹᱰᱤ ᱟᱞᱜᱟᱛᱮ ᱟᱵᱚ ᱥᱤᱥᱴᱮᱢ ᱮ ᱵᱮᱱᱟᱣ ᱟᱠᱟᱫ ᱦᱩᱱᱟᱹᱝ, ᱡᱮ ᱯᱨᱚᱛᱮᱠ ᱵᱞᱚᱠ ᱡᱩᱫᱤ 1000 ᱴᱟᱠᱟ ᱵᱚᱱ ᱵᱷᱮᱡᱟᱭᱟ, ᱚᱱᱟ ᱫᱚ ᱟᱞᱜᱟ ᱛᱮᱜᱮ ᱵᱷᱮᱡᱟᱜᱼᱟ᱾ ᱟᱨ ᱱᱚᱣᱟ ᱫᱚ ᱢᱟᱱ ᱞᱤᱭᱟ 10-20 ᱦᱚᱲ ᱦᱚᱸ ᱡᱩᱫᱤ ᱵᱞᱚᱠ ᱨᱮᱫᱚ ᱡᱟᱹᱨᱩᱲ ᱢᱮᱱᱟᱜ ᱠᱚᱜᱮᱭᱟ, ᱞᱮᱠᱤᱱ ᱤᱱᱟᱹᱜ ᱦᱚᱲ ᱦᱚᱸ ᱡᱩᱫᱤ ᱢᱟᱱ ᱞᱤᱭᱟ ᱵᱚᱱ ᱵᱷᱮᱡᱟ ᱞᱮᱠᱷᱟᱱ 50 ᱴᱟᱠᱟ ᱠᱟᱛᱮᱫ ᱦᱚᱸ ᱟᱵᱚ ᱡᱩᱫᱤ ᱪᱟᱸᱫᱟ ᱞᱮᱠᱷᱟᱱ ᱵᱞᱚᱠ ᱞᱮᱵᱮᱞ ᱨᱮ, ᱭᱟ ᱚᱱᱟ ᱵᱞᱚᱠ ᱞᱮᱵᱮᱞ ᱨᱮ ᱢᱟᱱ ᱞᱤᱭᱟ, ᱟᱨ ᱡᱩᱫᱤ ᱟᱵᱚ 50 ᱦᱚᱲ ᱦᱚᱸ ᱢᱮᱱᱟᱜ ᱵᱚᱜᱮᱭᱟ, ᱞᱮᱠᱤᱱ ᱠᱟᱢ ᱥᱮ ᱠᱟᱢ 10-12 ᱦᱚᱲ ᱦᱚᱸ ᱡᱤᱢᱟᱹ ᱠᱚ ᱦᱟᱛᱟᱣ ᱞᱮᱠᱷᱟᱱ ᱦᱚᱸ ᱚᱸᱰᱮ ᱢᱤᱫ ᱵᱞᱚᱠ ᱠᱷᱚᱱ ᱫᱚ 1000 ᱴᱟᱠᱟ ᱟᱞᱜᱟᱛᱮ ᱦᱤᱡᱩᱜᱼᱟ᱾ ᱟᱨ ᱟᱵᱚ ᱢᱚᱴᱟᱢᱩᱴᱤ ᱯᱩᱨᱟᱹ ᱯᱟᱸᱪ ᱪᱮ ᱱᱚᱜᱼᱚᱭ ᱮᱭᱟᱭ ᱨᱟᱡᱽ ᱨᱮ ᱟᱵᱚ ᱠᱟᱢ ᱥᱮ ᱠᱟᱢ 400 ᱜᱟᱱ ᱵᱞᱚᱠ ᱨᱮ ᱟᱵᱚᱣᱟᱜ ᱥᱚᱝᱜᱚᱴᱷᱚᱱ ᱫᱚ ᱛᱷᱚᱲᱟ ᱵᱚᱦᱩᱛ ᱢᱮᱱᱟᱜ ᱜᱮᱭᱟ᱾ ᱟᱫᱚ ᱚᱱᱟ ᱞᱮᱠᱟᱛᱮ ᱱᱚᱣᱟ ᱡᱩᱫᱤ ᱵᱞᱚᱠ ᱞᱮᱵᱮᱞ ᱨᱮᱵᱚᱱ ᱡᱳᱨ ᱞᱮᱠᱷᱟᱱ ᱜᱮ ᱟᱵᱚ ᱟᱹᱰᱤ ᱜᱟᱱ ᱴᱟᱠᱟ ᱦᱟᱨ ᱢᱟᱹᱦᱱᱟᱹ ᱧᱮᱞ ᱧᱟᱢᱚᱜ᱾ ᱟᱫᱚ ᱱᱚᱣᱟ ᱪᱮᱛᱟᱱ ᱨᱮᱢᱟ ᱟᱵᱚ ᱦᱚᱸᱵᱚᱱ ᱵᱤᱪᱟᱹᱨᱟ᱾ ᱟᱫᱚ ᱴᱷᱤᱠ ᱜᱮᱭᱟ, ᱤᱧ ᱯᱟᱦᱴᱟ ᱥᱮᱫ ᱠᱷᱚᱱ ᱫᱚ ᱱᱤᱛ ᱡᱚᱠᱷᱟ ᱫᱚ ᱱᱤᱝᱠᱟᱹ ᱛᱟᱦᱮᱸ ᱠᱟᱱᱟ᱾ ᱢᱟ ᱥᱟᱱᱟᱢ ᱠᱚ ᱡᱚᱦᱟᱨ᱾ ᱢᱟ ᱡᱚᱦᱟᱨ ᱜᱮ᱾ ᱛᱮᱦᱮᱧᱟᱜ ᱥᱤᱸᱜᱟᱹᱲ ᱡᱩᱢ ᱨᱮ ᱥᱮᱞᱮᱫ ᱟᱠᱟᱱ ᱟᱵᱚᱨᱮᱱ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱥᱟᱞᱠᱷᱟᱱ ᱢᱩᱨᱢᱩ ᱟᱨ ᱥᱟᱶᱛᱮ ᱟᱵᱚᱨᱮᱱ ᱢᱮᱰᱟᱢ ᱟᱨ ᱥᱟᱛ ᱨᱟᱡᱽ ᱨᱮᱱ ᱥᱮᱸᱜᱮᱞ ᱠᱟᱹᱢᱤ ᱞᱤᱰᱟᱨ ᱠᱚ ᱡᱚᱛᱚ ᱠᱚᱜᱮ ᱤᱧ ᱥᱮᱫ ᱠᱷᱚᱱ ᱡᱚᱦᱟᱨ᱾ ᱟᱸᱡᱚᱢᱚᱜ ᱠᱟᱱ ᱜᱮᱭᱟ ᱥᱮ? ᱦᱮᱸ, ᱟᱸᱡᱚᱢᱚᱜ ᱠᱟᱱᱟ᱾ ᱵᱤᱦᱟᱨ ᱯᱚᱱᱚᱛ ᱥᱟᱦᱟᱨᱥᱟ ᱰᱤᱥᱴᱨᱤᱠᱴ ᱯᱨᱮᱥᱤᱰᱮᱱᱴ ᱥᱤᱵᱱᱚᱱᱫᱚᱱ ᱠᱩᱢᱟᱨ ᱴᱩᱰᱩᱧ ᱨᱚᱲᱮᱫ ᱠᱟᱱᱟ᱾ 25 ᱥᱤᱛᱚᱢᱵᱚᱨ ᱨᱮ 1000 ᱴᱟᱠᱟ ᱥᱮᱸᱜᱮᱞ ᱯᱷᱚᱸᱰ ᱨᱮᱧ ᱠᱳᱞ ᱟᱠᱟᱫᱼᱟ᱾ ᱤᱱᱟᱹ ᱛᱟᱭᱱᱚᱢ ᱦᱟᱸᱜ ᱱᱚᱛᱮ ᱵᱤᱦᱟᱨ ᱯᱚᱱᱚᱛ ᱥᱮᱫ ᱠᱷᱚᱡ ᱜᱮ ᱢᱟᱫᱷᱮᱯᱩᱨᱟ ᱡᱤᱞᱟ ᱯᱟᱨᱜᱟᱱᱟ ᱢᱚᱦᱮᱥ ᱵᱟᱥᱠᱮ, ᱩᱱᱤ ᱦᱟᱸᱜ 200 ᱴᱟᱠᱟᱭ ᱵᱷᱮᱡᱟᱣ ᱠᱟᱜᱼᱟ ᱦᱚᱞᱟ ᱥᱤᱸᱜᱟᱹ ᱢᱟᱦᱟ ᱰᱮᱴ ᱨᱮ᱾ ᱟᱨ ᱨᱤᱯᱳᱨᱴ ᱱᱤᱭᱟᱹ ᱠᱚᱜᱮ᱾ ᱫᱚᱦᱲᱟ ᱛᱮ ᱢᱟ ᱡᱚᱦᱟᱨ᱾ ᱴᱷᱤᱠ, ᱟᱭᱢᱟ ᱥᱟᱨᱦᱟᱣ᱾ ᱡᱮᱢᱚᱱ ᱱᱚᱣᱟ ᱵᱟᱨ ᱦᱚᱲᱟᱜ ᱮ ᱨᱤᱯᱳᱨᱴ ᱠᱮᱜᱼᱟ, ᱴᱷᱤᱠ ᱜᱮᱭᱟ ᱛᱚ? ᱥᱟᱨ, ᱚᱱᱟ ᱨᱮ ᱦᱟᱸᱜ ᱱᱚᱛᱮ ᱵᱟᱨᱭᱟ ᱮᱱᱛᱮᱫ ᱢᱟᱫᱷᱮᱯᱩᱨᱟ ᱰᱤᱥᱴᱨᱤᱠᱴ ᱟᱨ ᱱᱤᱭᱟᱹ ᱥᱟᱦᱟᱨᱥᱟ ᱰᱤᱥᱴᱨᱤᱠᱴ ᱨᱮᱭᱟᱜ ᱮᱱᱛᱮᱫ ᱵᱟᱨᱭᱟ ᱦᱚᱲᱟᱜ ᱥᱮᱸᱜᱮᱞ ᱯᱷᱚᱸᱰ ᱨᱮ ᱵᱷᱮᱡᱟᱣ ᱠᱟᱱᱟ, ᱚᱱᱟ ᱦᱟᱸᱜ ᱵᱟᱝ ᱞᱤᱥᱴ ᱨᱮ ᱡᱟᱹᱱᱤᱡ ᱨᱟᱠᱟᱵ ᱠᱟᱱᱟ᱾ ᱵᱷᱤᱢᱩ ᱢᱩᱨᱢᱩ, ᱟᱸᱡᱚᱢᱚᱜ ᱠᱟᱱᱟ? ᱵᱷᱤᱢᱩ ᱢᱩᱨᱢᱩ᱾ ᱦᱮᱸ, ᱦᱮᱸ, ᱦᱳᱭ, ᱟᱸᱡᱚᱢᱮᱜᱼᱟ᱾ ᱛᱚ ᱱᱩᱭ ᱵᱤᱦᱟᱨ ᱠᱷᱚᱱᱮ ᱨᱤᱯᱳᱨᱴ ᱠᱮᱜᱼᱟ ᱥᱤᱵᱱᱚᱱᱫᱚᱱ, ᱵᱟᱨ ᱦᱚᱲᱟᱜ ᱯᱚᱭᱥᱟ ᱟᱨ ᱵᱷᱮᱡᱟ ᱟᱠᱟᱱᱟ, ᱞᱤᱥᱴ ᱨᱮ ᱵᱟᱹᱱᱩᱜᱼᱟ ᱧᱩᱛᱩᱢ᱾ ᱚᱠᱚᱭ 200 ᱴᱟᱠᱟᱭ ᱵᱷᱮᱡᱟ ᱟᱠᱟᱫ ᱦᱚᱞᱟ? ᱦᱮᱸ ᱥᱟᱨ, ᱢᱚᱦᱮᱥ ᱵᱟᱥᱠᱮ, ᱢᱟᱫᱷᱮᱯᱩᱨᱟ ᱡᱤᱞᱟ ᱯᱟᱨᱜᱟᱱᱟ᱾ ᱢᱚᱦᱮᱥ ᱵᱟᱥᱠᱮ᱾ ᱟᱨ 25 ᱥᱤᱛᱚᱢᱵᱚᱨ ᱢᱤᱫᱴᱤᱡ 1000 ᱴᱟᱠᱟ ᱵᱷᱮᱡᱟ᱾ ᱟᱪᱪᱷᱟ᱾ ᱚᱱᱟ ᱫᱚ ᱪᱮᱫ ᱧᱩᱛᱩᱢ? ᱥᱮᱸᱜᱮᱞ ᱯᱷᱚᱸᱰ ᱨᱮᱜᱮ ᱥᱟᱨ᱾ ᱦᱮᱸ, ᱚᱠᱚᱭᱟᱜ ᱠᱟᱱᱟ, ᱚᱠᱚᱭᱟᱜ ᱧᱩᱛᱩᱢ ᱛᱮ? ᱚᱱᱟ ᱫᱚ 1000 ᱫᱚ ᱦᱟᱸᱜ ᱥᱤᱵᱱᱚᱱᱫᱚᱱ ᱠᱩᱢᱟᱨ ᱴᱩᱰᱩ ᱧᱩᱛᱩᱢ ᱛᱮ᱾ ᱴᱷᱤᱠ, ᱥᱤᱵᱱᱚᱱᱫᱚᱱ ᱠᱩᱢᱟᱨ᱾ ᱥᱩᱱᱫᱚᱨ ᱠᱩᱢᱟᱨ ᱴᱩᱰᱩ᱾ ᱞᱟᱦᱟ ᱛᱮᱦᱚᱸ ᱱᱤᱭᱟᱹ ᱨᱮ ᱵᱷᱮᱡᱟ ᱦᱩᱭ ᱟᱠᱟᱱᱟ, ᱞᱟᱦᱟ ᱢᱟᱹᱦᱱᱟᱹ ᱦᱚᱸ᱾ ᱟᱪᱪᱷᱟ, ᱴᱷᱤᱠ ᱜᱮ, ᱧᱮᱞᱮᱜᱼᱟ᱾ ᱴᱷᱤᱠᱟ᱾ ᱦᱮᱸ, ᱴᱷᱤᱠ ᱜᱮᱭᱟ᱾ ᱟᱫᱚ ᱚᱱᱟ ᱫᱚ, ᱚᱱᱟ ᱟᱢᱟᱜ ᱤᱭᱟᱹ ᱦᱤᱥᱴᱨᱤ ᱨᱮ ᱛᱟᱢ ᱴᱷᱤᱠᱟᱹᱜᱼᱟ, ᱚᱠᱟ ᱠᱷᱚᱱ ᱯᱩᱭᱥᱟᱹ ᱵᱷᱮᱡᱟᱜ ᱠᱟᱱᱟ, ᱚᱱᱟᱢ ᱪᱮᱠ ᱞᱮᱠᱷᱟᱱ ᱜᱮ ᱟᱢᱮᱢ ᱚᱞ ᱨᱟᱠᱟᱵ ᱫᱟᱲᱮᱭᱟᱜᱼᱟ᱾ ᱦᱳᱣᱟᱴᱥᱮᱯ ᱨᱮ ᱵᱟᱠᱚ ᱵᱷᱮᱡᱟ ᱟᱢ ᱨᱮᱦᱚᱸ, ᱟᱨ ᱵᱷᱮᱡᱟ ᱟᱢ ᱠᱷᱟᱱ ᱠᱚ ᱴᱷᱤᱠ ᱜᱮᱭᱟ, ᱩᱱᱠᱩ ᱵᱷᱮᱡᱟ ᱦᱚᱪᱚ ᱠᱚᱢ ᱦᱳᱣᱟᱴᱥᱮᱯ ᱨᱮ ᱡᱟᱦᱟᱸᱭ ᱯᱮᱢᱮᱱᱴ ᱮᱜᱼᱟ᱾ ᱦᱳᱭ, ᱴᱷᱤᱠ ᱜᱮᱭᱟ, ᱦᱳᱣᱟᱴᱥᱮᱯ ᱠᱚᱨᱮ ᱦᱚᱸ ᱵᱷᱮᱡᱟᱭ ᱯᱮ, ᱟᱨ ᱵᱟᱠᱷᱟᱱ ᱱᱚᱰᱮ ᱢᱟ ᱱᱟᱦᱟᱜ ᱧᱮᱞᱚᱜ ᱜᱮᱭᱟ᱾ ᱟᱨ ᱟᱠᱚ ᱫᱚ ᱚᱱᱟ ᱚᱠᱟ ᱠᱚᱨᱮ ᱠᱷᱚᱱ ᱠᱚ ᱵᱷᱮᱡᱟ ᱠᱷᱟᱱ ᱧᱩᱛᱩᱢ ᱵᱟᱭ ᱨᱟᱠᱟᱵᱼᱟ᱾ ᱥᱟᱨ, ᱦᱳᱣᱟᱴᱥᱮᱯ ᱨᱮ ᱵᱷᱮᱡᱟᱣ ᱠᱟᱱᱟ, ᱢᱟᱱᱮ ᱩᱱᱤ ᱢᱚᱦᱮᱥ ᱵᱟᱥᱠᱮᱭᱟᱜ ᱧᱩᱛᱩᱢ ᱛᱮᱦᱚᱸ ᱡᱟᱹᱱᱤᱡ ᱵᱟᱝ ᱵᱷᱮᱡᱟᱣ ᱠᱟᱱᱟ, ᱞᱮᱠᱤᱱ ᱥᱤᱵᱱᱚᱱᱫᱚᱱ ᱠᱩᱢᱟᱨ ᱴᱩᱰᱩᱣᱟᱜ ᱛᱮᱫᱚ ᱞᱟᱦᱟ ᱛᱮᱦᱚᱸ ᱡᱟᱦᱟᱸ ᱦᱳᱣᱟᱴᱥᱮᱯ ᱠᱚᱨᱮ ᱵᱷᱮᱡᱟᱜ ᱠᱟᱱ ᱛᱟᱦᱮᱱᱟ, ᱚᱱᱠᱟ ᱜᱮ ᱵᱷᱮᱡᱟ ᱦᱩᱭ ᱟᱠᱟᱱᱟ᱾ ᱦᱳᱭ, ᱵᱟᱝ, ᱩᱱᱤ ᱥᱤᱵᱱᱚᱱᱫᱚᱱᱟᱜ ᱫᱚ ᱚᱱᱟ ᱫᱚ ᱢᱤᱫᱴᱤᱡ ᱧᱮᱞᱚᱜᱼᱟ, ᱦᱤᱡᱩᱜ ᱜᱮᱭᱟ ᱥᱤᱵᱱᱚᱱᱫᱚᱱ ᱴᱩᱰᱩ᱾ ᱦᱳᱭ, ᱟᱫᱚ ᱱᱤᱭᱟᱹ ᱫᱷᱟᱣᱟᱜ ᱨᱮ ᱚᱱᱟ ᱨᱤᱯᱳᱨᱴ ᱟᱠᱟᱫᱼᱟ᱾ ᱢᱚᱦᱮᱥ ᱵᱟᱥᱠᱮ ᱫᱚ ᱦᱟᱸᱜ ᱱᱟᱣᱟ ᱜᱮᱭᱟ, ᱩᱱᱤ ᱫᱚ ᱞᱟᱦᱟ ᱫᱷᱚᱢ ᱜᱮ ᱵᱷᱮᱡᱟᱣ ᱟᱠᱟᱫᱼᱟ᱾ ᱤᱱᱟᱹ ᱠᱷᱚᱱ ᱦᱟᱸᱜ ᱥᱟᱨ, ᱟᱜᱚᱥᱴ ᱢᱟᱹᱦᱱᱟᱹ ᱨᱮᱫᱚ ᱩᱱᱤ ᱦᱚᱸ ᱡᱚᱢᱟ ᱛᱮᱜᱮ ᱞᱮ ᱠᱩᱞ ᱞᱮᱜᱼᱟ ᱞᱟᱞ ᱵᱤᱦᱟᱨᱤᱭᱟᱜ ᱮᱠᱟᱣᱩᱱᱴ ᱨᱮ᱾ ᱟᱫᱚ ᱩᱱᱤ ᱜᱮ ᱦᱟᱸᱜ ᱵᱤᱦᱟᱨ ᱨᱮᱭᱟᱜ ᱧᱩᱛᱩᱢ ᱛᱮᱫᱚ ᱥᱮᱸᱜᱮᱞ ᱯᱷᱚᱱᱰ ᱨᱮ 1000 ᱮ ᱠᱩᱞ ᱞᱮᱜᱼᱟ᱾ ᱟᱫᱚ ᱚᱱᱟ ᱫᱚ ᱡᱚᱛᱚ ᱦᱚᱲ ᱢᱤᱞᱟᱹᱣ ᱠᱟᱛᱮ ᱜᱮᱞᱮ ᱮᱢᱟᱣᱟᱫᱮ ᱛᱟᱦᱮᱱᱟ ᱯᱚᱭᱥᱟ᱾ ᱟᱪᱪᱷᱟ, 200 ᱴᱟᱠᱟ ᱦᱚᱞᱟ ᱚᱠᱚᱭ ᱵᱷᱮᱡᱟ ᱠᱟᱜ ᱢᱮᱱ ᱠᱮᱫ ᱱᱩᱭ ᱤᱭᱟᱹ, ᱢᱚᱦᱮᱥ? ᱢᱚᱦᱮᱥ ᱵᱟᱥᱠᱮ᱾ ᱟᱪᱪᱷᱟ, ᱱᱚᱰᱮ ᱢᱟ ᱦᱚᱞᱟᱱᱟᱜ ᱰᱮᱴ ᱨᱮ ᱪᱮ? ᱦᱮᱸ ᱥᱟᱨ᱾ ᱟᱫᱚ ᱱᱚᱰᱮ ᱫᱚ ᱵᱟᱭ ᱧᱮᱞᱚᱜ ᱠᱟᱱᱟ, ᱟᱫᱚ ᱚᱠᱟ ᱯᱷᱟᱱᱰ ᱨᱮ ᱵᱷᱮᱡᱟ ᱟᱠᱟᱫ ᱮ? ᱚᱱᱟ ᱡᱟᱦᱟᱸ ᱟᱹᱞᱤᱧ ᱞᱤᱧ ᱵᱷᱮᱡᱟᱭᱮ ᱠᱟᱱᱟ, ᱚᱱᱟ ᱤᱭᱟᱹ ᱱᱚᱢᱵᱚᱨ ᱜᱮᱞᱤᱧ ᱮᱢᱟᱣᱟᱫᱮ ᱛᱟᱦᱮᱱᱟ᱾ ᱟᱫᱚ ᱱᱚᱰᱮ ᱫᱚ ᱵᱟᱭ ᱧᱮᱞᱚᱜ ᱠᱟᱱᱟ ᱱᱩᱭᱟᱜ ᱫᱚ ᱱᱟᱦᱟᱜ ᱡᱟᱦᱟᱸ 200 ᱴᱟᱠᱟ᱾ ᱟᱪᱪᱷᱟ, ᱥᱠᱨᱤᱱᱥᱚᱴ ᱦᱟᱸᱜ ᱯᱷᱤᱨ ᱛᱮᱞᱤᱧ ᱵᱷᱮᱡᱟ ᱦᱚᱪᱚᱭᱮᱭᱟ ᱟᱨ ᱞᱤᱧ ᱠᱳᱞᱟ ᱟᱵᱮᱱᱟᱜ ᱨᱮ᱾ ᱦᱳᱭ, ᱴᱷᱤᱠ ᱜᱮᱭᱟ, ᱞᱮᱠᱤᱱ ᱱᱚᱣᱟ ᱱᱚᱰᱮ ᱫᱚ ᱱᱟᱦᱟᱜ ᱵᱟᱭ ᱧᱮᱞᱚᱜ ᱠᱟᱱᱟ᱾ ᱟᱪᱪᱷᱟ, ᱧᱮᱞᱟ᱾ ᱴᱷᱤᱠ ᱜᱮᱭᱟ ᱥᱟᱨ, ᱢᱟ ᱡᱚᱦᱟᱨ ᱜᱮ᱾ ᱦᱳᱭ, ᱴᱷᱤᱠ ᱜᱮᱭᱟ᱾ ᱟᱪᱪᱷᱟ, ᱟᱹᱞᱤᱧ ᱞᱤᱧ ᱢᱮᱱᱫᱟ ᱢᱟᱞᱫᱟ ᱡᱳᱱ ᱠᱷᱚᱱ ᱦᱟᱨᱤ ᱢᱩᱨᱢᱩ᱾ ᱟᱹᱞᱤᱧ 24 ᱛᱟᱹᱨᱤᱠᱷ 1000 ᱴᱟᱠᱟ ᱞᱤᱧ ᱯᱟᱴᱷᱟᱣ ᱠᱟᱜᱼᱟ ᱜᱚᱢᱠᱮᱭᱟᱜ ᱚᱱᱟ ᱤᱭᱟᱹ ᱨᱮ, ᱱᱟᱢᱵᱟᱨ ᱨᱮ᱾ ᱡᱟᱦᱟᱸ ᱫᱚ ᱟᱵᱮᱱᱟᱜ ᱱᱟᱢᱵᱟᱨ ᱦᱚᱸ ᱩᱰᱩᱠ ᱠᱟᱛᱮ᱾ ᱟᱫᱚ 24 ᱛᱟᱹᱨᱤᱠᱷ ᱠᱷᱚᱱ᱾ ᱦᱳᱭ, ᱟᱢᱟᱜ 24 ᱛᱟᱹᱨᱤᱠᱷ? ᱦᱳᱭ, 24 ᱛᱟᱹᱨᱤᱠᱷ᱾ ᱴᱷᱤᱠ ᱜᱮᱭᱟ᱾ 24 ᱛᱟᱹᱨᱤᱠᱷ ᱨᱮ ᱦᱟᱨᱤ ᱢᱩᱨᱢᱩ, ᱦᱮᱸ? ᱦᱳᱭ᱾ ᱟᱪᱪᱷᱟ, ᱴᱷᱤᱠ ᱜᱮᱭᱟ᱾ 24 ᱛᱟᱹᱨᱤᱠᱷ᱾ ᱟᱪᱪᱷᱟ, ᱴᱷᱤᱠ ᱜᱮᱭᱟ, ᱧᱮᱞᱟ ᱦᱟᱸᱜ ᱱᱚᱰᱮ ᱛᱚ ᱵᱟᱭ ᱧᱮᱞᱚᱜ ᱠᱟᱱᱟ, ᱱᱚᱰᱮ ᱠᱷᱟᱹᱞᱤ 10 ᱤᱭᱟᱹ ᱜᱮ ᱫᱮᱠᱷᱟᱣᱟ ᱱᱚᱰᱮ ᱫᱚ, ᱚᱱᱟ ᱴᱨᱟᱱᱡᱮᱠᱥᱚᱱ, ᱟᱨ ᱵᱟᱹᱠᱤ ᱱᱟᱦᱟᱜ ᱧᱮᱞᱮᱫᱼᱟ, ᱴᱷᱤᱠᱟ? ᱵᱤᱢᱚᱞ ᱜᱚᱢᱠᱮ, ᱚᱱᱟ ᱫᱚ ᱵᱟᱝ ᱧᱟᱢᱚᱜᱼᱟ, ᱚᱸᱰᱮ ᱧᱮᱞ ᱠᱟᱛᱮ ᱵᱟᱢ ᱧᱟᱢᱟ, ᱠᱟᱨᱚᱱ ᱮᱴᱟᱜ CSP ᱠᱚᱨᱮ ᱠᱷᱚᱱ ᱠᱚ ᱵᱷᱮᱡᱟᱭᱮᱫᱟ ᱥᱮ᱾ ᱚᱱᱠᱟᱛᱮ ᱩᱱᱠᱩ ᱠᱚᱣᱟᱜ ᱧᱩᱛᱩᱢ ᱫᱚ ᱱᱟᱦᱟᱜ ᱵᱟᱢ ᱧᱟᱢᱟ᱾ ᱟᱨ ᱚᱱᱟ ᱧᱩᱛᱩᱢ ᱵᱟᱭ ᱨᱟᱠᱟᱵᱼᱟ᱾ ᱟᱨ ᱱᱚᱰᱮ ᱫᱚ 10ᱴᱤ ᱴᱨᱟᱱᱡᱮᱠᱥᱚᱱ ᱜᱮ ᱫᱮᱠᱷᱟᱣᱟᱭ᱾ ᱮᱠᱟᱣᱩᱱᱴᱥ ᱨᱮᱱᱟᱜ ᱤᱭᱟᱹ ᱨᱮ ᱧᱮᱞ ᱞᱮᱱᱟ, ᱠᱷᱟᱛᱟ ᱨᱮ᱾ ᱟᱨ ᱥᱟᱸᱜᱮ ᱴᱨᱟᱱᱡᱮᱠᱥᱚᱱ ᱧᱮᱞᱚᱜᱼᱟ ᱡᱩᱫᱤ ᱭᱳᱱᱳ ᱠᱷᱚᱱ ᱧᱮᱞ ᱞᱮᱠᱷᱟᱱ ᱫᱚ, ᱯᱟᱸᱡᱟ ᱞᱮᱠᱷᱟᱱ ᱫᱚ, ᱚᱸᱰᱮ ᱫᱚ ᱱᱟᱦᱟᱜ ᱥᱟᱸᱜᱮ ᱫᱷᱟᱨᱟ ᱫᱮᱠᱷᱟᱣᱟ, ᱢᱟᱱᱮ ᱜᱚᱴᱟ ᱜᱮ᱾ ᱟᱢ ᱚᱠᱟ ᱥᱟᱞ ᱨᱮᱭᱟᱜ ᱮᱢ ᱯᱟᱸᱡᱟᱭᱟ, ᱚᱱᱟ ᱥᱟᱞ ᱨᱮᱭᱟᱜ ᱜᱮ ᱧᱟᱢᱚᱜᱼᱟ ᱭᱳᱱᱳ ᱠᱷᱚᱱ ᱫᱚ᱾ ᱴᱷᱤᱠ ᱜᱮᱭᱟ᱾ ᱟᱪᱪᱷᱟ, ᱴᱷᱤᱠ ᱜᱮᱭᱟ᱾ ᱛᱚ ᱢᱟ ᱟᱨ ᱢᱤᱫ ᱵᱟᱨ ᱦᱚᱲᱟᱜ ᱠᱟᱛᱷᱟ ᱵᱚᱱ ᱟᱸᱡᱚᱢᱟ, ᱨᱤᱯᱳᱨᱴ ᱠᱚ᱾ ᱟᱨ ᱠᱚᱣᱟᱜ ᱛᱟᱵᱚ ᱡᱟᱦᱟᱸᱭ ᱠᱚᱣᱟᱜ ᱨᱤᱯᱳᱨᱴ ᱢᱮᱱᱟᱜᱼᱟ᱾ ᱟᱹᱰᱤᱜᱟᱱ ᱦᱚᱲ ᱵᱟᱵᱚ ᱨᱚᱲᱮᱫᱼᱟ ᱡᱩᱢ ᱨᱮ, ᱮᱱᱠᱷᱟᱱ ᱟᱵᱚᱣᱟᱜ ᱡᱩᱢ ᱪᱮᱫ ᱞᱮᱠᱟᱨᱮ ᱟᱯᱜᱨᱮᱰᱚᱜᱼᱟ? ᱟᱨ ᱚᱱᱟ ᱟᱯᱜᱨᱮᱰ ᱞᱟᱹᱜᱤᱫ ᱜᱮ ᱟᱵᱚ ᱱᱚᱜᱼᱚᱭ ᱵᱟᱨᱥᱤᱧ ᱯᱮ ᱢᱟᱦᱟ ᱢᱟᱲᱟᱝ ᱞᱟᱜᱟᱛᱟᱨ ᱡᱚᱛᱚ ᱥᱴᱮᱴ ᱨᱮᱭᱟᱜ ᱟᱞᱟᱜᱽ ᱟᱞᱟᱜᱽ ᱡᱩᱢ ᱢᱤᱴᱤᱝ ᱦᱩᱭ ᱟᱠᱟᱱᱟ᱾ ᱚᱱᱟ ᱞᱟᱹᱜᱤᱫ ᱜᱮ ᱡᱮ ᱟᱵᱚ ᱡᱩᱢ ᱨᱮᱦᱚᱸ ᱵᱚ ᱥᱮᱞᱮᱫᱚᱜᱼᱟ ᱟᱨ ᱚᱠᱟᱴᱟᱜ ᱟᱵᱚᱣᱟᱜ ᱠᱟᱹᱢᱤ ᱢᱮᱱᱟᱜ ᱟᱹᱫᱤᱵᱟᱹᱥᱤ ᱵᱟᱧᱪᱟᱣ ᱠᱚ ᱨᱮᱭᱟᱜ, ᱦᱟᱥᱟ ᱵᱷᱟᱥᱟ ᱡᱟᱹᱛᱤ ᱫᱷᱚᱨᱚᱢ ᱤᱡᱽᱡᱚᱛ ᱟᱵᱟᱫᱤ ᱨᱳᱡᱽᱜᱟᱨ ᱪᱟᱥᱵᱟᱥ ᱠᱚ ᱵᱟᱧᱪᱟᱣ ᱨᱮᱭᱟᱜ, ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ, ᱢᱟᱹᱡᱷᱤ ᱵᱚᱫᱞᱳ ᱜᱟᱶ ᱵᱟᱪᱟᱣ᱾ ᱛᱚ ᱱᱚᱝᱠᱟᱱ ᱱᱚᱝᱠᱟᱱᱟᱜ ᱟᱹᱰᱤᱜᱟᱱ ᱟᱭᱢᱟ ᱠᱟᱹᱢᱤ ᱦᱚᱨᱟ ᱢᱮᱱᱟᱜᱼᱟ᱾ ᱟᱨ ᱱᱚᱜᱼᱚᱭ ᱠᱩᱲᱢᱤ ᱠᱚ ᱟᱹᱫᱤᱵᱟᱹᱥᱤ ᱵᱮᱱᱟᱣ ᱨᱮᱭᱟᱜ ᱡᱟᱦᱟᱸ ᱠᱚ ᱟᱱᱫᱳᱞᱚᱱᱮᱜᱼᱟ, ᱟᱨ ᱚᱱᱟᱨᱮ ᱟᱵᱚᱨᱮᱱ ᱟᱹᱫᱤᱵᱟᱹᱥᱤ MLA ᱟᱨ MP ᱡᱟᱦᱟᱸ ᱠᱚ ᱚᱱᱩᱥᱚᱝᱥᱟ ᱟᱠᱟᱫ, ᱥᱟᱭᱤᱱ ᱟᱠᱟᱫ ᱠᱚ, ᱟᱵᱚ ᱟᱹᱫᱤᱵᱟᱹᱥᱤ MLA ᱟᱨ MP ᱜᱮ ᱟᱵᱚ ᱜᱚᱜᱚᱡ ᱨᱮᱭᱟᱜ ᱯᱷᱟᱨᱢᱟᱱ ᱠᱚ ᱡᱟᱹᱨᱤ ᱟᱠᱟᱫ᱾ ᱛᱚ ᱚᱱᱟ ᱦᱤᱥᱟᱹᱵ ᱛᱮ ᱟᱵᱚ ᱥᱮᱸᱜᱮᱞ ᱨᱮᱱ ᱦᱚᱲ ᱟᱨᱦᱚᱸ ᱨᱟᱸᱜᱟᱣ ᱫᱚᱨᱠᱟᱨ, ᱟᱨᱦᱚᱸ ᱡᱩᱢᱤᱫᱚᱜ ᱫᱚᱨᱠᱟᱨ᱾ ᱟᱨ ᱚᱱᱟ ᱡᱩᱢᱤᱫ ᱡᱩᱢ ᱨᱮ ᱵᱟᱝ ᱧᱮᱞᱚᱜᱚᱜ ᱠᱟᱱᱟ᱾ ᱟᱫᱚ ᱜᱟᱯᱟ ᱟᱵᱚᱭᱤᱡ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱥᱟᱞᱠᱷᱟᱱ ᱢᱩᱨᱢᱩᱣᱟᱜ ᱡᱩᱢ ᱨᱮ 11 ᱵᱟᱡᱮ ᱵᱚ ᱥᱮᱞᱮᱫᱚᱜ ᱢᱟ, ᱰᱷᱮᱨ ᱠᱷᱚᱱ ᱰᱷᱮᱨ ᱥᱟᱸᱜᱮ ᱦᱚᱲ, ᱟᱨ ᱜᱚᱢᱠᱮᱭᱟᱜ ᱠᱟᱛᱷᱟ ᱟᱨ ᱵᱤᱪᱟᱹᱨ ᱵᱚ ᱟᱸᱡᱚᱢ ᱢᱟ᱾ ᱚᱱᱟ ᱢᱟᱲᱟᱝ ᱛᱮ ᱟᱵᱚ ᱡᱟᱦᱟᱸ ᱯᱟᱸᱪᱴᱤ ᱨᱟᱡᱽ ᱨᱮᱭᱟᱜ ᱵᱷᱮᱜᱟᱨ ᱵᱷᱮᱜᱟᱨ ᱡᱩᱢ ᱦᱩᱭ ᱟᱠᱟᱱᱟ, ᱚᱱᱟ ᱨᱮᱭᱟᱜ ᱨᱤᱯᱳᱨᱴ ᱡᱚᱛᱚ ᱥᱴᱮᱴ ᱦᱮᱰ ᱥᱮᱫ ᱠᱷᱚᱱ, ᱡᱳᱱᱟᱞ ᱦᱮᱰ ᱥᱮᱫ ᱠᱷᱚᱱ ᱞᱟᱹᱭᱩᱜᱚᱜ ᱢᱟ ᱡᱮ ᱟᱵᱚᱣᱟᱜ ᱥᱚᱝᱜᱚᱴᱷᱚᱱ ᱨᱮᱭᱟᱜ ᱥᱛᱷᱤᱛᱤ ᱚᱠᱟ ᱞᱮᱠᱟ ᱢᱮᱱᱟᱜᱼᱟ᱾ ᱡᱮᱢᱚᱱ ᱜᱟᱯᱟ ᱟᱵᱚ ᱵᱚ ᱴᱷᱤᱠᱟᱹᱜᱼᱟ ᱡᱮ ᱟᱵᱚᱨᱮᱱ ᱞᱤᱰᱟᱨ ᱠᱚᱣᱟᱜ ᱵᱮᱴᱨᱤ ᱪᱟᱨᱡᱽ ᱜᱮᱭᱟ ᱪᱮ ᱰᱟᱣᱩᱱ ᱟᱠᱟᱱᱟ᱾ ᱛᱚ ᱚᱱᱟᱛᱮ ᱱᱤᱛᱚᱜ ᱫᱚ ᱦᱟᱢᱮᱥᱟ ᱪᱟᱨᱡᱽ ᱨᱮᱜᱮ ᱫᱚᱦᱚ ᱨᱮᱭᱟᱜ ᱡᱟᱹᱨᱩᱲ ᱢᱮᱱᱟᱜᱼᱟ᱾ ᱟᱨ ᱵᱮᱴᱨᱤ ᱰᱟᱣᱩᱱ ᱞᱮᱱᱠᱷᱟᱱ ᱟᱵᱚ ᱦᱚᱸ ᱥᱚᱢᱟᱡᱽ ᱜᱚᱜᱚᱡ ᱨᱮᱜᱮ ᱵᱚ ᱞᱮᱠᱷᱟᱜᱼᱟ᱾ ᱟᱵᱚ ᱡᱤᱣᱤᱫ ᱵᱚᱸᱜᱟ ᱟᱵᱚ ᱱᱚᱣᱟ ᱵᱟᱵᱚ ᱤᱬᱤᱡ ᱦᱚᱪᱚᱣᱟᱜᱼᱟ ᱟᱨ ᱱᱚᱣᱟ ᱟᱹᱫᱤᱵᱟᱹᱥᱤ ᱵᱟᱧᱪᱟᱣ ᱨᱮᱭᱟᱜ ᱠᱩᱠᱢᱩ ᱟᱵᱚ ᱵᱚ ᱥᱟᱹᱨᱤ ᱜᱮᱭᱟ᱾ ᱠᱟᱨᱚᱱ ᱫᱷᱟᱹᱨᱛᱤ ᱨᱮ ᱟᱹᱫᱤᱵᱟᱹᱥᱤ ᱞᱤᱰᱟᱨ ᱫᱚ ᱵᱟᱹᱱᱩᱜ ᱠᱚᱣᱟ ᱟᱹᱫᱤᱵᱟᱹᱥᱤ ᱵᱟᱧᱪᱟᱣ ᱞᱟᱹᱜᱤᱫ᱾ ᱮᱠᱮᱱ ᱠᱩᱢᱵᱽᱲᱩ ᱡᱩᱢᱲᱤ ᱟᱨ ᱟᱹᱫᱤᱵᱟᱹᱥᱤ ᱜᱚᱜᱚᱡ ᱱᱮᱛᱟ ᱠᱚᱜᱮ ᱢᱮᱱᱟᱜ ᱠᱚᱣᱟ᱾ ᱟᱨ ᱟᱹᱰᱤ ᱟᱭᱢᱟ ᱫᱷᱟᱣ ᱟᱞᱚ ᱢᱮᱢᱮᱱ ᱦᱩᱭᱩᱜ ᱢᱟ ᱡᱮ ᱱᱚᱜᱼᱚᱭ ᱨᱚᱲ ᱨᱮᱭᱟᱜ, ᱟᱨ ᱱᱚᱜᱼᱚ ᱱᱟ ᱠᱟᱨᱚᱱ ᱛᱮᱜᱮ ᱢᱟᱦᱟᱛᱚ ᱴᱷᱮᱱ ᱦᱚᱸᱵᱚ ᱯᱚᱥᱲᱟ ᱦᱚᱪᱚᱜ ᱠᱟᱱᱟ, ᱫᱤᱠᱩ ᱴᱷᱮᱱ ᱢᱟᱵᱚ ᱯᱚᱥᱲᱟ ᱦᱚᱪᱚᱜ ᱠᱟᱱ ᱜᱮ᱾ ᱠᱟᱨᱚᱱ ᱟᱵᱚ ᱥᱟᱸᱜᱮ ᱦᱚᱲ ᱠᱚᱢ ᱵᱚ ᱨᱚᱲᱟ ᱟᱨ ᱵᱟᱠᱷᱟᱱ ᱵᱟᱵᱚ ᱨᱚᱲᱟ᱾ ᱛᱚ ᱵᱟᱝ ᱨᱚᱲ ᱦᱚᱲ ᱫᱚ ᱡᱩᱲᱩ ᱵᱟᱠᱚ ᱧᱟᱢᱟ᱾ ᱡᱟᱦᱟᱸᱭᱮ ᱨᱚᱲᱟ ᱩᱱᱤ ᱫᱚᱭ ᱢᱟᱲᱟᱝ, ᱡᱟᱦᱟᱸᱭ ᱵᱟᱭ ᱨᱚᱲᱟ ᱩᱱᱤ ᱫᱚᱭ ᱛᱟᱭᱱᱚᱢ᱾ ᱟᱫᱚ ᱮᱱᱦᱚᱸ ᱜᱟᱯᱟ ᱟᱵᱚ ᱵᱚ ᱩᱭᱦᱟᱹᱨ ᱟᱠᱚ ᱢᱟ, ᱛᱮᱦᱮᱧ ᱡᱟᱦᱟᱸ ᱛᱤᱱᱟᱹᱜ ᱜᱮ ᱟᱵᱚ ᱱᱚᱣᱟ ᱥᱤᱸᱜᱟᱹᱲ ᱡᱩᱢ ᱨᱮ ᱢᱮᱱᱟᱜ ᱵᱚᱱᱟ, ᱟᱵᱚᱨᱮᱱ ᱟᱹᱰᱤᱜᱟᱱ ᱡᱳᱱᱟᱞ ᱨᱮ ᱢᱮᱱᱟᱜ ᱠᱚᱣᱟ, ᱥᱴᱮᱴ ᱦᱮᱰ ᱠᱚ ᱢᱮᱱᱟᱜ ᱠᱚᱣᱟ, ᱰᱤᱥᱴᱨᱤᱠᱴ ᱦᱮᱰ ᱠᱚ ᱢᱮᱱᱟᱜ ᱠᱚᱣᱟ, ᱟᱨ ᱵᱞᱚᱠ ᱦᱮᱰ ᱠᱚ ᱢᱮᱱᱟᱜ ᱠᱚᱣᱟ᱾ ᱠᱚᱢ ᱥᱮ ᱠᱚᱢ ᱩᱱᱠᱩ ᱥᱟᱱᱟᱢ ᱦᱚᱲ ᱵᱚ ᱥᱮᱞᱮᱫᱚᱜ ᱢᱟ ᱜᱟᱯᱟ 11 ᱵᱟᱡᱮ ᱡᱩᱢ ᱨᱮ, ᱡᱟᱦᱟᱸ ᱜᱚᱢᱠᱮᱭᱟᱜ ᱡᱩᱢ ᱟᱭᱰᱤ ᱨᱮ ᱦᱩᱭᱩᱜᱼᱟ᱾ ᱛᱚ ᱞᱚᱠᱠᱷᱤᱱᱟᱨᱟᱭᱚᱱ ᱠᱤᱥᱠᱩ, ᱟᱵᱚᱨᱮᱱ ᱦᱩᱜᱽᱞᱤ ᱡᱳᱱᱟᱞ ᱦᱮᱰ ᱞᱚᱠᱠᱷᱤᱱᱟᱨᱟᱭᱚᱱ ᱠᱤᱥᱠᱩ, ᱟᱸᱡᱚᱢᱚᱜ ᱠᱟᱱ ᱜᱮᱭᱟ ᱛᱚ? ᱦᱳᱭ, ᱟᱸᱡᱚᱢᱚᱜ ᱠᱟᱱᱟ᱾ ᱦᱮᱸ, ᱴᱷᱤᱠ ᱜᱮᱭᱟ᱾ ᱟᱨ ᱢᱤᱫ ᱵᱟᱨ ᱥᱟᱸᱫᱮᱥ ᱠᱟᱛᱷᱟ ᱡᱩᱫᱤ ᱢᱮᱱᱟᱜ ᱠᱷᱟᱱ ᱟᱢᱮᱢ ᱨᱚᱲᱟ, ᱠᱟᱨᱚᱱ 10 ᱥᱟᱰᱮ ᱠᱟᱛᱮ 10 ᱦᱩᱭ ᱟᱠᱟᱱᱟ᱾ ᱟᱨ ᱛᱮᱦᱮᱧᱟᱜ ᱜᱚᱱᱮᱥ ᱪᱚᱸᱫᱽᱨᱚ ᱢᱩᱨᱢᱩ ᱛᱟᱵᱚ ᱦᱳᱥᱴ ᱨᱮ ᱢᱮᱱᱟᱭᱟ᱾ ᱦᱳᱭ, ᱜᱟᱯᱟ ᱡᱟᱦᱟᱸ 11 ᱵᱟᱡᱮ ᱡᱩᱢ ᱢᱮᱱᱟᱜᱼᱟ, ᱚᱱᱟᱨᱮ ᱟᱵᱚᱨᱮᱱ ᱴᱚᱥ ᱞᱤᱰᱟᱨ ᱠᱚᱠᱚ ᱥᱮᱞᱮᱫᱚᱜ ᱢᱟ᱾ ᱟᱨ ᱚᱱᱟ ᱨᱮᱱᱟᱜ ᱡᱟᱦᱟᱸ ᱯᱚᱭᱮᱱᱴ ᱢᱮᱱᱟᱜᱼᱟ, ᱚᱱᱟ ᱟᱫᱷᱟᱨ ᱛᱮ ᱠᱟᱛᱷᱟ ᱠᱚ ᱫᱚᱦᱚ ᱞᱮᱠᱷᱟᱱ ᱫᱚ ᱟᱵᱚ ᱱᱤᱨᱫᱤᱥᱴᱚ ᱥᱚᱢᱚᱭ ᱢᱩᱫᱽ ᱨᱮᱜᱮ ᱟᱹᱰᱤᱜᱟᱱ ᱡᱤᱱᱤᱥ ᱵᱚ ᱜᱟᱞᱢᱟᱨᱟᱣ ᱜᱚᱴᱟ ᱫᱟᱲᱮᱭᱟᱜᱼᱟ᱾ ᱟᱨ ᱟᱹᱰᱤᱜᱟᱱ ᱨᱟᱡᱽ ᱭᱟ ᱡᱮᱞᱟ ᱠᱚᱨᱮᱱᱟᱜ ᱠᱟᱛᱷᱟ ᱦᱚᱸᱵᱚ ᱟᱸᱡᱚᱢ ᱫᱟᱲᱮᱭᱟᱜᱼᱟ᱾ ᱱᱚᱣᱟ ᱜᱮ ᱤᱧ ᱥᱮᱫ ᱠᱷᱚᱱ ᱢᱮᱱ᱾ ᱟᱨ ᱥᱚᱢᱚᱭ ᱨᱮ ᱜᱟᱯᱟ ᱵᱚ ᱥᱮᱞᱮᱫᱚᱜ ᱢᱟ᱾ 11 ᱵᱟᱡᱮ ᱢᱟᱱᱮ ᱫᱚ 11 ᱵᱟᱡᱮ ᱨᱮᱜᱮ ᱟᱵᱚ ᱵᱚ ᱡᱚᱭᱮᱱ ᱥᱟᱹᱛᱚᱜ ᱢᱟ, ᱛᱟᱠᱤ ᱟᱵᱚ ᱥᱚᱢᱚᱭ ᱚᱯᱚᱪᱚᱭ ᱟᱞᱚ ᱦᱩᱭᱩᱜᱚᱜ ᱢᱟ᱾ ᱟᱨ ᱜᱟᱯᱟ ᱫᱚ ᱠᱚᱢ ᱥᱮ ᱠᱚᱢ ᱯᱷᱚᱴᱟᱯᱷᱚᱴ ᱨᱚᱲ ᱨᱮᱱᱟᱜ ᱦᱚᱸ ᱠᱩᱨᱩᱢᱩᱴᱩ ᱛᱟᱦᱮᱱ ᱢᱟ᱾ ᱟᱨ ᱚᱠᱚᱭᱟᱜ ᱧᱩᱛᱩᱢ ᱠᱚ ᱟᱞᱚ ᱩᱪᱷᱟᱹᱱ ᱦᱩᱭᱩᱜᱚᱜ ᱢᱟ᱾ ᱟᱨ ᱡᱩᱢ ᱨᱮᱫᱚ ᱟᱯᱮᱭᱟᱜ ᱧᱩᱛᱩᱢ ᱛᱟᱦᱮᱱ ᱡᱟᱹᱨᱩᱲ ᱜᱮᱭᱟ᱾ ᱡᱟᱦᱟᱸᱭ ᱜᱮᱯᱮ ᱡᱚᱭᱮᱱ, ᱡᱩᱢ ᱨᱮ ᱟᱯᱮᱭᱟᱜ ᱧᱩᱛᱩᱢ ᱛᱟᱦᱮᱱ ᱡᱟᱹᱨᱩᱲ ᱜᱮᱭᱟ᱾ ᱟᱨ ᱡᱩᱫᱤ ᱡᱟᱦᱟᱸᱭ ᱰᱤᱥᱴᱨᱤᱠᱴ ᱦᱮᱰ ᱠᱚ ᱠᱟᱱᱟ ᱯᱮ, ᱡᱤᱞᱟ ᱚᱫᱷᱭᱚᱠᱥ ᱠᱚ ᱠᱟᱱᱟ ᱯᱮ, ᱡᱳᱱᱟᱞ ᱦᱮᱰ ᱠᱚ ᱠᱟᱱᱟ ᱯᱮ, ᱚᱱᱟ ᱠᱚᱦᱚᱸ ᱯᱮ ᱚᱞ ᱛᱟᱨᱟ ᱠᱟᱜ ᱠᱷᱟᱱ ᱟᱯᱮᱭᱟᱜ ᱱᱚᱣᱟ ᱡᱩᱢ ᱨᱮ, ᱮᱱᱠᱷᱟᱱ ᱚᱸᱰᱮ ᱠᱷᱚᱱ ᱜᱮᱯᱮ ᱴᱷᱤᱠᱟᱹᱜᱼᱟ ᱚᱠᱚᱭ ᱠᱚᱯᱮ ᱡᱚᱭᱮᱱ ᱟᱠᱟᱜᱼᱟ᱾ ᱟᱨ ᱦᱤᱡᱩᱜ ᱠᱟᱱ ᱫᱤᱱ ᱨᱮᱫᱚ ᱟᱵᱚ ᱚᱱᱠᱟ ᱦᱩᱭ ᱟᱵᱚᱱ ᱜᱮᱭᱟ, ᱠᱟᱨᱚᱱ ᱡᱚᱛᱚ ᱦᱚᱲ ᱵᱟᱵᱚ ᱵᱟᱰᱟᱭᱟ ᱚᱠᱚᱭ ᱚᱠᱟ ᱡᱮᱞᱟ ᱨᱤᱱᱤᱡ ᱚᱫᱷᱭᱚᱠᱥ ᱠᱟᱱᱟᱭ, ᱦᱮᱰ ᱠᱟᱱᱟᱭ, ᱚᱠᱟ ᱚᱠᱟ ᱡᱳᱱ ᱨᱤᱱᱤᱡ ᱯᱟᱨᱜᱟᱱᱟ ᱠᱟᱱᱟᱭ᱾ ᱟᱫᱚ ᱚᱱᱠᱟ ᱟᱵᱚ ᱱᱚᱣᱟ ᱨᱮᱵᱚ ᱚᱞ ᱛᱟᱨᱟ ᱠᱟᱜ ᱠᱷᱟᱱ ᱟᱵᱚ ᱛᱮᱦᱚᱸ ᱵᱚ ᱴᱷᱤᱠᱟᱹᱜᱼᱟ ᱡᱚᱛᱚ, ᱢᱟᱱᱮ ᱡᱚᱛᱚ ᱦᱚᱲᱟᱜ ᱩᱯᱨᱩᱢ ᱟᱵᱚ ᱵᱚ ᱵᱟᱰᱟᱭ ᱧᱟᱢ ᱫᱟᱲᱮᱭᱟᱜᱼᱟ ᱱᱚᱣᱟ ᱡᱩᱢ ᱟᱭᱰᱤ ᱠᱷᱚᱱ᱾ ᱟᱨ ᱜᱟᱯᱟᱱᱟᱜ ᱢᱤᱴᱤᱝ ᱨᱮᱫᱚ ᱠᱚᱢ ᱥᱮ ᱠᱚᱢ ᱥᱮᱸᱜᱮᱞᱟᱜ ᱱᱚᱣᱟ ᱱᱮᱛᱟ ᱱᱤᱛᱤ ᱨᱚᱱᱚᱱᱤᱛᱤ ᱚᱱᱩᱥᱟᱥᱚᱱ ᱠᱚ ᱵᱩᱡᱷᱟᱹᱣ ᱟᱠᱟᱱ ᱞᱤᱰᱟᱨ ᱠᱚᱵᱚ ᱡᱚᱭᱮᱱᱚᱜ ᱠᱷᱟᱱ ᱵᱮᱥᱚᱜᱚᱜᱼᱟ᱾ ᱟᱨ ᱵᱟᱝᱠᱷᱟᱱ ᱚᱱᱟ ᱠᱚ ᱵᱟᱝ ᱵᱩᱡᱟᱱ ᱞᱤᱰᱟᱨ ᱠᱚᱵᱚ ᱡᱚᱭᱮᱱ ᱠᱚᱜ ᱠᱷᱟᱱ ᱚᱠᱟ ᱠᱚᱨᱮ ᱪᱮᱫ ᱠᱚᱪᱚ ᱱᱟᱜ ᱠᱷᱟᱱ ᱠᱩᱠᱞᱤ ᱠᱚᱵᱚ ᱥᱚᱫᱚᱨ ᱠᱟᱜᱼᱟ, ᱚᱱᱟᱛᱮ ᱴᱟᱭᱤᱢ ᱳᱭᱮᱥᱴ ᱦᱚᱸ ᱦᱩᱭᱩᱜᱚᱜᱼᱟ᱾ ᱛᱚ ᱚᱱᱠᱟᱱ ᱠᱚᱫᱚ ᱵᱟᱝ ᱡᱚᱲᱟᱣ ᱦᱚᱸ ᱞᱟᱹᱠᱛᱤ ᱠᱟᱱᱟ, ᱚᱱᱟᱴᱟᱜ ᱟᱵᱚ ᱫᱷᱮᱭᱟᱱ ᱮᱢ ᱞᱟᱹᱠᱛᱤ ᱠᱟᱱᱟ᱾ ᱡᱟᱦᱟᱸᱭ ᱠᱚ ᱱᱚᱣᱟ ᱧᱩᱛᱩᱢ ᱠᱚ ᱯᱚᱫ ᱯᱳᱥᱴ ᱠᱚ ᱵᱟᱠᱚ ᱚᱞ ᱠᱷᱟᱱ ᱫᱚ ᱚᱱᱠᱟᱱ ᱠᱚᱫᱚ ᱜᱟᱯᱟᱱᱟᱜ ᱢᱤᱴᱤᱝ ᱨᱮ ᱵᱟᱵᱚ ᱮᱞᱟᱣ ᱠᱚᱣᱟ᱾ ᱵᱟᱝᱠᱷᱟᱱ ᱚᱠᱚᱭ ᱪᱚ ᱴᱷᱤᱠ ᱜᱮᱭᱟ ᱚᱱᱟ ᱫᱚ᱾ ᱢᱮᱱ ᱯᱩᱨᱟᱹᱣ ᱢᱮ᱾ ᱢᱮᱱᱫᱟᱹᱧ ᱧᱩᱛᱩᱢ ᱠᱚ ᱚᱞ ᱢᱟ ᱟᱨ ᱚᱠᱟ ᱯᱳᱥᱴ ᱠᱚᱨᱮ ᱢᱮᱱᱟᱜ ᱠᱚᱣᱟ ᱚᱱᱟ ᱠᱚ ᱚᱞ ᱠᱟᱛᱮ ᱜᱮᱠᱚ ᱡᱚᱭᱮᱱᱚᱜ ᱢᱟ᱾ ᱴᱷᱤᱠ ᱜᱮᱭᱟ, ᱤᱧ ᱥᱮᱫ ᱠᱷᱚᱱ ᱱᱚᱣᱟ ᱜᱮ᱾ ᱴᱷᱤᱠ᱾ ᱛᱚ ᱜᱚᱱᱮᱥ ᱪᱚᱸᱫᱽᱨᱚ ᱢᱩᱨᱢᱩ᱾ ᱦᱳᱭ᱾ ᱟᱨ ᱥᱳᱱᱟᱨᱟᱢ ᱥᱚᱨᱮᱱ, ᱠᱮᱱᱫᱨᱤᱭᱚ ᱱᱤᱭᱳᱡᱚᱠ ᱱᱚᱭ ᱱᱚᱭᱚᱱ ᱠᱤᱥᱠᱩ ᱟᱵᱚ ᱛᱟᱞᱟᱨᱮ ᱵᱮᱥ ᱢᱤᱫᱴᱮᱡ ᱥᱟᱡᱮᱥᱚᱱ ᱥᱟᱶᱛᱮ ᱜᱟᱯᱟᱱᱟᱜ ᱚᱱᱟ ᱦᱚᱸ ᱟᱵᱚ ᱛᱟᱞᱟ ᱨᱮᱠᱤᱱ ᱥᱟᱵ ᱨᱟᱠᱟᱵ ᱠᱮᱜᱼᱟ᱾ ᱟᱨ ᱥᱟᱹᱨᱤᱜᱮ ᱜᱟᱯᱟᱱᱟᱜ ᱡᱩᱢ ᱨᱮᱫᱚ ᱯᱩᱨᱟᱹ ᱵᱚᱡᱟᱭ ᱛᱟᱦᱮᱱ ᱢᱟ᱾ ᱱᱤᱡᱮᱨᱟᱜ ᱧᱩᱛᱩᱢ ᱥᱟᱶᱛᱮ ᱱᱤᱡᱮᱨᱟᱜ ᱚᱠᱟ ᱯᱚᱫ ᱯᱳᱥᱴ ᱨᱮ ᱢᱮᱱᱟᱜ ᱟᱠᱟᱫ ᱵᱚᱱᱟ, ᱚᱱᱟ ᱯᱩᱥᱴᱟᱹᱣ ᱠᱟᱛᱮ ᱚᱞ ᱠᱟᱛᱮ ᱟᱵᱚ ᱱᱚᱣᱟ ᱨᱮᱵᱚ ᱚᱠᱚᱭ ᱟᱞᱚ ᱠᱩᱞᱤ ᱞᱟᱜᱟᱜ ᱢᱟ, ᱡᱟᱛᱮ ᱟᱠᱚ ᱟᱠᱚ ᱛᱮᱜᱮ ᱩᱯᱨᱩᱢ ᱠᱚ ᱮᱢ ᱫᱟᱲᱮᱭᱟᱜ ᱢᱟ᱾ ᱟᱫᱚ ᱢᱟ ᱱᱤᱭᱟᱹ ᱤᱫᱤ ᱠᱟᱛᱮ ᱜᱮ ᱟᱵᱚᱣᱟᱜ ᱱᱤᱛᱟᱜ ᱡᱩᱢ ᱫᱚᱵᱚ ᱪᱟᱵᱟᱭᱮᱜᱼᱟ᱾ ᱟᱫᱚ ᱱᱮᱴᱣᱟᱨᱠ ᱯᱨᱚᱵᱞᱮᱢ ᱠᱟᱨᱚᱱ ᱛᱮ ᱚᱱᱟ ᱦᱳᱥᱴ ᱫᱚ ᱟᱨᱚ ᱞᱚᱠᱠᱷᱤᱱᱟᱨᱟᱭᱚᱱ ᱠᱤᱥᱠᱩ ᱴᱷᱮᱡ ᱪᱟᱞᱟᱣ ᱮᱱᱟ᱾ ᱠᱤᱥᱠᱩ, ᱢᱟ ᱟᱢ ᱱᱚᱣᱟ ᱡᱩᱢ ᱫᱚ ᱪᱟᱵᱟ ᱠᱟᱛᱟ ᱵᱚᱱ ᱢᱮ ᱥᱮ ᱢᱩᱪᱟᱹᱫ ᱠᱟᱜ ᱢᱮ᱾ ᱡᱚᱦᱟᱨ᱾ ᱟᱪᱪᱷᱟ, ᱵᱤᱢᱚᱛᱤ᱾ ᱛᱚ ᱛᱮᱦᱮᱧ ᱡᱟᱦᱟᱱᱟᱜ ᱥᱟᱵ ᱮ ᱞᱟᱹᱭ ᱞᱮᱭᱟ? ᱵᱟᱝᱟ, ᱛᱮᱦᱮᱧ ᱫᱚ ᱦᱟᱸᱜ ᱚᱱᱠᱟᱱᱟᱜ ᱠᱟᱛᱷᱟ ᱫᱚ ᱤᱧ ᱦᱚᱸ ᱵᱟᱹᱧ ᱟᱸᱡᱚᱢ ᱛᱤᱭᱳᱜ ᱠᱟᱜᱼᱟ᱾ ᱠᱤᱥᱠᱩ? ᱵᱟᱝᱜᱮ, ᱥᱟᱦᱮᱵᱽ ᱛᱟᱹᱠᱤᱱ ᱥᱮᱫ ᱠᱷᱚᱱ ᱫᱚ ᱡᱟᱦᱟᱱᱟᱜ ᱛᱮᱦᱮᱧ ᱫᱚ ᱨᱚᱲ ᱚᱱᱠᱟ ᱵᱟᱹᱧ ᱟᱸᱡᱚᱢ ᱫᱟᱲᱮ ᱠᱟᱣᱫᱟ᱾ ᱦᱮᱸ, ᱴᱷᱤᱠ ᱜᱮᱭᱟ᱾ ᱴᱷᱤᱠ ᱜᱮᱭᱟ, ᱢᱟ ᱱᱤᱛᱚᱜ ᱫᱚ ᱡᱚᱢ ᱡᱤᱨᱟᱹᱣ ᱠᱚ ᱛᱟᱵᱚᱱ᱾ ᱛᱮᱦᱮᱧᱟᱜ ᱥᱤᱸᱜᱟᱹᱲ ᱡᱩᱢ ᱨᱮ ᱡᱚᱲᱟᱣ ᱨᱮᱱ ᱥᱟᱱᱟᱢ ᱠᱚᱜᱮ ᱥᱟᱨᱦᱟᱣ ᱟᱨ ᱡᱚᱦᱟᱨ ᱪᱟᱞ ᱠᱟᱛᱮ ᱜᱮ ᱱᱤᱛᱟᱜ ᱡᱩᱢ ᱫᱚ ᱱᱚᱰᱮ ᱵᱚᱱ ᱢᱩᱪᱟᱹᱫ ᱠᱟᱜ ᱠᱟᱱᱟ᱾